ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱹᱰᱤ ᱢᱟᱨᱟᱝ ᱤᱢᱯᱚᱨᱴᱮᱱᱴ ᱵᱷᱤᱰᱤᱭᱳ ᱢᱮᱱᱛᱮ ᱤᱧ ᱦᱮᱡ ᱥᱮᱴᱮᱨ ᱟᱠᱟᱱ ᱛᱟᱵᱚᱱᱟ, ᱡᱟᱦᱟᱸ ᱢᱟᱱᱮ ᱡᱩᱜᱽᱱᱩ ᱵᱟᱹᱵᱩ ᱟᱨ ᱟᱹᱞᱤᱧᱟᱜ ᱡᱟᱦᱟᱸ ᱠᱚᱱᱴᱨᱳᱵᱷᱟᱨᱥᱤ ᱥᱮ ᱢᱟᱱᱮ ᱟᱹᱞᱤᱧᱟᱜ ᱡᱟᱦᱟᱸ ᱜᱟᱞᱢᱟᱨᱟᱣ ᱦᱩᱭ ᱞᱮᱱᱟ, ᱠᱚᱱᱴᱨᱳᱵᱷᱟᱨᱥᱤ ᱫᱚ ᱵᱟᱝ, ᱢᱟᱱᱮ ᱟᱹᱞᱤᱧᱟᱜ ᱡᱟᱦᱟᱸ ᱨᱚᱯᱚᱲ ᱦᱩᱭ ᱞᱮᱱᱟ ᱵᱷᱟᱞᱮ ᱵᱷᱟᱵᱽ ᱛᱮᱜᱮ, ᱛᱚ ᱚᱱᱟᱨᱮ ᱠᱷᱟᱹᱯᱟᱹᱨᱤ ᱞᱮᱠᱟ ᱠᱟᱹᱴᱤᱡ ᱵᱩᱡᱽ ᱠᱟᱱᱟ᱾ ᱠᱟᱨᱚᱱ ᱫᱚ ᱦᱩᱭᱩᱜ ᱠᱟᱱᱟ, ᱡᱩᱜᱽᱱᱩ ᱚᱱᱠᱟ ᱜᱮ ᱨᱚᱲ ᱠᱟᱣᱫᱟᱭ ᱨᱟᱹᱜᱤ ᱨᱟᱹᱜᱤ ᱧᱚᱜ᱾ ᱚᱱᱟ ᱠᱷᱟᱹᱛᱤᱨ ᱜᱮ ᱢᱤᱫᱴᱮᱱ ᱤᱥᱟᱹᱭ ᱦᱚᱲ ᱠᱟᱱᱟᱭ, ᱩᱱᱤ ᱯᱷᱳᱱ ᱞᱤᱫᱤᱧᱟᱭ ᱟᱨ ᱩᱱᱤ ᱜᱮ ᱟᱹᱰᱤ ᱠᱤᱪᱷᱩ ᱠᱟᱛᱷᱟ ᱠᱚᱭ ᱢᱮᱛᱟᱹᱧ ᱠᱟᱱᱟ, ᱢᱮᱛᱟᱹᱧ ᱠᱟᱱᱟᱭ ᱡᱮ 13 ᱱᱚᱢᱵᱚᱨ ᱟᱨᱴᱤᱠᱮᱞ ᱨᱮ ᱪᱮᱫ ᱚᱞ ᱢᱮᱱᱟᱜᱼᱟ, 13, 14, 15, ᱚᱱᱠᱟ ᱞᱮᱠᱟᱭ ᱢᱮᱛᱟᱹᱧ ᱠᱟᱱᱟ᱾ ᱚᱱᱟᱜᱤᱧ ᱢᱮᱛᱟᱣᱟᱫᱮᱭᱟ ᱡᱮ ᱢᱳᱣᱞᱤᱠ ᱚᱫᱷᱤᱠᱟᱨ ᱢᱮᱱᱟᱜᱼᱟ, 13, 14, 15, ᱚᱱᱟ ᱠᱚᱨᱮ ᱫᱚ ᱢᱳᱣᱞᱤᱠ ᱚᱫᱷᱤᱠᱟᱨ ᱠᱚ ᱮᱢ ᱟᱠᱟᱫᱟ, ᱡᱟᱦᱟᱸ ᱯᱷᱟᱱᱰᱟᱢᱮᱱᱴᱟᱞ ᱨᱟᱭᱤᱴ᱾ ᱟᱭᱢᱟ ᱜᱟᱱ ᱜᱮ ᱜᱟᱞᱢᱟᱨᱟᱣ ᱦᱩᱭᱱᱟ᱾ ᱱᱚᱣᱟᱭ ᱢᱤᱛᱟᱹᱧ ᱠᱟᱱᱟ ᱡᱮ ᱯᱷᱟᱱᱰᱟᱢᱮᱱᱴᱟᱞ ᱨᱟᱭᱤᱴ ᱠᱚ ᱮᱢ ᱟᱠᱟᱫᱟ, ᱥᱟᱱᱟᱢ ᱠᱤᱪᱷᱩ ᱨᱮ ᱚᱫᱷᱤᱠᱟᱨ ᱠᱚ ᱮᱢ ᱟᱠᱟᱫᱟ, ᱡᱟᱦᱟᱸᱭ ᱡᱟᱦᱟᱸ ᱞᱮᱠᱟᱭ ᱵᱟᱧᱪᱟᱣ ᱫᱟᱲᱮᱭᱟᱜᱼᱟ ᱩᱱᱤ ᱚᱱᱠᱟ ᱞᱮᱠᱟᱭ ᱵᱟᱧᱪᱟᱣ ᱫᱟᱲᱮᱭᱟᱜᱼᱟ᱾ ᱛᱚ ᱴᱷᱤᱠ ᱜᱮᱭᱟ, ᱤᱧ ᱢᱟᱱᱟᱣ ᱠᱟᱹᱫᱟᱹᱧ, ᱠᱤᱱᱛᱩ ᱢᱤᱫᱴᱮᱱ ᱦᱚᱲ ᱟᱡ ᱵᱟᱵᱟ ᱠᱟᱲᱦᱟᱣ ᱠᱟᱛᱮᱫ ᱫᱚ ᱵᱟᱢ ᱢᱮᱱ ᱫᱟᱲᱮᱣᱟᱭᱟ, ᱥᱮ ᱟᱡ ᱟᱭᱳ ᱠᱟᱲᱦᱟᱣ ᱠᱟᱛᱮᱫ ᱫᱚ ᱪᱮᱫ ᱦᱚᱸ ᱵᱟᱢ ᱢᱮᱱ ᱫᱟᱲᱮᱭᱟᱜᱼᱟ, ᱚᱱᱠᱟ ᱞᱮᱠᱟᱱᱟᱜ ᱠᱟᱛᱷᱟ ᱫᱚ᱾ ᱢᱟᱱᱮ ᱱᱩᱭ ᱦᱚᱲ ᱤᱧ ᱟᱭᱳ ᱵᱟᱵᱟᱭ ᱠᱟᱲᱦᱟᱣ ᱟᱠᱟᱫ ᱠᱤᱱᱟᱹ, ᱢᱟᱱᱮ ᱤᱧ ᱟᱭᱳ ᱵᱟᱵᱟ ᱚᱯᱚᱢᱟᱱ ᱟᱠᱟᱫ ᱠᱤᱱᱟᱹᱭ, ᱚᱱᱠᱟ ᱞᱮᱠᱟᱱᱟᱜ ᱠᱟᱛᱷᱟ ᱠᱚᱭ ᱨᱚᱲ ᱟᱠᱟᱫᱟ᱾ ᱛᱚ ᱟᱸᱡᱚᱢᱟᱯᱮ ᱦᱟᱸᱜ ᱥᱟᱱᱟᱢ ᱠᱤᱪᱷᱩ ᱜᱮ᱾ ᱠᱤᱱᱛᱩ ᱟᱭᱳ ᱵᱟᱵᱟ ᱠᱟᱲᱦᱟᱣ ᱠᱟᱛᱮᱫ ᱚᱯᱚᱢᱟᱱ ᱠᱤᱱ ᱢᱮ, ᱱᱚᱣᱟ ᱫᱚ ᱯᱟᱨᱢᱤᱥᱚᱱ ᱵᱟᱭ ᱮᱢ ᱟᱠᱟᱫᱟ ᱟᱨᱴᱤᱠᱮᱞ ᱨᱮ ᱥᱮ ᱥᱚᱝᱵᱤᱫᱷᱟᱱ ᱨᱮ᱾ ᱛᱚ ᱚᱠᱚᱭ ᱚᱯᱚᱢᱟᱱ ᱨᱮᱱᱟᱜ ᱦᱚᱸ ᱚᱫᱷᱤᱠᱟᱨ ᱵᱟᱹᱱᱩᱜ ᱛᱟᱵᱚᱱᱟ᱾ ᱱᱚᱰᱮ ᱤᱧ ᱩᱭᱦᱟᱹᱨ ᱠᱟᱛᱮ ᱧᱮᱞ ᱠᱟᱫᱟ ᱡᱮ ᱱᱚᱣᱟ ᱫᱚ ᱴᱷᱤᱠ ᱫᱚ ᱵᱟᱭ ᱠᱟᱹᱢᱤ ᱟᱠᱟᱫᱟ᱾ ᱟᱨ ᱱᱚᱣᱟ ᱡᱟᱦᱟᱸ ᱡᱤᱱᱤᱥᱴᱟ ᱦᱩᱭᱩᱜ ᱠᱟᱱᱟ, ᱱᱚᱝᱠᱟ ᱞᱮᱠᱟᱱᱟᱜ ᱵᱷᱤᱰᱤᱭᱳ ᱤᱧ ᱫᱚ ᱵᱟᱹᱧ ᱟᱯᱞᱳᱰ ᱵᱟᱲᱟᱭ ᱜᱮᱭᱟ, ᱡᱟᱦᱟᱸ ᱚᱱᱠᱟ ᱞᱮᱠᱟᱱᱟᱜ ᱡᱟᱦᱟᱸ ᱠᱚᱨᱮ ᱵᱩᱡᱟᱹᱧ ᱡᱮ ᱱᱚᱣᱟ ᱫᱚ ᱯᱟᱨᱢᱤᱥᱚᱱ ᱦᱟᱛᱟᱣ ᱞᱟᱹᱠᱛᱤ ᱢᱮᱱᱟᱜᱼᱟ, ᱛᱚ ᱚᱱᱠᱟ ᱠᱚᱨᱮ ᱫᱚ ᱤᱧ ᱫᱚ ᱯᱟᱨᱢᱤᱥᱚᱱ ᱪᱷᱟᱲᱟ ᱫᱚ ᱤᱧ ᱫᱚ ᱵᱟᱹᱧ ᱟᱯᱞᱳᱰᱟ ᱵᱷᱤᱰᱤᱭᱳ ᱠᱚ, ᱴᱷᱤᱠ ᱜᱮᱭᱟ᱾ ᱛᱚ ᱱᱚᱣᱟ ᱨᱮᱫᱚ ᱵᱩᱡᱩᱜᱚᱜ ᱠᱟᱱᱟ ᱡᱮ ᱩᱱᱤ ᱤᱱᱥᱟᱞᱴ ᱠᱟᱫᱤᱧᱟ, ᱚᱯᱚᱢᱟᱱ ᱠᱟᱫᱤᱧᱟ, ᱠᱤᱱᱛᱩ ᱱᱚᱣᱟ ᱨᱮᱱᱟᱜ ᱤᱧ ᱡᱩᱫᱤ ᱵᱟᱹᱧ ᱯᱨᱚᱛᱤᱵᱟᱫᱟ, ᱱᱚᱣᱟ ᱫᱚ ᱴᱷᱤᱠ ᱫᱚ ᱵᱟᱝ ᱠᱟᱱᱟ ᱥᱮ᱾ ᱟᱡ ᱡᱮᱢᱚᱱ ᱥᱚᱝᱵᱤᱫᱷᱟᱱᱮ ᱩᱞᱞᱚᱝᱜᱷᱚᱱ ᱟᱠᱟᱫᱟ, ᱚᱯᱚᱢᱟᱱ ᱟᱠᱟᱫᱤᱧᱟᱭ, ᱥᱮ ᱤᱧ ᱨᱮᱱ ᱟᱭᱳ ᱵᱟᱵᱟᱭ ᱚᱯᱚᱢᱟᱱ ᱟᱠᱟᱫ ᱠᱚᱣᱟ, ᱛᱚ ᱚᱱᱟ ᱠᱷᱟᱹᱛᱤᱨ ᱱᱚᱣᱟ ᱵᱷᱤᱰᱤᱭᱳ ᱟᱲᱟᱜ ᱛᱤᱧ ᱵᱟᱫᱽᱫᱷᱚᱜ ᱠᱟᱱᱟ᱾ ᱱᱚᱣᱟ ᱠᱷᱟᱹᱛᱤᱨ ᱡᱟᱦᱟᱱᱟᱜ ᱡᱩᱫᱤ ᱵᱷᱩᱞ ᱛᱟᱦᱮᱱ ᱛᱤᱧᱟᱹ, ᱫᱤᱥᱚᱢ ᱦᱚᱲ ᱯᱮ ᱤᱠᱟᱹ ᱠᱟᱹᱧᱟ, ᱠᱤᱱᱛᱩ ᱥᱚᱝᱵᱤᱫᱷᱟᱱ ᱨᱮᱱᱟᱜ ᱫᱚ ᱱᱚᱣᱟ ᱫᱚ ᱢᱟᱱᱟᱣ ᱠᱟᱛᱮ ᱜᱮ ᱪᱟᱞᱟᱜ ᱦᱩᱭᱩᱜ ᱠᱟᱱᱟ, ᱴᱷᱤᱠ ᱜᱮᱭᱟ᱾ ᱥᱚᱝᱵᱤᱫᱷᱟᱱ ᱨᱮᱱᱟᱜ ᱢᱮᱱᱴᱮᱱ ᱠᱟᱛᱮ ᱜᱮ ᱪᱟᱞᱟᱣ ᱦᱩᱭᱩᱜ ᱠᱟᱱᱟ᱾ ᱛᱚ ᱟᱯᱮ ᱠᱚ ᱡᱩᱫᱤ ᱯᱮ ᱟᱹᱲᱤᱥᱚᱜᱼᱟ, ᱚᱱᱟ ᱠᱷᱟᱹᱛᱤᱨ ᱫᱚ ᱤᱠᱟᱹᱧ ᱠᱷᱚᱡᱚᱜᱼᱟ᱾ ᱛᱚ ᱱᱩᱭ ᱡᱟᱦᱟᱸᱭ ᱦᱚᱲ ᱱᱚᱝᱠᱟ ᱞᱮᱠᱟᱭ ᱠᱟᱛᱷᱟ ᱠᱚᱭ ᱢᱮᱱ ᱠᱟᱣᱫᱤᱧᱟ, ᱛᱚ ᱤᱧ ᱫᱚ ᱚᱱᱠᱟ ᱞᱮᱠᱟ ᱡᱚᱵᱟᱵ ᱵᱟᱹᱧ ᱮᱢ ᱠᱟᱣᱫᱮᱭᱟ᱾ ᱛᱚ ᱟᱯᱮ ᱠᱚ ᱞᱟᱹᱭ ᱛᱟᱵᱚᱱ ᱯᱮ ᱡᱮ ᱪᱮᱫ ᱞᱮᱠᱟ ᱱᱚᱣᱟ ᱠᱟᱛᱷᱟ ᱠᱚ ᱡᱟᱦᱟᱸᱭ ᱠᱚ ᱢᱮᱱ ᱟᱠᱟᱫ, ᱚᱱᱟ ᱠᱚ ᱴᱷᱤᱠᱮ ᱢᱮᱱ ᱟᱠᱟᱫᱟ ᱥᱮ ᱵᱷᱩᱞᱮ ᱢᱮᱱ ᱟᱠᱟᱫᱟ? ᱛᱚ ᱱᱚᱣᱟ ᱠᱚᱫᱚ ᱴᱷᱤᱠ ᱠᱟᱱᱟ ᱠᱤ? ᱥᱚᱝᱵᱤᱫᱷᱟᱱ ᱥᱚᱝᱵᱤᱫᱷᱟᱱᱚᱜ ᱠᱟᱱᱟᱭ, ᱥᱚᱝᱵᱤᱫᱷᱟᱱ ᱥᱚᱝᱵᱤᱫᱷᱟᱱ ᱢᱮᱱ ᱠᱟᱛᱮᱫ ᱫᱚ ᱵᱟᱝ ᱦᱩᱭᱩᱜᱼᱟ᱾ ᱥᱚᱝᱵᱤᱫᱷᱟᱱ ᱨᱮᱱᱟᱜ ᱥᱟᱱᱟᱢ ᱠᱤᱪᱷᱩ ᱢᱮᱱᱴᱮᱱ ᱠᱟᱛᱮᱫ ᱨᱚᱲ ᱠᱟᱫᱟ ᱥᱮ ᱩᱞᱚᱝᱜᱷᱚᱱ ᱠᱟᱛᱮᱫ, ᱞᱮᱵᱮᱫ ᱞᱚᱴᱚᱢ ᱠᱟᱛᱮᱫ ᱮ ᱨᱚᱲ ᱠᱟᱫᱟ? ᱥᱚᱝᱵᱤᱫᱷᱟᱱ ᱞᱮᱵᱮᱫ ᱞᱚᱴᱚᱢ ᱠᱟᱛᱮᱫ ᱮ ᱨᱚᱲ ᱠᱟᱫᱟ᱾ ᱥᱟᱱᱟᱢ ᱫᱤᱥᱚᱢ ᱦᱚᱲ ᱠᱚ ᱞᱟᱹᱭ ᱛᱟᱵᱚᱱ ᱯᱮ ᱱᱚᱣᱟ ᱵᱷᱤᱰᱤᱭᱳ᱾ ᱤᱧ ᱫᱚ ᱱᱤᱭᱟᱹ ᱜᱮᱨᱮᱱᱴᱤ ᱠᱟᱛᱮᱧ ᱞᱟᱹᱭ ᱫᱟᱲᱮᱭᱟᱜᱼᱟ ᱡᱮ ᱤᱧ ᱵᱟᱵᱟ ᱨᱮᱱ 1% ᱦᱚᱸ ᱡᱳᱜᱽᱜᱚ ᱵᱟᱝ ᱠᱟᱱᱟᱭ ᱱᱩᱭ ᱦᱚᱲ᱾ ᱞᱟᱹᱭ ᱛᱤᱧ ᱵᱟᱫᱽᱫᱷᱚᱜ ᱠᱟᱱᱟ, ᱠᱟᱨᱚᱱ ᱫᱚ ᱦᱩᱭᱩᱜ ᱠᱟᱱᱟ ᱱᱚᱝᱠᱟ ᱞᱮᱠᱟᱱᱟᱜ ᱤᱱᱥᱟᱞᱴ ᱠᱟᱫᱤᱧᱟᱭ, ᱢᱟᱱᱮ ᱟᱭᱳ ᱵᱟᱵᱟ ᱵᱟᱨᱮᱛᱮ ᱱᱚᱝᱠᱟ ᱦᱟᱱᱟ ᱱᱤᱭᱟᱹ ᱠᱚ ᱢᱮᱱ ᱠᱟᱫᱟ, ᱦᱮᱸ ᱥᱮ᱾ ᱛᱚ ᱚᱱᱟ ᱠᱷᱟᱹᱛᱤᱨ ᱞᱟᱹᱭ ᱛᱤᱧ ᱵᱟᱫᱽᱫᱷᱚᱜ ᱠᱟᱱᱟ᱾ ᱤᱧ ᱵᱟᱵᱟ ᱡᱮᱢᱚᱱ ᱟᱞᱮ ᱟᱹᱛᱩ ᱞᱟᱹᱜᱤᱫ ᱥᱠᱩᱞᱮ ᱵᱮᱱᱟᱣ ᱠᱟᱫᱟ, ᱞᱟᱭᱤᱱᱮ ᱦᱮᱡ ᱟᱹᱜᱩ ᱦᱚᱪᱚ ᱠᱮᱫᱟ, ᱨᱟᱥᱛᱟ ᱠᱚᱭ ᱵᱮᱱᱟᱣ ᱠᱮᱫᱟ, ᱵᱟᱸᱫᱷ ᱠᱚ ᱜᱟᱹᱰᱭᱟᱹ ᱠᱚᱭ ᱛᱟᱲᱟᱣ ᱦᱚᱪᱚ ᱠᱮᱫᱟ, ᱵᱚᱦᱩᱛ ᱠᱤᱪᱷᱩ ᱠᱚᱨᱟᱣ ᱠᱟᱫᱟ᱾ ᱞᱟᱠᱷ ᱞᱟᱠᱷ ᱦᱚᱲ ᱠᱚ ᱡᱟᱣᱨᱟ ᱠᱚᱣᱟᱭ, ᱢᱤᱴᱤᱝ ᱢᱤᱪᱷᱤᱞ ᱡᱟᱦᱟᱱᱟᱜ ᱚᱱᱠᱟ ᱞᱮᱠᱟᱱᱟᱜ ᱥᱚᱢᱚᱥᱥᱟ ᱠᱚ ᱦᱩᱭ ᱞᱮᱱᱠᱷᱟᱱ ᱟᱵᱚ ᱠᱷᱟᱛᱲᱟ ᱢᱟᱨᱠᱮᱴ ᱨᱮ ᱦᱚᱲ ᱠᱚᱭ ᱡᱟᱣᱨᱟ ᱦᱚᱪᱚ ᱠᱚᱣᱟ᱾ ᱚᱱᱠᱟ ᱡᱟᱦᱟᱱᱟᱜ ᱚᱱᱠᱟ ᱞᱮᱠᱟᱱᱟᱜ ᱥᱚᱢᱚᱥᱥᱟ ᱮᱴᱠᱮᱴᱚᱬᱮ ᱦᱩᱭ ᱞᱮᱱᱠᱷᱟᱱ 2-3 ᱞᱟᱠᱷ ᱦᱚᱲ ᱟᱞᱮ ᱞᱮ ᱢᱮᱱᱴᱮᱱ ᱠᱚᱣᱟ᱾ ᱚᱱᱟᱨᱮ ᱛᱤᱱᱟᱹᱜ ᱯᱟᱨᱥᱮᱱᱴ ᱩᱱᱤ ᱡᱳᱜᱽᱜᱚ ᱠᱟᱱᱟᱭ, ᱪᱮᱫ ᱟᱵᱚ ᱥᱟᱶᱛᱟ ᱥᱚᱢᱟᱡᱽ ᱱᱤᱭᱮ ᱪᱮᱫ ᱢᱟᱱᱮ ᱠᱟᱹᱢᱤ ᱠᱟᱫᱟ ᱩᱱᱤ? ᱥᱟᱶᱛᱟ ᱥᱚᱢᱟᱡᱽ ᱱᱤᱭᱮ ᱵᱷᱟᱞᱮ ᱠᱤᱪᱷᱩᱭ ᱠᱟᱹᱢᱤ ᱠᱟᱜ ᱨᱮᱦᱚᱸ, ᱠᱤᱱᱛᱩ ᱟᱭᱳ ᱵᱟᱵᱟ ᱚᱯᱚᱢᱟᱱ ᱨᱮᱱᱟᱜ ᱫᱚ ᱚᱫᱷᱤᱠᱟᱨ ᱵᱟᱹᱱᱩᱜ ᱛᱟᱭᱟ᱾ ᱡᱟᱦᱟᱸᱭ ᱨᱮᱱ ᱜᱮ ᱟᱭᱳ ᱵᱟᱵᱟ, ᱩᱱᱤᱭᱟᱜ ᱠᱮᱨᱮᱠᱴᱟᱨ ᱞᱟᱦᱟ ᱵᱟᱲᱟᱭ ᱞᱮᱢ, ᱛᱟᱨᱯᱚᱨ ᱩᱱᱤ ᱤᱱᱥᱟᱞᱴ ᱮᱢ, ᱦᱮᱸ ᱥᱮ? ᱟᱨ ᱤᱧ ᱟᱭᱳ ᱦᱚᱸ ᱵᱚᱦᱩᱛ ᱵᱷᱟᱞᱮ ᱵᱷᱟᱞᱮ ᱜᱮ ᱥᱤᱠᱠᱷᱟᱭ ᱮᱢ ᱟᱠᱟᱫ ᱞᱮᱭᱟ ᱟᱞᱮ᱾ ᱛᱚ ᱟᱭᱳ ᱵᱟᱵᱟ ᱞᱟᱹᱜᱤᱫ ᱫᱚ ᱫᱩᱞᱟᱹᱲ ᱫᱚ ᱛᱟᱦᱮᱱᱟ ᱥᱟᱨᱟ ᱡᱤᱵᱚᱱ, ᱠᱤᱱᱛᱩ ᱱᱚᱝᱠᱟ ᱤᱱᱥᱟᱞᱴ ᱫᱚ, ᱤᱧ ᱨᱮᱱ ᱟᱭᱳ ᱵᱟᱵᱟ ᱫᱚ ᱡᱟᱦᱟᱸ ᱞᱮᱠᱟ ᱜᱮᱠᱤᱱ ᱦᱩᱭᱮᱱ ᱤᱧ ᱴᱷᱮᱱ, ᱠᱤᱱᱛᱩ ᱦᱚᱲ ᱫᱚ ᱞᱟᱹᱭ ᱨᱮᱱᱟᱜ ᱫᱚ ᱚᱫᱷᱤᱠᱟᱨ ᱵᱟᱹᱱᱩᱜ ᱛᱟᱠᱚᱣᱟ ᱤᱧ ᱨᱮᱱ ᱟᱭᱳ ᱵᱟᱵᱟ ᱪᱮᱛᱟᱱ ᱨᱮᱫᱚ᱾ ᱵᱟᱹᱲᱤᱡ ᱵᱟᱹᱲᱤᱡ, ᱵᱷᱟᱞᱮ ᱠᱤᱪᱷᱩ ᱛᱟᱹᱨᱤᱯ ᱞᱮᱠᱟ ᱞᱟᱹᱭ ᱢᱮ ᱵᱚᱨᱚᱱᱪᱚ ᱴᱷᱤᱠ ᱜᱮᱭᱟ, ᱦᱮᱸ ᱥᱮ? ᱪᱚᱞᱚ ᱚᱱᱟ ᱵᱷᱤᱰᱤᱭᱳ ᱵᱚᱱ ᱟᱸᱡᱚᱢ ᱠᱟᱜ ᱞᱮᱜᱮ, ᱚᱱᱟ ᱨᱮᱠᱚᱨᱰ ᱵᱚᱱ ᱟᱸᱡᱚᱢ ᱠᱟᱜ ᱞᱮᱜᱮ, ᱪᱚᱞᱚ᱾ ᱦᱮᱞᱳ᱾ ᱦᱮᱸ, ᱚᱠᱚᱭ, ᱡᱩᱜᱽᱱᱩ ᱵᱟᱹᱵᱩ? ᱵᱟ᱾ ᱚᱠᱚᱭᱴᱟᱜ ᱛᱚᱵᱮ? ᱟᱹᱞᱤᱧ ᱫᱚ ᱥᱟᱱᱛᱟᱲ ᱥᱟᱶᱛᱟ ᱞᱤᱧ ᱢᱮᱱᱫᱟ᱾ ᱚ, ᱚᱠᱚᱭ ᱛᱟᱵᱮᱱ ᱟᱵᱮᱱ ᱫᱚ? ᱦᱮᱸ? ᱚᱠᱚᱭ ᱛᱟᱵᱮᱱ? ᱚ, ᱡᱩᱜᱽᱱᱩ ᱢᱮᱱᱛᱮ ᱵᱮᱱ ᱯᱷᱳᱱ ᱠᱟᱫ ᱞᱤᱧᱟᱹ? ᱦᱮᱸ, ᱦᱮᱸ, ᱦᱮᱸ᱾ ᱚ, ᱟᱹᱞᱤᱧ ᱫᱚ ᱩᱱᱤ ᱫᱚ ᱵᱟᱝ ᱠᱟᱱᱟᱞᱤᱧ, ᱩᱱᱤ ᱥᱟᱞᱟᱜ ᱡᱟᱦᱟᱸ ᱞᱤᱧ ᱨᱚᱲ ᱟᱠᱟᱫ ᱩᱱᱤ ᱠᱟᱱᱟᱞᱤᱧ᱾ ᱚᱠᱚᱭ ᱛᱟᱵᱮᱱ ᱠᱟᱱᱟ ᱵᱮᱱ ᱟᱵᱮᱱ ᱫᱚ? ᱵᱟᱨ ᱦᱚᱲ ᱥᱮ ᱢᱤᱫ ᱦᱚᱲ ᱢᱮᱱᱟᱜ ᱵᱮᱱᱟ? ᱥᱟᱱᱛᱟᱲ ᱥᱟᱶᱛᱟ ᱪᱮᱱᱮᱞ ᱵᱮᱱ ᱧᱮᱞ ᱞᱮᱫᱟ ᱛᱚ? ᱟᱪᱪᱷᱟ᱾ ᱦᱳᱭ, ᱩᱱᱤᱴᱟᱜ᱾ ᱥᱮ ᱟᱫᱚ ᱵᱮᱱ ᱫᱚ ᱪᱮᱫ, ᱟᱫᱚ ᱢᱤᱫ ᱦᱚᱲ ᱢᱮᱱᱟᱜ ᱵᱮᱱᱟ ᱥᱮ ᱵᱟᱨ ᱦᱚᱲ? ᱢᱤᱫ ᱦᱚᱲ ᱜᱮ᱾ ᱟᱨ ᱪᱮᱫ ᱞᱮᱠᱟᱛᱮ ᱵᱮᱱ, ᱵᱮᱱ ᱫᱚ ᱚᱠᱚᱭᱴᱟᱜ ᱫᱚ ᱵᱟᱦᱚᱧᱦᱟᱨ ᱠᱟᱱᱟ ᱥᱮ ᱦᱚᱧᱦᱟᱨ, ᱚᱠᱟ ᱞᱮᱠᱟ ᱦᱩᱭᱩᱜ ᱠᱟᱱᱟ? ᱦᱮᱸ? ᱵᱟᱦᱚᱧᱦᱟᱨ ᱥᱮ ᱦᱚᱧᱦᱟᱨ, ᱪᱮᱫ ᱞᱮᱠᱟ ᱵᱮᱱ, ᱵᱮᱱ ᱫᱚ ᱨᱚᱲ ᱫᱟ? ᱚ, ᱚᱠᱟ ᱠᱷᱚᱱᱮᱢ ᱢᱮᱱᱮᱫ ᱛᱮ? ᱤᱧ ᱫᱚ ᱤᱭᱟᱹ ᱥᱮᱫ ᱠᱷᱚᱡ, ᱮᱱᱛᱮ ᱛᱤᱱ ᱯᱟᱦᱟᱲ ᱥᱮᱫ ᱠᱷᱚᱡ᱾ ᱦᱮᱸ? ᱛᱤᱱ ᱯᱟᱦᱟᱲ ᱥᱮᱫ ᱠᱷᱚᱡ᱾ ᱵᱤᱱ ᱯᱟᱦᱟᱲ? ᱛᱤᱱ ᱯᱟᱦᱟᱲ, ᱛᱤᱱ ᱯᱟᱦᱟᱲ, ᱡᱷᱟᱲᱠᱷᱚᱸᱰ ᱠᱷᱚᱡ᱾ ᱚ᱾ ᱧᱩᱛᱩᱢ ᱫᱚ? ᱧᱩᱛᱩᱢ ᱢᱟ ᱚᱸᱰᱮ ᱪᱟᱞᱟᱣ ᱟᱠᱟᱱ ᱪᱚ᱾ ᱟᱯᱮ ᱠᱟᱹᱴᱤᱡ ᱯᱨᱚᱵᱞᱮᱢ ᱛᱟᱦᱮᱸ ᱠᱟᱱᱟ ᱛᱚ, ᱟᱫᱚ ᱵᱟᱝ ᱧᱮᱞ ᱦᱩᱭ ᱞᱮᱱᱟ᱾ ᱴᱨᱩ ᱠᱚᱞᱟᱨ ᱥᱮᱴᱤᱝ ᱵᱟᱝ ᱛᱟᱦᱮᱸ ᱠᱟᱱᱟ᱾ ᱚ, ᱟᱸᱡᱚᱢᱮᱫ, ᱡᱩᱜᱽᱱᱩ ᱛᱟᱵᱮᱱ ᱵᱮᱱ ᱜᱟᱞᱢᱟᱨᱟᱜ ᱠᱟᱱ ᱛᱟᱦᱮᱸᱜᱼᱟ, ᱵᱮᱱ, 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 ᱟᱫᱚ ᱵᱮᱱ ᱫᱚ ᱪᱮᱫ ᱞᱮᱠᱟᱛᱮ ᱟᱫᱚ ᱵᱟᱝᱜᱟᱞ ᱨᱮᱱ ᱦᱚᱲ ᱫᱚᱯᱮ ᱨᱚᱲ ᱮᱫᱟ? ᱚᱱᱟ ᱨᱮᱭᱟᱜ ᱤᱭᱟᱹ, ᱚᱱᱟ ᱨᱮᱭᱟᱜ ᱠᱚᱱᱥᱮᱯᱴ ᱪᱮᱫ ᱠᱟᱱᱟ ᱵᱚᱞᱮ? ᱵᱮᱱ ᱫᱚ ᱪᱮᱫ, ᱚᱱᱟ ᱫᱚ ᱢᱟᱹᱱ ᱠᱚ ᱮᱢᱟ ᱠᱚᱣᱟ ᱟᱞᱮ ᱥᱮᱫ ᱫᱚ᱾ ᱟᱫᱚ ᱟᱢ ᱵᱟᱵᱟ ᱫᱚᱢ ᱢᱟᱹᱱᱟᱭ ᱠᱟᱱᱟ ᱥᱮ ᱵᱟᱝ? ᱟᱢ ᱵᱟᱵᱟ ᱟᱨ ᱟᱢ ᱜᱚᱜᱚ ᱫᱚ ᱪᱤᱞᱤᱢ ᱢᱮᱛᱟ ᱠᱤᱱᱟᱹ? ᱟᱨ ᱟᱯᱮ ᱦᱳ ᱫᱚ ᱪᱮᱫ ᱯᱮ ᱨᱚᱲᱟ? ᱦᱳ, ᱦᱳ᱾ ᱦᱳ, ᱦᱳ ᱫᱚ ᱚᱠᱟ ᱠᱚ ᱢᱮᱛᱟᱜᱼᱟ? ᱜᱚᱜᱚ ᱵᱟᱵᱟ ᱫᱚ ᱢᱟᱱᱚᱛ ᱜᱮᱭᱟ, ᱜᱚᱜᱚ ᱟᱨ ᱵᱟᱵᱟ ᱜᱮ ᱢᱟᱱᱚᱛᱟᱜ ᱠᱟᱱᱟ᱾ ᱟᱯᱮ ᱦᱳ, ᱦᱳ ᱫᱚ ᱚᱠᱚᱭ ᱯᱮ, ᱪᱤᱞᱤ ᱯᱮ ᱢᱮᱛᱟ ᱠᱚᱣᱟ? ᱦᱳ ᱫᱚᱠᱚ ᱢᱮᱛᱟ ᱠᱚᱣᱟ ᱠᱚ ᱠᱩᱢᱟᱹᱝ ᱦᱚᱲ, ᱛᱮᱧᱟᱝ ᱦᱚᱲ᱾ ᱦᱮᱸ ᱛᱚ, ᱠᱩᱢᱟᱹᱝ ᱦᱚᱲ ᱱᱚᱝᱠᱟ, ᱪᱮᱫ ᱞᱮᱠᱟ, ᱱᱚᱝᱠᱟᱱ ᱦᱚᱲ ᱛᱚᱯᱮ ᱢᱮᱛᱟ ᱠᱚᱣᱟ, ᱪᱮᱫᱟᱜ ᱯᱮ ᱢᱮᱛᱟ ᱠᱚᱣᱟ ᱱᱚᱝᱠᱟ? ᱟᱫᱚ ᱟᱢ ᱠᱩᱢᱟᱹᱝ ᱦᱚᱸ ᱦᱮᱸᱫᱟ ᱵᱮᱱ ᱚᱱᱠᱟ ᱟᱭᱟᱢ, ᱦᱮᱸᱫᱟ ᱠᱩᱢᱟᱹᱝ, ᱦᱮᱸᱫᱟ ᱵᱮᱱ, ᱵᱮᱱᱮᱢ ᱢᱮᱛᱟᱭᱟ? ᱦᱮᱸ ᱛᱚ, ᱟᱯᱮ ᱪᱮᱫᱟᱜ ᱯᱮ ᱦᱚᱦᱚ ᱟᱠᱚᱣᱟ ᱡᱷᱚᱛᱚ ᱦᱚᱲ ᱜᱮ, ᱡᱷᱚᱛᱚ ᱢᱟᱱᱮ ᱦᱚᱲ, ᱦᱚᱦᱚ ᱫᱚ ᱡᱚᱛᱚ ᱦᱚᱲ ᱫᱚ ᱵᱟᱞᱮ ᱦᱚᱦᱚ ᱟᱠᱚᱣᱟ᱾ ᱨᱩᱞᱥ ᱢᱮᱱᱟᱜᱼᱟ, ᱚᱱᱟ ᱢᱟᱱᱮ ᱡᱚᱛᱚ ᱦᱚᱲ ᱫᱚ ᱵᱟᱞᱮ ᱦᱚᱦᱚ ᱟᱠᱚᱣᱟ᱾ ᱡᱷᱚᱛᱚ ᱦᱚᱲ ᱜᱮ ᱩᱱᱤ ᱡᱩᱜᱽᱱᱩ ᱪᱮᱫᱠᱟᱭ ᱨᱚᱲ ᱠᱟᱫᱟ? ᱡᱚᱛᱚ ᱦᱚᱲ ᱫᱚ ᱵᱟᱭ, ᱡᱚᱛᱚ ᱦᱚᱲ ᱫᱚ ᱵᱟᱭ, ᱤᱧ ᱦᱚᱧ ᱟᱸᱡᱚᱢ ᱟᱠᱟᱫ ᱜᱮᱭᱟ, ᱡᱩᱜᱽᱱᱩ ᱡᱚᱛᱚ ᱦᱚᱲ ᱫᱚ ᱵᱟᱭ ᱦᱚᱦᱚ ᱟᱠᱚ ᱠᱟᱱᱟ᱾ ᱛᱟᱦᱞᱮ ᱟᱹᱞᱤᱧ ᱫᱚ ᱦᱚᱦᱚ ᱟᱠᱟᱫ ᱞᱤᱧᱟ ᱥᱮ ᱵᱟᱝ? ᱵᱟᱨ ᱦᱚᱲ ᱞᱤᱧ ᱛᱟᱦᱮᱸ ᱠᱟᱱᱟ᱾ ᱟᱵᱮᱱ ᱜᱮᱛᱚ ᱜᱟᱹᱞᱛᱤ, ᱟᱵᱮᱱ ᱜᱮ ᱜᱟᱹᱞᱛᱤ ᱵᱮᱱ ᱨᱚᱲ ᱮᱫᱟ, ᱚᱱᱟ ᱤᱭᱟᱹᱛᱮ ᱩᱱᱤ ᱫᱚᱭ ᱨᱚᱲ ᱮᱫᱟ ᱛᱷᱚ᱾ ᱵᱟᱝ, ᱜᱟᱹᱞᱛᱤ ᱫᱚ ᱟᱡ ᱜᱮᱛᱚ ᱮᱦᱚᱵ ᱫᱟ᱾ ᱟᱢᱮᱢ ᱢᱮᱱ ᱮᱫᱟ ᱵᱚᱞᱮ ᱢᱟᱱᱚᱛ, ᱟᱫᱚ ᱢᱟᱱᱚᱛ ᱫᱚ ᱟᱢ ᱵᱟᱵᱟ ᱟᱨ ᱟᱢ ᱜᱚᱜᱚ ᱫᱚᱢ ᱢᱟᱱᱚᱛᱮᱭᱟ ᱥᱮ ᱵᱟᱝ? ᱡᱷᱚᱛᱚ ᱜᱮ ᱢᱟᱱᱚᱛ ᱠᱚ ᱦᱩᱭᱩᱜᱼᱟ᱾ ᱟᱯᱮ ᱡᱮᱢᱚᱱ ᱯᱮ ᱞᱟᱹᱭ ᱫᱟ ᱡᱮ ᱚᱱᱠᱟ ᱟᱢ ᱜᱚᱜᱚ ᱛᱚᱵᱮ ᱢᱮᱛᱟᱭ ᱢᱮ᱾ ᱟᱯᱮ ᱡᱮᱢᱚᱱ ᱠᱷᱩᱫ ᱯᱮ ᱥᱟᱵ ᱫᱟ ᱵᱟᱝ, ᱢᱮᱛᱟᱭ ᱢᱮ ᱟᱢ ᱜᱚᱜᱚ ᱦᱚᱸ᱾ ᱟᱭᱢᱟ ᱠᱷᱩᱫ ᱩᱰᱩᱠᱚᱜᱼᱟ᱾ ᱟᱸᱡᱚᱢ ᱢᱮ, ᱟᱢ ᱜᱚᱜᱚ ᱦᱚᱸ ᱢᱮᱛᱟᱭ ᱢᱮ, ᱦᱮᱸᱫᱟ, ᱵᱮᱱᱟᱭ ᱢᱮ ᱟᱢ ᱜᱚᱜᱚ ᱦᱚᱸ, ᱦᱳᱭ᱾ ᱠᱟᱛᱷᱟ ᱟᱸᱡᱚᱢ ᱯᱮ, ᱟᱯᱮ ᱫᱚ ᱪᱮᱫ ᱯᱮ, ᱥᱟᱱᱛᱟᱲ ᱥᱟᱶᱛᱟ ᱨᱮᱱᱟᱜ ᱪᱮᱫ ᱯᱮ ᱟᱞᱮ ᱟᱥᱞᱤ ᱜᱨᱟᱢᱟᱨ ᱫᱚ ᱟᱞᱮ ᱴᱷᱮᱡ ᱢᱮᱱᱟᱜᱼᱟ, ᱥᱟᱱᱛᱟᱲ ᱯᱟᱨᱜᱟᱱᱟ ᱟᱥᱞᱤ ᱜᱨᱟᱢᱟᱨ ᱫᱚ ᱥᱟᱱᱛᱟᱲ ᱯᱟᱨᱜᱟᱱᱟ ᱨᱮ ᱢᱮᱱᱟᱜᱼᱟ᱾ ᱚᱠᱟᱴᱟᱜ ᱟᱥᱞᱤ ᱠᱟᱱ ᱛᱟᱯᱮᱭᱟ ᱟᱯᱮᱭᱟᱜ? ᱚᱱᱟ ᱡᱤᱥᱩ ᱡᱟᱦᱟᱸ ᱯᱮ ᱢᱟᱱᱟᱣ ᱠᱟᱱᱟ, ᱚᱱᱟ ᱟᱥᱞᱤ ᱠᱟᱱ ᱛᱟᱯᱮᱭᱟ? ᱜᱤᱨᱡᱟᱹ ᱨᱮᱯᱮ ᱵᱚᱸᱜᱟ ᱵᱩᱨᱩᱜ ᱠᱟᱱᱟ, ᱚᱱᱟ ᱟᱥᱞᱤ ᱠᱟᱱ ᱛᱟᱯᱮᱭᱟ? ᱟᱨ ᱟᱯᱮ ᱫᱚ ᱚᱠᱟᱴᱟᱜ ᱟᱥᱞᱤ ᱠᱟᱱ ᱛᱟᱯᱮᱭᱟ? ᱟᱞᱮ ᱫᱚ ᱥᱟᱱᱟᱢᱟᱜ ᱜᱮ ᱟᱥᱞᱤ᱾ ᱟᱪᱪᱷᱟ, ᱵᱚᱞᱮ ᱱᱚᱠᱞᱤ ᱚᱠᱟᱴᱟᱜ ᱵᱮᱱ ᱧᱟᱢ ᱫᱟ ᱟᱵᱮᱱ? 65-70 ᱦᱟᱡᱟᱨ ᱥᱟᱞ ᱯᱟᱦᱞᱮ ᱨᱮ ᱦᱚᱲ ᱫᱚ ᱪᱮᱫ ᱠᱚ ᱫᱷᱚᱨᱚᱢᱮᱫ ᱠᱟᱱ ᱛᱟᱦᱮᱸᱜᱼᱟ? 70 ᱦᱟᱡᱟᱨ ᱞᱟᱦᱟᱨᱮ? ᱦᱮᱸ, 70 ᱦᱟᱡᱟᱨ ᱯᱟᱦᱞᱮ ᱨᱮ ᱟᱹᱫᱤᱵᱟᱹᱥᱤ ᱡᱟᱵ ᱱᱚᱰᱮ ᱠᱚ ᱦᱮᱡ ᱮᱱᱟ ᱵᱷᱟᱨᱚᱛ ᱨᱮ, ᱩᱱ ᱡᱚᱠᱷᱟᱡ ᱪᱮᱫ ᱫᱷᱚᱨᱚᱢ ᱛᱟᱦᱮᱸ ᱠᱟᱱ ᱛᱟᱠᱚᱣᱟ? ᱟᱨ ᱥᱚᱝᱵᱤᱫᱷᱟᱱ ᱨᱮᱭᱟᱜ ᱟᱨᱴᱤᱠᱮᱞ 25 ᱫᱚᱢ ᱵᱟᱲᱟᱭ ᱜᱮᱭᱟ? ᱦᱮᱸ, ᱵᱟᱲᱟᱭ ᱜᱮ᱾ ᱢᱟ ᱨᱚᱲ ᱢᱮ, ᱚᱱᱟ 25 ᱪᱮᱫ ᱚᱞ ᱠᱟᱱᱟ? ᱚᱱᱟ ᱫᱚ ᱚᱞ ᱠᱟᱫᱟ ᱡᱮ ᱡᱟᱦᱟᱸᱭ ᱡᱟᱦᱟᱸᱴᱟᱜ ᱫᱷᱚᱨᱚᱢ ᱜᱮ ᱢᱟᱱᱟᱣ ᱫᱟᱲᱮᱭᱟᱜᱼᱟ, 25᱾ ᱟᱫᱚ ᱚᱱᱮ ᱪᱚᱢ ᱵᱩᱡᱷᱟᱹᱣ ᱠᱮᱫ᱾ ᱦᱮᱸ, ᱟᱫᱚ ᱪᱮᱫ ᱪᱤᱠᱟᱹᱭᱮᱱᱟ ᱟᱫᱚ? ᱟᱫᱚ ᱪᱮᱫᱟᱜ ᱟᱫᱚᱢ ᱢᱮᱱᱫᱟ ᱵᱚᱞᱮ ᱟᱯᱮ ᱫᱚ ᱤᱥᱟᱹᱭ, ᱟᱯᱮ ᱫᱚ ᱦᱟᱱᱠᱟ? ᱡᱟᱵ ᱟᱨᱴᱤᱠᱮᱞ 25 ᱮᱢ ᱵᱟᱰᱟᱭ ᱠᱟᱱ ᱜᱮᱭᱟ, ᱟᱨ ᱤᱥᱠᱮ ᱵᱟᱫ 13 ᱨᱮᱭᱟᱜ ᱟᱨ ᱨᱚᱲ ᱢᱮ, ᱥᱚᱝᱵᱤᱫᱷᱟᱱ ᱨᱮᱭᱟᱜ 13, ᱵᱟᱝ, ᱥᱚᱝᱵᱤᱫᱷᱟᱱ ᱨᱮᱭᱟᱜ 13 ᱚᱞ, 13 ᱪᱮᱫ ᱠᱟᱱᱟ ᱚᱱᱟ ᱨᱚᱲ ᱞᱮ᱾ ᱠᱟᱛᱷᱟ ᱟᱸᱡᱚᱢ ᱢᱮ, ᱟᱢ ᱡᱟᱦᱟᱸ ᱱᱚᱣᱟ ST delisting ᱠᱷᱟᱹᱛᱤᱨ ᱜᱮ ᱛᱚ ᱱᱚᱣᱟ ᱫᱚ ᱵᱤᱛᱚᱨᱠᱚ ᱫᱚ ᱟᱨᱟᱢᱵᱷᱚ ᱠᱟᱱᱟ᱾ ᱰᱤᱞᱤᱥᱴᱤᱝ ᱫᱚ 342, ᱥᱚᱝᱵᱤᱫᱷᱟᱱ ᱨᱮᱭᱟᱜ 342 ᱪᱮᱫ ᱚᱞ ᱠᱟᱱᱟ, ᱚᱱᱟ ᱯᱟᱦᱞᱮ ᱚᱱᱟ ᱯᱟᱲᱦᱟᱣ ᱠᱟᱛᱮ ᱟᱸᱡᱚᱢ ᱞᱮ᱾ 42 ᱫᱚᱧ ᱯᱟᱲᱦᱟᱣ ᱟᱠᱟᱫ ᱜᱮᱭᱟ, ᱚᱱᱟ ᱫᱚ ᱯᱟᱲᱦᱟᱣ ᱟᱠᱟᱫ ᱜᱮᱭᱟ᱾ ᱦᱮᱸ, 341 ᱮᱢ ᱯᱟᱲᱦᱟᱣ ᱟᱠᱟᱫ ᱜᱮᱭᱟ? 341 ᱥᱚᱝᱵᱤᱫᱷᱟᱱ ᱪᱮᱫ ᱮ ᱢᱮᱱᱫᱟ? 341 ᱮᱢ ᱯᱟᱲᱦᱟᱣ ᱟᱠᱟᱫ ᱜᱮᱭᱟ? ᱵᱟᱥ, 342 ᱪᱮᱫ ᱮ ᱢᱮᱱᱫᱟ, ᱚᱱᱟ ᱯᱟᱲᱦᱟᱣ ᱠᱟᱛᱮ ᱟᱸᱡᱚᱢ ᱞᱮ, ᱤᱧᱤᱧ ᱟᱸᱡᱚᱢᱟ᱾ ᱚᱱᱟᱧ ᱯᱟᱲᱦᱟᱣ ᱟᱠᱟᱫ ᱜᱮᱭᱟ᱾ 341 ᱪᱮᱫ ᱮ ᱢᱮᱱ ᱠᱟᱫᱟ, ᱚᱱᱟᱢ ᱯᱟᱲᱦᱟᱣ ᱟᱠᱟᱫᱟ ᱛᱚ? 41, ᱟᱢ ᱨᱮᱢ 41 ᱨᱮᱢ ᱦᱤᱡᱩᱜ ᱠᱟᱱᱟ ᱟᱢ? ᱵᱟᱝ, ᱚᱱᱟᱢ ᱯᱟᱲᱦᱟᱣ ᱟᱠᱟᱫ ᱜᱮᱭᱟ ᱥᱮ? ᱵᱟᱝ, ᱟᱢ ᱫᱚᱢ ᱦᱟᱨᱤᱡᱟᱱ ᱠᱟᱱᱟ ᱥᱮᱢ ᱪᱟᱢᱟᱨ ᱠᱟᱱᱟ ᱥᱮᱢ ᱪᱤᱞᱤ ᱠᱟᱱᱟ? ᱠᱟᱛᱷᱟ ᱟᱸᱡᱚᱢ ᱞᱮᱢ, ᱠᱟᱛᱷᱟ ᱟᱸᱡᱚᱢ ᱞᱮᱢ᱾ ᱟᱢ ᱵᱟᱝ, ᱪᱮᱫ ᱤᱧ ᱟᱸᱡᱚᱢᱟ? ᱟᱢ ᱫᱚ ᱪᱟᱢᱟᱨ ᱠᱟᱱᱟᱢ, ST ᱠᱟᱱᱟᱢ ᱥᱮ SC ᱠᱳᱴᱟ ᱫᱚ ᱚᱠᱚᱭ ᱠᱚ ᱧᱟᱢᱟ? ST ᱠᱳᱴᱟ ᱫᱚ ᱚᱠᱚᱭ ᱠᱚ ᱧᱟᱢᱟ? ᱡᱟᱦᱟᱸᱭ ᱟᱹᱫᱤᱵᱟᱹᱥᱤ ᱠᱟᱱᱟ ᱠᱚ, ᱥᱟᱱᱛᱟᱲ ᱠᱟᱱᱟ ᱠᱚ, ᱟᱹᱫᱤᱵᱟᱹᱥᱤ᱾ ᱟᱹᱫᱤᱵᱟᱹᱥᱤ ᱨᱮᱱᱟᱜ ᱯᱨᱩᱯᱷ ᱪᱮᱫ ᱛᱟᱢ? ᱯᱨᱚᱢᱟᱱ ᱪᱮᱫ ᱛᱟᱢ ᱟᱢᱟᱜ? ᱟᱹᱫᱤᱵᱟᱹᱥᱤ ᱨᱮᱱᱟᱜ ᱯᱨᱚᱢᱟᱱ ᱪᱮᱫ ᱛᱟᱢ? ᱟᱨᱮ ᱵᱚᱠᱟ, 342 ᱫᱚ ST ᱠᱷᱚᱡᱚᱜ ᱠᱟᱱ ᱫᱚ᱾ ᱮᱥᱴᱤ ᱨᱮᱱᱟᱜ ᱠᱳᱴᱟᱢ ᱠᱷᱚᱡᱚᱜ ᱠᱟᱱ ᱫᱚ ᱟᱢᱟᱜ ᱯᱨᱚᱢᱟᱱ ᱪᱮᱫ ᱛᱟᱢ? ᱟᱹᱫᱤᱵᱟᱹᱥᱤ ᱠᱟᱱᱟᱢ ᱢᱮᱱᱛᱮ? 342 ᱨᱮᱫᱚ ᱮᱥᱴᱤ ᱠᱳᱴᱟ ᱠᱟᱱᱟ, ᱵᱩᱡᱷᱟᱹᱣ? ᱮᱥᱴᱤ ᱠᱳᱴᱟ ᱠᱟᱱᱟ ᱛᱚ, ᱪᱮᱫ ᱮ ᱞᱟᱹᱭ ᱠᱟᱫᱟ 341 ᱨᱮ? 341 ᱨᱮᱫᱚ ᱚᱱᱟ ᱫᱚ ᱪᱟᱢᱟᱨᱟᱜ ᱠᱟᱱᱟ᱾ ᱟᱢ ᱫᱚᱢ ᱪᱟᱢᱟᱨ ᱠᱟᱱᱟ᱾ ᱦᱮᱸ, ᱠᱟᱛᱷᱟ ᱧᱚᱜ ᱞᱮ, ᱚᱱᱟ ᱨᱮ ᱪᱮᱫ ᱞᱟᱹᱭ ᱫᱟᱭ? ᱮᱥᱤ ᱠᱚᱣᱟᱜ, ᱦᱮᱸ ᱥᱮ? ᱠᱟᱛᱷᱟ ᱫᱚ ᱪᱮᱫ ᱮ ᱮᱥᱤ ᱛᱚᱯᱚᱥᱤᱞᱤ ᱡᱟᱹᱛᱤ ᱠᱚᱣᱟᱜ ᱡᱟᱦᱟᱸ, ᱚᱱᱟ ᱡᱟᱦᱟᱸ ᱱᱤᱭᱚᱢ ᱠᱚ ᱵᱮᱱᱟᱣ ᱟᱠᱟᱫ, ᱡᱟᱦᱟᱸ ᱠᱚ ᱢᱮᱱᱫᱟ ᱡᱮ ᱡᱟᱦᱟᱸᱭ ᱩᱱᱠᱩ ᱡᱟᱦᱟᱸᱭ ᱮᱥᱤ ᱠᱟᱱᱟ ᱠᱚ, ᱩᱱᱠᱩ ᱡᱩᱫᱤ ᱦᱤᱱᱫᱩ, ᱵᱳᱫᱷ ᱟᱨ ᱥᱤᱠᱷ ᱨᱮᱠᱚ ᱥᱮᱱᱚᱜᱼᱟ, ᱦᱮᱸ ᱥᱮ? ᱮᱸᱰᱮᱠᱷᱟᱱ ᱫᱚ ᱟᱠᱚᱣᱟᱜ ᱡᱟᱦᱟᱸ ᱮᱥᱤ ᱡᱟᱦᱟᱸ ᱠᱳᱴᱟ, ᱚᱱᱟ ᱡᱟᱦᱟᱸ ᱯᱷᱮᱥᱤᱞᱤᱴᱤ ᱠᱚ ᱧᱟᱢ ᱮᱫᱟ, ᱚᱱᱟ ᱠᱚ ᱧᱟᱢᱟ᱾ ᱮᱴᱟᱜ ᱫᱷᱚᱨᱚᱢ ᱨᱮ ᱡᱩᱫᱤ ᱠᱚ ᱪᱟᱞᱟᱜᱼᱟ, ᱮᱸᱰᱮᱠᱷᱟᱱ ᱫᱚ ᱵᱟᱝ ᱠᱚ ᱧᱟᱢᱟ᱾ ᱡᱩᱫᱤ ᱮᱴᱟᱜ ᱫᱷᱚᱨᱚᱢ ᱨᱮᱠᱚ ᱪᱟᱞᱟᱜᱼᱟ, ᱮᱸᱰᱮᱠᱷᱟᱱ ᱫᱚ ᱵᱟᱝ ᱠᱚ ᱧᱟᱢᱟ᱾ ᱚᱱᱠᱟ ᱞᱮᱠᱟ ᱟᱯᱮ ᱦᱚᱸ ᱥᱚᱝᱵᱤᱫᱷᱟᱱ ᱫᱚ ᱤᱧ ᱫᱚ ᱟᱞᱚᱢ ᱯᱟᱲᱦᱟᱣ ᱤᱧᱟᱹ, ᱥᱚᱝᱵᱤᱫᱷᱟᱱ ᱫᱚ ᱠᱷᱩᱫ ᱤᱧᱤᱧ ᱯᱟᱲᱦᱟᱣ ᱮᱫᱟ, ᱵᱩᱡᱷᱟᱹᱣ? ᱥᱚᱝᱵᱤᱫᱷᱟᱱ ᱫᱚ ᱚᱠᱚᱭ ᱵᱟᱭ ᱯᱟᱲᱦᱟᱣ ᱮᱫᱟ ᱱᱤᱛᱚᱜ? ᱟᱢ ᱫᱚ 342 ᱨᱮᱢ ᱦᱤᱡᱩᱜ, ᱟᱫᱚ ᱥᱟᱶᱛᱟ ᱮᱵᱷᱮᱱ 342 ᱨᱮᱢ ᱦᱤᱡᱩᱜ ᱠᱟᱱᱟ ᱥᱮ 341 ᱨᱮ? ᱚᱱᱟ ᱨᱮᱱᱟᱜ ᱮᱠᱡᱟᱢᱯᱮᱞ ᱤᱧ ᱩᱫᱩᱜ ᱟᱢ ᱠᱟᱱᱟ ᱡᱮ ᱱᱚᱝᱠᱟ ᱦᱚᱸ ᱟᱯᱮ ᱦᱚᱸᱯᱮ ᱪᱷᱟᱴᱟᱣ ᱜᱟᱱᱚᱜᱼᱟ᱾ ᱟᱨᱮ, ᱮᱠᱡᱟᱢᱯᱮᱞ ᱫᱚ ᱪᱮᱫ ᱮᱢ ᱩᱫᱩᱜ ᱟᱹᱧ ᱠᱟᱱᱟ? ᱟᱢ 342 ᱨᱮᱢ ᱦᱤᱡᱩᱜ ᱠᱟᱱᱟ ᱥᱮ 341 ᱨᱮ? 42 ᱨᱮ, ᱚᱱᱟ ᱫᱚ ᱟᱹᱨᱩ ᱯᱷᱮᱨᱟᱣ ᱜᱟᱱᱚᱜᱼᱟ, ᱵᱩᱡᱷᱟᱹᱣ ᱠᱮᱫᱟᱢ ᱥᱮ? ᱚᱱᱠᱟ ᱞᱮᱠᱟ ᱟᱹᱨᱩ ᱯᱷᱮᱨᱟᱣ ᱜᱟᱱᱚᱜᱼᱟ᱾ ᱟᱯᱮ ᱡᱚᱠᱷᱚᱱ ᱡᱚᱛᱚ ᱠᱤᱪᱷᱩ ᱯᱮ ᱟᱫ ᱪᱟᱵᱟᱭᱮᱫᱟ᱾ ᱵᱟᱝ, ᱵᱟᱝ, ᱟᱢ ᱨᱚᱲ ᱢᱮ, 342 ᱨᱮᱢ ᱦᱤᱡᱩᱜ ᱠᱟᱱᱟ ᱥᱮ 341 ᱨᱮ? ᱚᱠᱟᱴᱟᱜ ᱨᱮᱢ ᱦᱤᱡᱩᱜ ᱠᱟᱱᱟ, ᱢᱟ ᱞᱟᱹᱭ ᱢᱮ᱾ ᱮᱠᱡᱟᱢᱯᱮᱞ ᱮᱢ ᱵᱩᱡᱟ ᱠᱤ? ᱩᱫᱟᱦᱚᱨᱚᱱ ᱮᱢ ᱵᱩᱡᱟ? ᱵᱟᱝ, 341 ᱨᱮᱢ ᱦᱤᱡᱩᱜ ᱠᱟᱱᱟ ᱥᱮ 342 ᱨᱮ? ᱟᱢ ᱚᱱᱟ ᱞᱟᱹᱭ ᱢᱮ ᱯᱟᱹᱦᱤᱞ, ᱚᱱᱟ ᱡᱟᱵᱟᱵ ᱨᱚᱲ ᱢᱮᱥᱮ᱾ 42 ᱨᱮ ᱡᱟᱦᱟᱸ ᱚᱞ ᱢᱮᱱᱟᱜᱼᱟ, ᱚᱱᱟ ᱯᱚᱨᱤᱵᱚᱨᱛᱚᱱ ᱜᱟᱱᱚᱜ ᱠᱟᱛᱮ ᱱᱚᱣᱟ ᱜᱟᱱᱚᱜᱼᱟ ᱥᱮ ᱵᱟᱝ? ᱯᱚᱨᱤᱵᱚᱨᱛᱚᱱ ᱫᱚ ᱚᱠᱚᱭ ᱯᱚᱨᱤᱵᱚᱨᱛᱚᱱ, ᱢᱟᱥᱮ ᱞᱟᱹᱭ ᱢᱮ᱾ ᱚᱱᱟ ᱟᱞᱮ ᱞᱮ ᱯᱚᱨᱤᱵᱚᱨᱛᱚᱱᱟ᱾ ᱟᱞᱮ ᱞᱮ ᱥᱚᱝᱵᱤᱫᱷᱟᱱ ᱥᱚᱝᱥᱳᱫᱷᱚᱱ, ᱥᱚᱝᱵᱤᱫᱷᱟᱱ ᱥᱚᱝᱥᱳᱫᱷᱚᱱ ᱨᱮᱭᱟᱜ ᱯᱨᱚᱠᱨᱤᱭᱟ ᱞᱟᱹᱭ ᱞᱮᱢ ᱢᱟ᱾ ᱟᱞᱮ ᱞᱮ ᱯᱚᱨᱤᱵᱚᱨᱛᱚᱱᱟ, ᱵᱩᱡᱷᱟᱹᱣ ᱠᱮᱫᱟᱢ? ᱟᱢ ᱫᱚ ᱪᱤᱞᱤ ᱠᱟᱱᱟᱢ? ᱡᱟᱡᱽ ᱠᱟᱱᱟᱢ? ᱡᱟᱡᱽ ᱫᱚ ᱵᱟᱝ, ᱡᱟᱡᱽ ᱫᱚ ᱡᱟᱡᱽ ᱠᱷᱚᱱ ᱪᱮᱛᱟᱱ᱾ ᱦᱮᱸ ᱥᱮ, ᱡᱟᱡᱽ ᱨᱮᱱ ᱡᱟᱡᱽ ᱠᱟᱱᱟᱢ ᱥᱮᱢ ᱡᱟᱡᱽ ᱨᱮᱱ ᱟᱢ ᱟᱡ ᱵᱟᱵᱟ ᱠᱟᱱᱟᱢ ᱟᱢ ᱫᱚ? ᱡᱟᱡᱽ ᱠᱷᱚᱱ ᱦᱚᱸ ᱪᱮᱛᱟᱱ, ᱵᱟᱯ ᱫᱚ ᱵᱟᱹᱧ ᱞᱟᱹᱭᱟ᱾ ᱦᱮᱸ ᱥᱮ, ᱟᱫᱚ ᱪᱮᱫ ᱩᱱᱤ ᱟᱡ ᱦᱟᱲᱟᱢ ᱵᱟ ᱠᱟᱱᱟᱢ? ᱟᱯᱮ ᱡᱟᱡᱽ ᱟᱡ ᱦᱟᱲᱟᱢ ᱵᱟ ᱠᱟᱱᱟᱢ ᱥᱮ ᱪᱮᱫ? ᱡᱟᱦᱟᱸᱭ ᱜᱤᱧ ᱦᱩᱭᱮᱱ, ᱠᱤᱱᱛᱩ ᱱᱚᱝᱠᱟ ᱠᱚᱨᱟᱣ ᱜᱟᱱᱚᱜᱼᱟ ᱥᱮ ᱵᱟᱝ ᱜᱟᱱᱚᱜᱼᱟ? ᱪᱮᱫ ᱠᱚᱨᱟᱣ ᱜᱟᱱᱚᱜᱼᱟ? ᱟᱯᱮ ᱯᱷᱟᱞᱛᱩ ᱪᱮᱫ ᱞᱟᱹᱜᱤᱫ ᱚᱱᱟ ᱵᱤᱛᱚᱨᱠᱚ ᱨᱮ ᱪᱮᱫᱟᱜ ᱟᱢ ᱪᱤᱠᱟᱛᱮᱢ ᱢᱮᱱᱫᱟ, ᱟᱢ ᱫᱚᱢ ᱪᱤᱠᱟᱛᱮᱢ ᱢᱮᱱᱫᱟ ᱵᱚᱞᱮ ᱵᱤᱫᱮᱥᱤ? ᱩᱱᱤᱭᱟᱜ ᱠᱷᱟᱛᱟ ᱨᱮ ᱪᱮᱫ ᱚᱞ ᱠᱟᱱᱟᱢ ᱧᱮᱞ ᱠᱟᱜ ᱜᱮᱭᱟ? ᱚᱠᱟᱴᱟᱜ ᱪᱮᱫ ᱚᱞ ᱢᱮᱱᱟᱜᱼᱟ? ᱩᱱᱤᱭᱟᱜ ᱠᱷᱟᱛᱤᱭᱟᱱ ᱨᱮ ᱪᱮᱫ ᱢᱮᱱᱟᱜᱼᱟ? ᱡᱩᱜᱽᱱᱩᱣᱟᱜ ᱠᱷᱟᱛᱤᱭᱟᱱ ᱨᱮ ᱪᱮᱫ ᱮᱢ ᱧᱮᱞ ᱠᱟᱜ ᱜᱮᱭᱟ? ᱪᱮᱫ ᱚᱞ ᱢᱮᱱᱟᱜᱼᱟ? ᱩᱱᱤᱭᱟᱜ ᱠᱷᱟᱛᱤᱭᱟᱱ ᱨᱮ ᱢᱮᱱᱟᱜᱼᱟ ᱥᱟᱱᱛᱟᱞ᱾ ᱦᱮᱸ, ᱟᱫᱚ ᱪᱤᱠᱟᱹᱭᱮᱱᱟ? ᱟᱫᱚ ᱪᱤᱠᱟᱹᱭᱮᱱᱟ, ᱪᱤᱠᱟᱹᱛᱮᱢ ᱢᱮᱛᱟᱭ ᱠᱟᱱᱟ ᱵᱚᱞᱮᱧ ᱰᱤᱞᱤᱥᱴᱤᱝ ᱮ, ᱵᱚᱞᱮ ᱤᱭᱟᱹᱭᱟ, ᱚᱱᱟᱭ ᱢᱮᱛᱟᱢ ᱠᱟᱱᱟ ᱰᱚᱵᱚᱜ ᱡᱚᱦᱟᱨ ᱦᱚᱸ ᱵᱟᱢ ᱞᱟᱹᱭ ᱫᱟᱲᱮᱭᱟᱫᱟ᱾ ᱚᱱᱛᱮᱱᱟᱜ ᱵᱟᱝᱜᱟᱞ ᱨᱮᱭᱟᱜ ᱨᱚᱲ ᱢᱟ ᱟᱢ ᱟᱵᱮᱱ ᱟᱵᱮᱱ ᱮᱢ ᱨᱚᱲ ᱮᱫᱟ, ᱚᱱᱟ ᱤᱭᱟᱹᱛᱮᱧ ᱢᱮᱛᱟᱢ ᱠᱟᱱᱟ ᱟᱢ ᱵᱟᱵᱟ ᱦᱚᱸ ᱟᱵᱮᱱᱟᱭ ᱢᱮ, ᱟᱢ ᱵᱟᱵᱟ ᱦᱚᱸ ᱟᱢ ᱤᱭᱟᱹᱣᱟᱭ ᱢᱮ, ᱦᱚᱧᱦᱟᱨᱮᱭᱟᱭ ᱢᱮ, ᱟᱢ ᱜᱚᱜᱚ ᱦᱚᱸ᱾ ᱟᱫᱚ ᱵᱮᱱ ᱞᱮᱠᱷᱟᱱ ᱜᱮ ᱟᱫᱚ ᱦᱚᱧᱦᱟᱨᱮᱭᱟᱭ ᱦᱩᱭᱩᱜᱼᱟ ᱠᱤ? ᱠᱟᱛᱷᱟ ᱧᱚᱜ ᱞᱮ, ᱵᱚᱠᱟ ᱪᱚᱫᱟ ᱞᱮᱠᱟ ᱠᱟᱛᱷᱟ ᱞᱮ ᱨᱚᱲᱟ᱾ ᱵᱮᱱ ᱟᱛᱮ ᱛᱤᱱᱟᱹᱜ ᱦᱚᱲ ᱠᱚ ᱢᱮᱛᱟ ᱠᱚᱣᱟ? ᱢᱤᱫ ᱦᱚᱲ ᱵᱟᱦᱧᱟᱨ ᱜᱮ ᱠᱚ ᱢᱮᱛᱟ ᱠᱚᱣᱟ ᱠᱤ? ᱵᱮᱱ ᱫᱚ ᱚᱠᱚᱭ ᱢᱟᱱᱚᱛᱟᱱ ᱦᱚᱲ ᱠᱟᱱᱟᱭ? ᱱᱩᱭ ᱥᱩᱫᱷᱩ ᱵᱟᱦᱧᱟᱨᱤᱧ ᱜᱮ ᱟᱢ ᱫᱚ ᱱᱚᱝᱠᱟᱢ ᱢᱮᱛᱟᱭᱟ, ᱵᱮᱱ ᱟᱛᱮᱢ ᱢᱮᱛᱟᱭᱟ? ᱵᱮᱱ ᱫᱚᱠᱚ ᱢᱮᱛᱟ ᱠᱚᱣᱟ ᱚᱠᱚᱭ ᱫᱚ ᱵᱟᱝ ᱦᱚᱧᱦᱟᱨᱤᱭᱟᱹ ᱠᱟᱱᱟ ᱠᱚ᱾ ᱦᱮᱸ᱾ ᱵᱮᱱ ᱫᱚᱠᱚ ᱢᱮᱛᱟ ᱠᱚᱣᱟ ᱚᱠᱚᱭ ᱟᱡᱷᱱᱟᱨᱤᱭᱟᱹ ᱠᱟᱱᱟ ᱠᱚ, ᱦᱚᱧᱦᱟᱨᱤᱭᱟᱹ ᱠᱟᱱᱟ ᱠᱚ᱾ ᱢᱟᱱᱮ ᱵᱟᱵᱟ ᱠᱟᱱᱟᱭ ᱢᱮᱱᱛᱮ ᱟᱫᱚ ᱦᱚᱧᱦᱟᱨᱤᱧ ᱠᱟᱱ ᱜᱮᱭᱟ, ᱚᱱᱠᱟ ᱞᱮᱠᱟᱱᱟᱜ ᱠᱟᱛᱷᱟ ᱫᱚ ᱵᱟᱝ ᱠᱟᱱᱟ, ᱵᱩᱡᱷᱟᱹᱣ? ᱦᱮᱸ᱾ ᱦᱮᱸ᱾ ᱪᱤᱠᱟᱹ ᱠᱟᱛᱮ ᱢᱮᱛᱟᱢ ᱠᱟᱱ ᱡᱩᱜᱽᱱᱩ ᱟᱢ ᱜᱮᱢ ᱤᱭᱟᱹᱣ ᱠᱟᱱᱟᱢ, ᱵᱚᱫᱚᱞ ᱟᱠᱟᱱᱟ᱾ ᱚᱠᱚᱭ ᱦᱚᱸ ᱵᱟᱭ ᱵᱚᱫᱚᱞ ᱟᱠᱟᱱᱟ, ᱟᱯᱮ ᱜᱮᱯᱮ ᱵᱚᱫᱚᱞᱚᱜ ᱠᱟᱱᱟ, ᱵᱩᱡᱷᱟᱹᱣ? ᱚᱱᱟ ᱜᱮᱪᱚᱧ ᱢᱮᱛᱟᱢ ᱠᱟᱱ, 342 ᱨᱮᱢ ᱦᱤᱡᱩᱜ ᱠᱟᱱᱟ ᱥᱮ 341 ᱨᱮ, ᱛᱚᱵᱮ ᱛᱚᱧ ᱵᱩᱡᱽ ᱢᱮᱭᱟ᱾ 342 ᱨᱮᱜᱮᱢ ᱦᱤᱡᱩᱜ ᱠᱟᱱᱟ, ᱠᱤᱱᱛᱩ ᱚᱱᱟ ᱟᱹᱨᱩ ᱯᱷᱮᱨᱟᱣ ᱜᱟᱱᱚᱜᱼᱟ ᱥᱮ ᱵᱟᱝ ᱜᱟᱱᱚᱜᱼᱟ? ᱟᱹᱨᱩ ᱯᱷᱮᱨᱟᱣ ᱟᱫᱚ ᱚᱱᱟ 13(3), ᱥᱚᱝᱵᱤᱫᱷᱟᱱ ᱨᱮᱭᱟᱜ 13, ᱚᱱᱟ ᱯᱟᱲᱦᱟᱣ ᱢᱮ ᱢᱟ᱾ ᱯᱟᱲᱦᱟᱣ ᱦᱩᱭ ᱠᱟᱱᱟ, ᱡᱚᱛᱚ ᱜᱮ ᱯᱟᱲᱦᱟᱣ ᱦᱩᱭ ᱠᱟᱱᱟ, ᱚᱱᱟ ᱯᱟᱲᱦᱟᱣ ᱦᱩᱭ ᱠᱟᱱᱟ, ᱱᱤᱛ ᱯᱟᱲᱦᱟᱣ ᱢᱮᱥᱮ ᱤᱧ ᱥᱟᱢᱟᱝ ᱨᱮ, ᱟᱨ ᱵᱟᱠᱷᱟᱡ ᱤᱧᱤᱧ ᱯᱟᱲᱦᱟᱣ ᱠᱟᱱᱟ, ᱟᱨᱤᱧ ᱵᱩᱡᱷᱟᱹᱣᱟᱢ ᱠᱟᱱᱟ᱾ ᱱᱤᱛᱚᱜ ᱡᱟᱦᱟᱸ ᱚᱞ ᱢᱮᱱᱟᱜᱼᱟ, ᱱᱚᱣᱟ ᱫᱚ ᱟᱨ ᱵᱟᱢ ᱵᱩᱡᱷᱟᱹᱣ ᱠᱟᱜ ᱠᱷᱟᱡ ᱤᱧ ᱴᱷᱮᱡ ᱦᱤᱡᱩᱜ ᱢᱮ ᱯᱟᱲᱦᱟᱣ ᱞᱟᱹᱜᱤᱫ, 8 ᱫᱤᱱ ᱜᱟᱱᱤᱧ ᱯᱟᱲᱦᱟᱣ ᱢᱮᱭᱟ᱾ ᱦᱮᱸ? ᱰᱤᱞᱤᱥᱴᱤᱝ ᱫᱚ ᱦᱩᱭᱩᱜ ᱛᱟᱯᱮᱭᱟ, ᱱᱚᱣᱟ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱡᱟᱦᱟᱸᱭ ᱠᱚ ᱥᱟᱱᱛᱟᱲ ᱠᱚ ᱢᱮᱱᱟᱜ ᱠᱚ ᱛᱟᱞᱮᱭᱟ, ᱩᱱᱠᱩ ᱠᱚ ᱡᱳᱨᱮᱫ ᱜᱮ ᱛᱟᱞᱮᱭᱟ᱾ ᱟᱢ ᱢᱤᱫ ᱫᱚᱢ ᱡᱟᱱᱟᱢᱚᱜ ᱦᱩᱭᱩᱜ ᱛᱟᱢᱟ, ᱤᱥᱠᱮ ᱵᱟᱫ ᱚᱱᱟ ᱠᱚᱫᱚ ᱦᱩᱭᱩᱜᱼᱟ᱾ ᱪᱮᱫ ᱦᱚᱸ ᱪᱤᱠᱟᱹ ᱛᱮᱱᱟᱜ ᱵᱟᱹᱱᱩᱜ ᱛᱟᱯᱮᱭᱟ᱾ ᱟᱫᱚ ᱵᱩᱡᱷᱟᱹᱣ ᱠᱮᱫᱟ ᱯᱮ ᱥᱮ? ᱱᱚᱜᱼᱚ ᱱᱚᱝᱠᱟ ᱟᱯᱮ ᱥᱟᱱᱛᱟᱲ ᱥᱟᱞᱟᱜ ᱯᱮ ᱛᱚᱨᱠᱚᱜᱼᱟ, ᱯᱷᱟᱞᱛᱩ ᱛᱚᱨᱠᱚ ᱢᱤᱫᱴᱮᱱ᱾ ᱫᱩᱵᱟᱨᱟ ᱛᱤᱥᱮᱢ ᱡᱟᱱᱟᱢᱚᱜᱼᱟ? ᱠᱟᱛᱷᱟ ᱧᱮᱞ ᱞᱮᱢ, ᱯᱚᱭᱮᱱᱴ ᱨᱮᱱᱟᱜ ᱨᱚᱲ ᱦᱩᱭᱩᱜᱼᱟ, ᱢᱤᱫᱴᱮᱱ ᱡᱩᱠᱛᱤ ᱩᱫᱩᱜ ᱦᱩᱭᱩᱜᱼᱟ ᱢᱤᱫᱴᱮᱱ᱾ ᱡᱟᱦᱟᱸᱭ, ᱟᱸᱡᱚᱢ ᱯᱮ, ᱟᱯᱮᱭᱟᱜ ᱥᱚᱵᱷᱟᱵ ᱵᱟᱝ ᱵᱷᱟᱜᱮᱭᱟ, ᱵᱩᱡᱷᱟᱹᱣ ᱠᱮᱫᱟᱢ ᱥᱮ? 13(3) ᱟᱢ ᱞᱟᱹᱭ ᱢᱮᱥᱮ, 13 ᱨᱮᱭᱟᱜ 1, 2, 3 ᱚᱱᱟ ᱞᱟᱹᱭ ᱢᱮ, 4 ᱫᱷᱟᱹᱵᱤᱡ᱾ ᱪᱮᱫ ᱤᱧ ᱞᱟᱹᱭᱟ? ᱚᱱᱟ ᱨᱮᱭᱟᱜ ᱪᱮᱫ ᱚᱞ ᱠᱟᱱᱟ ᱥᱚᱝᱵᱤᱫᱷᱟᱱ ᱨᱮ? 13, 1, 2, 3, 4 ᱪᱮᱫ ᱚᱞ ᱠᱟᱱᱟ? ᱛᱚᱵᱮ ᱫᱚᱧ ᱵᱩᱡᱷᱟᱹᱣ ᱢᱮᱭᱟ, ᱦᱮᱸ, ᱥᱟᱹᱨᱤᱜᱮ ᱤᱭᱩᱴᱤᱭᱩᱵᱟᱨ ᱠᱟᱱᱟᱢ ᱟᱨ ᱟᱹᱰᱤ ᱡᱟᱱᱠᱟᱨᱤ ᱦᱮᱱᱟᱜ ᱛᱟᱢᱟ᱾ ᱡᱚᱛᱚ ᱜᱮ ᱡᱟᱱᱠᱟᱨᱤ ᱫᱚᱦᱚᱭ ᱦᱩᱭᱩᱜ ᱛᱟᱞᱮᱭᱟ ᱟᱞᱮ ᱫᱚ᱾ ᱵᱟᱝ, ᱵᱟᱝ, ᱡᱚᱛᱚ ᱡᱟᱱᱠᱟᱨᱤ ᱞᱟᱹᱭ ᱢᱮᱥᱮ, ᱚᱱᱟ ᱜᱮᱪᱚᱧ ᱞᱟᱹᱭᱮᱫ ᱠᱟᱱ᱾ ᱞᱟᱹᱞᱟᱹᱭ ᱫᱚ ᱪᱤᱠᱟᱹᱣ ᱠᱟᱱᱟ? ᱥᱚᱝᱵᱤᱫᱷᱟᱱ ᱢᱟ ᱦᱚᱲ ᱠᱚ ᱯᱟᱲᱦᱟᱣ ᱠᱟᱱ ᱞᱟᱹᱭᱟᱫ ᱠᱚ, ᱛᱚᱵᱮ ᱛᱚ ᱟᱢ ᱜᱮᱭᱟᱱ ᱢᱮᱱᱟᱜ ᱛᱟᱢᱟ, ᱤᱧ ᱫᱚ ᱵᱟᱹᱧ ᱵᱟᱰᱟᱭᱟ, ᱟᱫᱚ ᱤᱧ ᱚᱱᱟᱧ ᱠᱩᱞᱤᱭᱮᱫ ᱢᱮᱭᱟ᱾ ᱛᱚ ᱚᱱᱟ ᱯᱟᱲᱦᱟᱣ, ᱚᱱᱟ ᱤᱭᱟᱹ ᱠᱟᱛᱮ ᱪᱮᱫ ᱮᱢ ᱵᱟᱲᱟᱭ ᱥᱟᱱᱟᱭᱮᱫ ᱢᱮᱭᱟ ᱟᱢ? ᱟᱫᱚ ᱚᱱᱟ ᱜᱮᱪᱚᱧ ᱵᱩᱡᱷᱟᱹᱣ ᱢᱟ ᱱᱟᱦᱟᱜ, ᱱᱚᱣᱟ ᱨᱮ ᱪᱮᱫ ᱚᱞ ᱟᱠᱟᱱᱟ᱾ ᱟᱫᱚ ᱟᱢ ᱫᱚ ᱥᱚᱝᱵᱤᱫᱷᱟᱱ ᱛᱮᱢ ᱪᱟᱞᱟᱜᱼᱟ ᱥᱮ ᱟᱢ ᱫᱚ ᱦᱮᱴᱷᱮᱫ ᱛᱮᱢ ᱪᱟᱞᱟᱜᱼᱟ? ᱡᱚᱛᱚ ᱠᱤᱪᱷᱩ ᱜᱮ ᱵᱟᱲᱟᱭ ᱢᱮᱱᱟᱜᱼᱟ, ᱚᱠᱟᱴᱟᱜ ᱮᱢ ᱞᱟᱹᱭ ᱦᱚᱪᱚ ᱥᱟᱱᱟᱭᱮᱫ ᱢᱮᱭᱟ? ᱵᱟᱝ, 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 ᱩᱱᱤ ᱡᱩᱜᱽᱱᱩ ᱫᱚ ᱚᱠᱟ ᱠᱷᱚᱡ ᱮ ᱡᱟᱱᱟᱢ ᱞᱮᱱᱟ? ᱵᱚᱞᱮ ᱵᱤᱫᱮᱥ ᱠᱷᱚᱡ ᱮ ᱦᱮᱡ ᱟᱠᱟᱱᱟ ᱥᱮ ᱱᱚᱰᱮ ᱡᱷᱟᱲᱠᱷᱚᱸᱰ ᱨᱮ ᱡᱟᱱᱟᱢ ᱟᱠᱟᱱᱟ? ᱡᱩᱜᱽᱱᱩ ᱨᱮᱱ ᱟᱡ ᱵᱟᱵᱟ ᱟᱨ ᱟᱡ ᱜᱚᱜᱚ ᱫᱚ ᱪᱤᱞᱤ ᱠᱤᱱ ᱛᱟᱦᱮᱸ ᱠᱟᱱᱟ? ᱫᱤᱠᱩ? ᱟᱢ ᱫᱚ ᱪᱤᱠᱟᱛᱮ ST ᱫᱚᱢ ᱞᱮᱠᱷᱟᱜ ᱠᱟᱱᱟ? ᱟᱢ ᱵᱟᱵᱟ ST ᱠᱤᱱ ᱛᱟᱦᱮᱸ ᱠᱟᱱᱟ, ᱦᱮᱸ ᱥᱮ ᱵᱟᱝ? ᱟᱨ ᱡᱩᱜᱽᱱᱩ ᱨᱮᱱ ᱟᱡ ᱵᱟᱵᱟ ᱫᱚ ᱪᱤᱞᱤ ᱠᱤᱱ ᱛᱟᱦᱮᱸ ᱠᱟᱱᱟ? ᱫᱤᱠᱩ? ᱡᱟᱦᱟᱸ ᱜᱮᱠᱤᱱ ᱛᱟᱦᱮᱱ, ᱠᱤᱱᱛᱩ ᱟᱫᱚ ᱪᱤᱠᱟᱛᱮᱢ ᱢᱮᱱᱟ ᱫᱤᱠᱩ ᱨᱮᱱ ᱟᱹᱫᱤᱵᱟᱹᱥᱤᱭᱟᱜ ᱜᱤᱫᱽᱨᱟᱹ ᱫᱚ ᱪᱮᱫ ᱯᱮ ᱫᱚᱦᱚ ᱟᱠᱟᱫᱟ? ᱟᱨᱮ, ᱫᱤᱠᱩ ᱨᱮᱱ ᱜᱤᱫᱽᱨᱟᱹ ᱫᱚ ᱫᱤᱠᱩ ᱪᱤᱞᱤ ᱠᱚ ᱞᱮᱠᱷᱟᱜᱼᱟ? ᱢᱟ ᱞᱟᱹᱭ ᱢᱮ, ᱫᱤᱠᱩ ᱨᱮᱱ ᱜᱤᱫᱽᱨᱟᱹ ᱫᱚ ᱪᱤᱞᱤᱢ ᱞᱮᱠᱷᱟᱭᱮᱭᱟ? ᱡᱚᱞᱦᱟ? ᱡᱟᱦᱟᱸ ᱢᱮᱱ ᱠᱟᱛᱷᱟ ᱦᱩᱭᱩᱜ ᱠᱟᱱᱟ, ᱟᱯᱮ ᱫᱚ ᱞᱟᱹᱭ ᱢᱮ, ᱞᱟᱹᱭ ᱢᱮ, ᱞᱟᱹᱭ ᱢᱮ᱾ ᱟᱹᱫᱤᱵᱟᱹᱥᱤ ᱢᱮᱱᱟᱜ ᱯᱮᱭᱟ ᱠᱤ ᱱᱤᱛᱚᱜ? ᱯᱟᱦᱞᱮ ᱞᱟᱹᱭ ᱞᱮᱢ ᱵᱚᱞᱮ, ᱫᱤᱠᱩ ᱨᱮᱱ, ᱫᱤᱠᱩ ᱠᱷᱚᱡ ᱜᱤᱫᱽᱨᱟᱹᱭ ᱡᱟᱱᱟᱢ ᱮᱱᱟ, ᱛᱚᱵᱮ ᱩᱱᱤ ᱫᱚ ᱪᱤᱞᱤ ᱠᱚ ᱢᱮᱛᱟᱭᱟ? ᱟᱢ ᱟᱹᱫᱤᱵᱟᱹᱥᱤ ᱠᱟᱱᱟᱢ ᱠᱤ? ᱚᱱᱟ ᱞᱟᱦᱟ ᱞᱟᱹᱭ ᱞᱮᱢ᱾ ᱟᱹᱫᱤᱵᱟᱹᱥᱤ ᱠᱟᱱᱟᱭ ᱫᱚ ᱪᱮᱫ ᱞᱮᱠᱟᱛᱮᱢ ᱵᱩᱡᱷᱟᱹᱣᱟ ᱟᱹᱫᱤᱵᱟᱹᱥᱤ ᱠᱟᱱᱟᱭ? ᱚᱱᱟ ᱜᱮ ᱟᱹᱫᱤᱵᱟᱹᱥᱤ ᱨᱮᱭᱟᱜ ᱯᱚᱨᱤᱵᱷᱟᱥᱟ, ᱟᱹᱫᱤᱵᱟᱹᱥᱤ ᱡᱩᱫᱤ ᱠᱟᱱᱟᱢ ᱞᱟᱹᱭ ᱫᱟᱢ, ᱟᱹᱫᱤᱵᱟᱹᱥᱤ ᱨᱮᱭᱟᱜ ᱯᱚᱨᱤᱵᱷᱟᱥᱟ ᱞᱟᱹᱭ ᱞᱮᱢ ᱥᱮ, ᱟᱹᱫᱤᱵᱟᱹᱥᱤ ᱥᱮ ᱵᱚᱱᱵᱟᱥᱤ ᱠᱟᱱᱟ ᱚᱱᱟ ᱞᱟᱹᱭ ᱢᱮ, ᱟᱹᱫᱤᱵᱟᱹᱥᱤ ᱨᱮᱭᱟᱜ ᱯᱚᱨᱤᱵᱷᱟᱥᱟ ᱞᱟᱹᱭ ᱞᱮᱢ᱾ ᱚᱱᱟ ᱟᱹᱫᱤᱵᱟᱹᱥᱤ ᱠᱟᱱᱟᱢ ᱠᱷᱟᱱ ᱟᱢᱟᱜ ᱩᱯᱨᱩᱢ ᱞᱟᱹᱭ ᱛᱟᱢ ᱢᱟ᱾ ᱵᱟᱝ, ᱵᱟᱝ, ᱟᱢ ᱞᱟᱹᱭ ᱞᱮᱢ ᱪᱮᱫ ᱤᱧ ᱠᱩᱞᱤᱭᱮᱫ ᱢᱮ, ᱟᱨ ᱤᱥᱠᱮ ᱵᱟᱫ ᱤᱧ ᱦᱟᱸᱜ ᱤᱧ ᱞᱟᱹᱭ ᱢᱟ᱾ ᱪᱮᱫ ᱮᱢ ᱞᱟᱹᱭᱟ? ᱟᱢ ᱟᱹᱫᱤᱵᱟᱹᱥᱤ ᱠᱟᱱᱟᱢ, ᱚᱱᱟ ᱨᱮᱭᱟᱜ ᱟᱹᱫᱤᱵᱟᱹᱥᱤ ᱨᱮᱭᱟᱜ ᱯᱚᱨᱤᱵᱷᱟᱥᱟ ᱞᱟᱹᱭ ᱞᱮᱢ᱾ ᱪᱮᱫ ᱨᱮᱱᱟᱜ ᱯᱚᱨᱤᱵᱷᱟᱥᱟ? ᱯᱚᱨᱤᱵᱷᱟᱥᱟ ᱵᱟᱢ ᱵᱩᱡᱷᱟᱹᱣ ᱫᱟ? ᱵᱟᱝᱞᱟ ᱛᱮ ᱪᱮᱫ ᱠᱚ ᱢᱮᱛᱟᱜᱼᱟ ᱡᱟᱦᱟᱱᱟᱜ ᱡᱤᱱᱤᱥ ᱨᱮ? ᱚᱸᱰᱮ ᱥᱮ ᱱᱟᱣᱩᱱ, ᱟᱢᱮᱢ ᱢᱮᱛᱟᱜᱼᱟ what is noun, ᱟᱨ ᱪᱤᱠᱟᱛᱮ ᱦᱚᱲᱮᱢ ᱵᱩᱡᱷᱟᱹᱣ ᱦᱚᱪᱚᱭᱟ? ᱚᱱᱟ ᱜᱮᱠᱚ ᱢᱮᱛᱟᱜᱼᱟ ᱯᱚᱨᱤᱵᱷᱟᱥᱟ ᱫᱚ, ᱰᱤᱯᱷᱤᱱᱮᱥᱚᱱ᱾ ᱟᱫᱚ ᱟᱢ ᱟᱹᱫᱤᱵᱟᱹᱥᱤ ᱠᱟᱱᱟ, ᱚᱱᱟ ᱨᱮᱭᱟᱜ ᱰᱤᱯᱷᱤᱱᱮᱥᱚᱱ ᱞᱟᱹᱭ ᱢᱮ᱾ ᱥᱟᱱᱛᱟᱲ ᱟᱹᱫᱤᱵᱟᱹᱥᱤᱭᱟᱜ ᱤᱧ ᱞᱟᱹᱭᱟᱢ ᱠᱟᱱᱟ, ᱪᱮᱠᱟ ᱠᱟᱛᱮ ᱟᱢᱮᱢ ᱩᱨᱩᱢ ᱫᱟᱲᱮᱭᱟᱜᱼᱟ ᱥᱟᱱᱛᱟᱲ ᱠᱟᱱᱟᱭ ᱢᱮᱱᱛᱮ᱾ ᱦᱮᱸ, ᱟᱫᱚ ᱡᱩᱜᱽᱱᱩ ᱛᱮ ᱟᱢ ᱫᱚ ᱪᱤᱞᱤ ᱠᱷᱚᱱ ᱡᱟᱱᱟᱢ ᱞᱮᱱᱟ ᱵᱚᱞᱮ, ᱟᱫᱚ ᱟᱸᱡᱚᱢ ᱞᱮᱢ᱾ ᱥᱟᱱᱛᱟᱲ ᱠᱷᱚᱡ ᱥᱮ ᱵᱟᱝᱜᱟᱞᱤ ᱠᱷᱚᱡ? ᱟᱸᱡᱚᱢ ᱞᱮᱢ, ᱟᱫᱚ ᱪᱤᱠᱟᱹᱛᱮᱢ ᱵᱩᱡᱟ? ᱵᱟᱠᱷᱟᱱ ᱫᱚ ᱟᱸᱡᱚᱢ ᱢᱟᱧ ᱟᱸᱡᱚᱢᱮᱫ ᱠᱟᱱ ᱜᱮᱭᱟ, ᱟᱫᱚ ᱤᱧ ᱚᱠᱟᱧ ᱠᱩᱞᱤ ᱠᱟᱜ ᱢᱮᱭᱟ, ᱚᱱᱟ ᱞᱟᱹᱭ ᱞᱮᱢ᱾ ᱚᱱᱟ ᱜᱮᱛᱚᱧ ᱞᱟᱹᱭ ᱫᱚ, ᱞᱟᱹᱭ ᱞᱟᱜᱟᱫᱚᱜ ᱠᱟᱱᱟ, ᱟᱢ ᱫᱚ ᱵᱟᱢ ᱟᱸᱡᱚᱢ ᱫᱟ ᱥᱮ? ᱥᱟᱱᱛᱟᱲ ᱠᱷᱚᱡ ᱟᱢ ᱫᱚ, ᱟᱢ ᱜᱚᱜᱚ ᱵᱟᱵᱟ ᱫᱚ ᱥᱟᱱᱛᱟᱲ ᱠᱤᱱ ᱛᱟᱦᱮᱸ ᱠᱟᱱᱟ ᱥᱮ ᱵᱟᱝᱟᱞᱤ? ᱟᱢ, ᱚᱱᱟ ᱫᱚ ᱤᱧ ᱠᱩᱞᱤ ᱞᱟᱹᱠᱛᱤ ᱠᱟᱱᱟ ᱟᱢ᱾ ᱟᱫᱚ ᱚᱱᱟ ᱫᱚ, ᱚᱱᱟ ᱤᱭᱟᱹᱛᱮ ᱤᱧ ᱛᱚ ᱚᱱᱟ ᱜᱮ ᱦᱟᱸᱜ ᱤᱧ ᱠᱩᱞᱤ ᱢᱮᱭᱟ, ᱤᱧ ᱦᱟᱸᱜ ᱚᱱᱟ ᱤᱧ ᱠᱩᱞᱤᱭᱤᱧ ᱢᱮ, ᱤᱥᱠᱮ ᱵᱟᱫ ᱟᱢ ᱤᱧ ᱠᱩᱞᱤ ᱠᱟᱜ ᱢᱮᱭᱟ, ᱚᱱᱟ ᱯᱚᱨᱮ ᱡᱚᱵᱟᱵ ᱮᱢ ᱞᱮᱢ ᱚᱱᱟ ᱨᱮᱭᱟᱜ᱾ ᱟᱞᱮ ᱫᱚ ᱟᱹᱫᱤᱵᱟᱹᱥᱤ ᱞᱮ ᱛᱟᱦᱮᱸ ᱠᱟᱱᱟ, ᱚᱱᱟ ᱯᱨᱚᱢᱟᱱ ᱢᱮᱱᱟᱜᱼᱟ᱾ ᱟᱹᱫᱤᱵᱟᱹᱥᱤ ᱨᱮᱭᱟᱜ ᱚᱱᱟ ᱜᱮᱛᱚᱧ ᱞᱟᱹᱭᱮᱫ ᱠᱟᱱ, ᱚᱱᱟ ᱜᱮᱛᱚᱧ ᱞᱟᱹᱭᱮᱫ ᱠᱟᱱᱟ, ᱟᱹᱫᱤᱵᱟᱹᱥᱤ ᱫᱚ ᱪᱮᱫ? ᱟᱢ ᱟᱹᱫᱤᱵᱟᱹᱥᱤᱢ ᱛᱟᱦᱮᱸ ᱠᱟᱱᱟ ᱢᱮᱱᱛᱮ ᱯᱨᱚᱢᱟᱱᱮᱢ ᱩᱫᱩᱜ ᱫᱟᱲᱮᱭᱟᱜᱼᱟ, ᱥᱮ ᱟᱢᱨᱮᱱ ᱟᱭᱳ ᱵᱟᱵᱟ ᱡᱟᱦᱟᱸᱭ ᱟᱹᱫᱤᱵᱟᱹᱥᱤ ᱠᱤᱱ ᱛᱟᱦᱮᱸ ᱠᱟᱱᱟ, ᱚᱱᱟ ᱯᱨᱚᱢᱟᱱᱮᱢ ᱩᱫᱩᱜ ᱫᱟᱲᱮᱭᱟᱜᱼᱟ? ᱤᱧᱮᱢ ᱠᱩᱞᱤᱧ ᱠᱷᱟᱡ ᱤᱧ ᱞᱟᱹᱭ ᱫᱟᱲᱮᱭᱟᱜᱼᱟ᱾ ᱦᱮᱸ, ᱞᱟᱹᱭ ᱢᱮ ᱛᱟᱦᱞᱮ᱾ ᱟᱫᱚ ᱟᱢ ᱞᱟᱹᱭ ᱞᱮᱢ ᱞᱟᱦᱟ ᱥᱮ ᱛᱚᱵᱮ ᱛᱚ᱾ ᱟᱢ ᱟᱹᱫᱤᱵᱟᱹᱥᱤ ᱠᱟᱱᱟ, ᱚᱱᱟ ᱨᱮᱭᱟᱜ ᱤᱭᱟᱹ ᱞᱟᱹᱭ ᱞᱮᱢ, ᱚᱱᱟ ᱨᱮᱭᱟᱜ ᱯᱨᱚᱢᱟᱱ᱾ ᱤᱧ ᱢᱟᱧ ᱢᱮᱛᱟᱢ ᱠᱟᱱ ᱵᱟᱝᱟᱞᱤ᱾ ᱚᱠᱚᱭ ᱵᱟᱝᱟᱞᱤ? ᱤᱧ ᱢᱮᱛᱟᱢ ᱠᱟᱱᱟ ᱟᱢ ᱫᱚᱢ ᱵᱟᱝᱟᱞᱤ ᱠᱟᱱᱟ᱾ ᱪᱤᱠᱟᱹᱛᱤᱧ ᱵᱟᱝᱟᱞᱤᱭᱮᱱᱟ? ᱦᱮᱸ ᱥᱮ, ᱟᱫᱚ ᱪᱤᱠᱟᱹᱛᱮ ᱚᱱᱟ ᱠᱚ, ᱚᱱᱟ ᱞᱟᱹᱭ ᱢᱮ, ᱵᱚᱞᱮ ᱤᱧ ᱫᱚᱧ ᱦᱚᱲ ᱠᱟᱱᱟ, ᱵᱚᱞᱮ ᱟᱹᱫᱤᱵᱟᱹᱥᱤ ᱠᱟᱱᱟ, ᱤᱧ ᱢᱮᱛᱟᱢ ᱠᱟᱱᱟ ᱵᱟᱝᱟᱞᱤᱧ ᱢᱮᱛᱟᱢ ᱠᱟᱱᱟ᱾ ᱟᱫᱚ ᱟᱢ ᱞᱟᱹᱭ ᱢᱮ, ᱵᱚᱞᱮ ᱯᱨᱚᱢᱟᱱᱚᱜ ᱢᱮ, ᱤᱧ ᱫᱚᱧ ᱟᱹᱫᱤᱵᱟᱹᱥᱤ ᱠᱟᱱᱟ᱾ ᱚᱱᱟ ᱛᱤᱧ ᱞᱟᱹᱭᱫᱟ, ᱯᱳᱭᱞᱳ ᱠᱷᱚᱱ ᱡᱟᱦᱟᱸᱧ ᱞᱟᱹᱭᱟᱢ ᱠᱟᱱᱟ, ᱟᱸᱡᱚᱢ ᱞᱮᱢ ᱞᱟᱦᱟ᱾ ᱟᱨᱮ, ᱯᱳᱭᱞᱳ ᱯᱳᱭᱞᱳ ᱫᱚ ᱟᱸᱡᱚᱢ ᱞᱮᱢ ᱥᱮ᱾ ᱯᱳᱭᱞᱳ ᱯᱳᱭᱞᱳ ᱫᱚ ᱥᱟᱱᱟᱢ ᱵᱩᱡᱷᱟᱹᱜ ᱜᱮ, ᱯᱳᱭᱞᱳ ᱟᱨ ᱥᱮᱨ ᱠᱚ ᱡᱚᱛᱚᱧ ᱵᱩᱡᱷᱟᱹᱣ ᱫᱟ᱾ ᱟᱢ ᱞᱟᱹᱭ ᱞᱮᱢ ᱪᱤᱠᱟᱛᱮᱢ ᱟᱹᱫᱤᱵᱟᱹᱥᱤ ᱠᱟᱱᱟ? ᱚᱱᱟ ᱜᱮᱛᱚᱧ ᱞᱟᱹᱭ ᱫᱟ, ᱵᱟᱢ ᱟᱸᱡᱚᱢ ᱞᱮᱠᱷᱟᱱ ᱫᱚ᱾ ᱢᱟ ᱞᱟᱹᱭ ᱢᱮ, ᱢᱟ ᱞᱟᱹᱭ ᱢᱮ᱾ ᱯᱳᱭᱞᱳ ᱫᱚ ᱡᱟᱦᱟᱸ ᱦᱩᱭᱩᱜ ᱠᱟᱱᱟ, ᱟᱵᱚ ᱫᱚ ᱠᱷᱮᱨᱣᱟᱞ ᱡᱟᱹᱛᱤ ᱠᱟᱱᱟ ᱵᱚᱱ᱾ ᱢᱟᱱᱮ ᱟᱞᱮ, ᱟᱯᱮ ᱫᱚ ᱤᱭᱟᱹᱣ ᱠᱟᱱᱟ᱾ ᱦᱮᱸ, ᱵᱟᱝᱟᱞᱤ ᱠᱷᱚᱱ ᱯᱮ ᱡᱟᱱᱟᱢ ᱠᱟᱱᱟ, ᱥᱟᱱᱛᱟᱲ ᱦᱚᱯᱚᱱ ᱠᱟᱱᱟᱞᱮ, ᱴᱟᱭᱴᱮᱞ ᱦᱮᱱᱟᱜ ᱞᱮᱭᱟ, ᱢᱟᱱᱰᱤ ᱠᱤᱥᱠᱩ ᱥᱚᱨᱮᱱ, ᱦᱮᱸ ᱥᱮ, ᱵᱟᱝᱟᱞᱤ ᱠᱷᱚᱱ ᱯᱮ ᱡᱟᱱᱟᱢ ᱠᱟᱱᱟ᱾ ᱟᱨ ᱡᱩᱜᱽᱱᱩ ᱫᱚ ᱪᱤᱞᱤ ᱠᱟᱱᱟ? ᱠᱟᱛᱷᱟ ᱟᱸᱡᱚᱢ ᱞᱮᱢ ᱥᱮ, ᱟᱫᱚ ᱵᱟᱢ ᱨᱚᱲ ᱦᱚᱪᱚᱧᱟ᱾ ᱟᱢ ᱠᱟᱛᱷᱟ ᱥᱚᱸᱜᱮᱧ ᱟᱸᱡᱚᱢᱮᱫ ᱜᱮᱭᱟ, ᱟᱢ ᱫᱚᱢ ᱢᱮᱱᱫᱟ ᱟᱹᱫᱤᱵᱟᱹᱥᱤ ᱠᱷᱚᱱ ᱞᱮ ᱡᱟᱱᱟᱢ ᱠᱟᱱᱟ, ᱡᱩᱜᱽᱱᱩ ᱫᱚ ᱪᱤᱞᱤ ᱠᱷᱚᱱ ᱡᱟᱱᱟᱢ ᱠᱟᱱᱟ? ᱵᱟᱢ ᱠᱩᱞᱤ ᱞᱮᱫᱮᱭᱟ? ᱵᱤᱫᱮᱥᱤ ᱠᱷᱚᱱ ᱦᱚᱭᱛᱚ᱾ ᱟᱡ ᱵᱟᱵᱟ ᱫᱚ ᱚᱠᱚᱭ ᱛᱟᱦᱮᱸ ᱠᱟᱱᱟ? ᱵᱤᱫᱮᱥᱤ ᱛᱟᱦᱮᱸ ᱠᱟᱱᱟ? ᱦᱩᱭ ᱫᱟᱲᱮᱭᱟᱜᱼᱟ, ᱚᱠᱚᱭ ᱵᱟᱲᱟᱭ᱾ ᱦᱩᱭ ᱫᱟᱲᱮᱭᱟᱜᱼᱟ᱾ ᱛᱚᱵᱮ ᱟᱢ ᱪᱟᱞᱟᱣ ᱠᱟᱛᱮᱢ ᱠᱩᱞᱤ ᱞᱮᱫᱮᱭᱟ, ᱩᱱᱤ ᱟᱡ ᱵᱟᱵᱟ ᱚᱠᱟᱨᱮᱱ ᱠᱟᱱᱟᱭ, ᱚᱠᱟᱨᱮᱱ ᱠᱟᱱᱟᱭ ᱡᱩᱜᱽᱱᱩ, ᱵᱟᱢ ᱵᱟᱲᱟᱭᱟ? ᱚᱱᱟ ᱠᱚᱫᱚ ᱟᱢᱜᱮ ᱠᱟᱛᱷᱟᱢ ᱨᱟᱠᱟᱵ ᱫᱟ, ᱤᱧ ᱫᱚ ᱟᱢ ᱞᱟᱹᱭ ᱢᱮ, ᱡᱩᱜᱽᱱᱩ ᱚᱠᱟᱨᱮᱱ ᱠᱟᱱᱟᱭ? ᱪᱮᱫᱟᱜ ᱵᱤᱫᱮᱥᱤ ᱡᱚᱵᱮᱢ ᱢᱮᱛᱟ ᱫᱮᱭᱟ, ᱛᱚ ᱪᱮᱫ ᱟᱫᱷᱟᱨ ᱛᱮᱢ ᱢᱮᱛᱟ ᱫᱮᱭᱟ? ᱠᱟᱛᱷᱟ ᱫᱚ ᱟᱢ ᱜᱮᱢ ᱨᱟᱠᱟᱵ ᱫᱟ᱾ ᱟᱢᱮᱢ, ᱵᱟᱝ, ᱟᱢᱤᱧ ᱠᱩᱞᱤᱭᱮᱫ ᱢᱮᱭᱟ, ᱩᱱᱤ ᱡᱩᱜᱽᱱᱩ ᱟᱢᱮᱢ ᱢᱮᱛᱟ ᱫᱮᱭᱟ ᱵᱤᱫᱮᱥᱤ᱾ ᱪᱮᱫᱟᱜ ᱤᱧ ᱢᱮᱱᱫᱟ? ᱠᱟᱨᱚᱱ ᱫᱚ ᱦᱩᱭᱩᱜ ᱠᱟᱱᱟ, ᱚᱱᱮ ᱡᱮ ᱵᱤᱫᱮᱥᱤᱭᱟᱜ ᱯᱮ ᱢᱟᱱᱟᱣ ᱫᱟ ᱥᱟᱱᱟᱢ ᱠᱤᱪᱷᱩ, ᱚᱱᱟ ᱠᱷᱟᱹᱛᱤᱨ ᱜᱮ ᱢᱮᱱ ᱦᱩᱭᱩᱜ ᱠᱟᱱᱟ᱾ ᱟᱨᱮ ᱴᱚᱭᱟ, ᱟᱢ ᱫᱚ ᱪᱮᱫ ᱮᱢ ᱡᱚᱢ ᱫᱟ? ᱪᱟᱣᱞᱮᱢ ᱡᱚᱢ ᱫᱟ ᱥᱮ ᱪᱮᱫ ᱮᱢ ᱡᱚᱢ ᱫᱟ? ᱫᱷᱤᱨᱤ? ᱫᱟᱠᱟᱧ ᱡᱚᱢ ᱫᱟ, ᱪᱮᱫᱟᱜ? ᱫᱟᱜ ᱢᱟᱹᱰᱤ᱾ ᱛᱚᱵᱮ ᱡᱩᱜᱽᱱᱩ ᱪᱮᱫ ᱮ ᱡᱚᱢ ᱫᱟ? ᱫᱷᱤᱨᱤ? ᱦᱮᱸ, ᱟᱫᱚ ᱪᱤᱠᱟᱹᱭᱮᱱᱟ ᱟᱫᱚ? ᱵᱟᱝ, ᱵᱟᱝ, ᱟᱢ ᱦᱚᱸ ᱫᱟᱠᱟᱢ ᱡᱚᱢ ᱫᱟ, ᱡᱩᱜᱽᱱᱩ ᱦᱚᱸ ᱫᱟᱠᱟᱭ ᱡᱚᱢ ᱫᱟ, ᱟᱫᱚ ᱪᱤᱠᱟᱛᱮ ᱩᱱᱤ ᱫᱚ ᱵᱤᱫᱮᱥᱤ ᱦᱩᱭᱱᱟ ᱟᱨ ᱟᱢ ᱫᱚ ᱵᱚᱞᱮ, ᱟᱢ ᱫᱚ ᱦᱚᱲᱮᱢ ᱦᱩᱭᱱᱟ? ᱚᱠᱟᱨᱮᱢ ᱡᱟᱱᱟᱢ ᱞᱮᱱᱟ ᱟᱢ ᱫᱚ? ᱯᱟᱠᱩᱲ ᱨᱮ, ᱵᱟᱝᱜᱟᱞ ᱨᱮ, ᱚᱠᱟᱴᱟᱜ ᱨᱮ? ᱵᱚᱨᱫᱷᱚᱢᱟᱱ ᱨᱮ? ᱟᱢ ᱫᱚᱢ ᱵᱟᱲᱟᱭᱟ ᱥᱮ ᱵᱟᱝ, ᱫᱷᱚᱨᱢᱚ ᱨᱮᱱᱟᱜ ᱵᱷᱟᱜᱽ ᱢᱮᱱᱟᱜᱼᱟ, ᱡᱟᱹᱛᱤ ᱨᱮᱱᱟᱜ ᱵᱷᱟᱜᱽ ᱢᱮᱱᱟᱜᱼᱟ, ᱵᱩᱡᱷᱟᱹᱣ? ᱟᱨᱮ ᱫᱷᱚᱨᱚᱢ ᱨᱮᱭᱟᱜ ᱮᱢ ᱵᱟᱲᱟᱭ ᱢᱟᱹᱱᱢᱤ ᱠᱟᱱᱟᱢ, ᱢᱟᱹᱱᱢᱤᱭᱟᱜ ᱵᱷᱟᱜᱽ ᱢᱮᱱᱟᱜᱼᱟ᱾ ᱛᱟᱦᱞᱮ ᱟᱢ ᱚᱠᱟᱴᱟᱜ ᱤᱧ ᱠᱩᱞᱤ ᱠᱟᱜ ᱢᱮᱭᱟ, ᱵᱷᱮᱜᱟᱨ ᱵᱷᱮᱜᱟᱨ᱾ ᱛᱟᱦᱞᱮ ᱟᱢ ᱚᱠᱟᱴᱟᱜ ᱤᱧ ᱠᱩᱞᱤ ᱠᱮᱫ ᱢᱮᱭᱟ, ᱚᱱᱟ ᱨᱮᱭᱟᱜ ᱤᱥᱠᱮ ᱵᱟᱫ ᱫᱷᱚᱨᱚᱢ ᱛᱮᱫᱚ ᱱᱟᱦᱟᱜ ᱞᱟᱝ ᱦᱤᱡᱩᱜᱼᱟ, ᱵᱩᱡᱷᱟᱹᱣ? ᱠᱟᱛᱷᱟ ᱟᱸᱡᱚᱢ ᱞᱮ, ᱩᱯᱨᱩᱢ ᱨᱮᱱᱟᱜ ᱠᱟᱛᱷᱟᱧ ᱢᱮᱱᱫᱟ, ᱩᱯᱨᱩᱢ᱾ ᱟᱢ ᱡᱩᱜᱽᱱᱩ ᱪᱮᱫ ᱟᱫᱷᱟᱨ ᱛᱮᱢ ᱢᱮᱛᱟ ᱫᱮᱭᱟ ᱵᱚᱞᱮ ᱟᱢ ᱫᱚᱢ ᱵᱤᱫᱮᱥᱤ ᱠᱟᱱᱟ? ᱟᱢ ᱱᱚᱣᱟ ᱡᱟᱦᱟᱱ ᱯᱨᱚᱢᱟᱱ ᱢᱮᱱᱟᱜ ᱛᱟᱢᱟ ᱩᱱᱤ ᱵᱤᱫᱮᱥᱤ ᱠᱟᱱᱟ? ᱟᱨ ᱡᱩᱫᱤ ᱩᱱᱤ ᱥᱟᱱᱛᱟᱲ ᱯᱟᱨᱜᱟᱱᱟ ᱨᱮᱱ ᱠᱷᱟᱡ, ᱩᱱᱤ ᱯᱨᱚᱢᱟᱱᱮ ᱩᱫᱩᱜ ᱞᱮᱠᱷᱟᱱ ᱟᱢ ᱪᱮᱫ ᱮᱢ ᱪᱤᱠᱟᱹᱭᱟ? ᱪᱮᱫ ᱮᱢ ᱮᱢᱚᱜᱼᱟ? ᱢᱟ ᱞᱟᱹᱭ ᱢᱮ᱾ ᱪᱮᱫ ᱤᱧ ᱮᱢᱚᱜᱼᱟ? ᱤᱧ ᱫᱚ ᱟᱢ ᱛᱮᱱᱟᱜ ᱪᱮᱫ ᱦᱚᱸ ᱵᱟᱹᱱᱩᱜ ᱛᱤᱧᱟᱹ᱾ ᱵᱟᱝ, ᱪᱮᱫ ᱮᱢ ᱮᱢᱚᱜᱼᱟ? ᱟᱢ ᱫᱚ ᱛᱤᱱᱟᱹᱜ ᱨᱮᱭᱟᱜ ᱤᱭᱟᱹᱢ ᱫᱚᱦᱚᱭᱮᱫᱟ, ᱵᱚᱞᱮ, ᱠᱚᱢᱯᱤᱴᱤᱥᱚᱱ ᱮᱢ ᱫᱚᱦᱚᱭᱮᱫᱟ? ᱩᱱᱤ ᱟᱢᱮᱢ ᱢᱮᱛᱟᱭ ᱠᱟᱱᱟ ᱵᱤᱫᱮᱥᱤ, ᱟᱨ ᱡᱩᱫᱤ ᱢᱮᱱ ᱞᱮᱠᱷᱟᱡ ᱤᱧ ᱡᱷᱟᱲᱠᱷᱚᱸᱰ ᱨᱮᱱ ᱠᱟᱹᱱᱟᱹᱧ, ᱡᱷᱟᱲᱠᱷᱚᱸᱰ ᱨᱮᱱ ᱤᱧ ᱡᱟᱱᱟᱢ ᱟᱠᱟᱱᱟ, ᱦᱚᱲ ᱠᱟᱹᱱᱟᱹᱧ, ᱩᱱᱤᱭᱟᱜ ᱥᱟᱱᱟᱢ ᱠᱟᱜᱚᱡᱽ ᱨᱮ ᱚᱞ ᱟᱠᱟᱱᱟ, ᱛᱚᱵᱮ ᱟᱢ ᱪᱮᱫ ᱮᱢ ᱢᱮᱱ ᱠᱮᱭᱟ? ᱠᱟᱛᱷᱟ ᱟᱸᱡᱚᱢ ᱢᱮ, ᱟᱯᱮ, ᱤᱧ ᱫᱚ ᱪᱮᱫ ᱤᱧ ᱞᱟᱹᱭᱫᱟ, ᱚᱠᱚᱭ ᱥᱟᱞᱟᱜ ᱤᱧ ᱫᱚ, ᱟᱞᱮ ᱫᱚ ᱠᱷᱟᱹᱯᱟᱹᱨᱤ ᱫᱚ ᱵᱟᱝ ᱥᱟᱱᱟ ᱞᱮᱭᱟ᱾ ᱟᱯᱮ ᱠᱷᱟᱹᱯᱟᱹᱨᱤ ᱫᱚ ᱵᱟᱝ ᱫᱚ ᱯᱮ ᱥᱨᱤᱥᱴᱤᱭᱟ, ᱵᱩᱡᱷᱟᱹᱣ ᱠᱮᱫᱟ? ᱵᱟᱝ ᱥᱮ, ᱩᱱᱤᱭᱟᱜ ᱵᱚᱞᱮ ᱠᱷᱮᱛ ᱵᱟᱲᱜᱮᱢ ᱦᱟᱛᱟᱣ ᱢᱮᱱ ᱡᱚᱝ ᱠᱟᱱᱟ? ᱦᱟᱛᱟᱣᱟᱢ? ᱟᱯᱮ ᱢᱟᱱᱮ ᱥᱟᱱᱛᱟᱲ ᱠᱚ ᱥᱟᱞᱟᱜ ᱠᱷᱟᱹᱯᱟᱹᱨᱤ ᱫᱚ, ᱠᱟᱛᱷᱟ ᱟᱸᱡᱚᱢ ᱞᱮ᱾ ᱟᱯᱮ ᱢᱟᱱᱮ ᱫᱚ ᱵᱟᱝ, ᱟᱢ ᱞᱟᱹᱭ ᱢᱮ, ᱟᱯᱮ ᱫᱚ ᱪᱮᱫ ᱮᱢ ᱢᱮᱱᱫᱟ? ᱟᱯᱮ ᱫᱚ, ᱟᱢ᱾ ᱤᱧ ᱪᱤᱠᱟᱹᱭᱮᱱᱟ? ᱚᱱᱟ ᱢᱟ ᱟᱢ ᱢᱟ ᱵᱮᱱ ᱵᱮᱱ, ᱟᱯᱮ ᱢᱟ ᱚᱱᱛᱮ ᱜᱮᱯᱮ, ᱚᱱᱟ ᱢᱟ ᱵᱮᱱ ᱵᱮᱱ ᱯᱮ ᱨᱚᱲᱟ᱾ ᱚᱱᱟ ᱨᱮᱭᱟᱜ ᱦᱚᱸ ᱚᱱᱟ ᱯᱮ ᱵᱚᱫᱚᱞ ᱪᱟᱵᱟ ᱠᱚᱣᱟ ᱦᱚᱲᱟᱜ ᱜᱮ᱾ ᱟᱨᱦᱚᱸᱢ ᱢᱮᱱᱫᱟ ᱟᱯᱮ, ᱟᱯᱮ ᱪᱮᱫ ᱟᱯᱮ? ᱡᱩᱜᱽᱱᱩ ᱡᱚᱵ ᱜᱮᱢ ᱢᱮᱛᱟᱭ ᱠᱟᱱᱟ ᱵᱤᱫᱮᱥᱤ ᱠᱟᱱᱟᱭ, ᱛᱚᱵᱮ ᱟᱢᱮᱢ ᱯᱨᱚᱢᱟᱱᱮᱢ ᱩᱫᱩᱜ ᱫᱟᱲᱮᱭᱟᱜᱼᱟ ᱵᱚᱞᱮ ᱩᱱᱤ ᱵᱤᱫᱮᱥᱤ ᱠᱟᱱᱟ? ᱟᱯᱮ ᱡᱟᱦᱮᱨ ᱛᱷᱟᱱ ᱢᱟᱹᱡᱷᱤ ᱛᱷᱟᱱ ᱯᱮ ᱵᱚᱫᱚᱞ ᱪᱟᱵᱟ ᱠᱮᱫᱟ, ᱟᱨ ᱚᱱᱟ ᱛᱮᱫᱚ ᱵᱟᱝ ᱪᱤᱠᱟᱹᱜᱼᱟ ᱥᱮ ᱪᱮᱫ? ᱦᱮᱸ? ᱢᱟᱨᱟᱝ ᱢᱟᱨᱟᱝ ᱵᱟᱝᱜᱟᱞ ᱨᱮᱱ ᱢᱟ, ᱟᱯᱮ ᱵᱟᱝᱜᱟᱞ ᱨᱮᱱ ᱢᱟ ᱵᱚᱠᱟ ᱨᱮᱱ ᱢᱩᱪᱟᱹᱫ ᱠᱟᱱ ᱯᱮ᱾ ᱥᱚᱝᱵᱤᱫᱷᱟᱱ ᱚᱱᱟ 13, ᱚᱱᱟ ᱨᱮ ᱢᱟᱧ ᱠᱩᱞᱤᱭᱮᱫ ᱢᱮ, 13 ᱨᱮ ᱪᱮᱫ ᱚᱞ ᱟᱠᱟᱱᱟ? ᱟᱯᱮ ᱫᱚ ᱪᱟᱞᱟᱠ ᱠᱷᱟᱱ ᱠᱷᱟᱹᱛᱤᱨ, ᱚᱱᱟ ᱠᱷᱟᱹᱛᱤᱨ 13 ᱨᱮ ᱪᱮᱫ, ᱱᱤᱡᱮᱨᱮᱱ ᱡᱟᱱᱟᱢ ᱟᱭᱳ ᱵᱟᱵᱟ ᱯᱮ 13 ᱨᱮ ᱪᱮᱫ ᱚᱞ ᱠᱟᱱᱟ ᱚᱱᱟ ᱵᱚᱠᱟ ᱞᱟᱹᱭ ᱢᱮ᱾ 13 ᱨᱮ ᱪᱮᱫ ᱚᱞ ᱠᱟᱱᱟ? ᱠᱷᱟᱹᱞᱤ ᱤᱭᱩᱴᱤᱭᱩᱵᱟᱨ, ᱤᱭᱩᱴᱤᱭᱩᱵᱟᱨ᱾ 13 ᱨᱮ ᱪᱮᱫ ᱚᱞ ᱠᱟᱱᱟ ᱯᱟᱦᱞᱮ ᱚᱱᱟ ᱞᱟᱹᱭ ᱞᱮᱢ ᱥᱮ᱾ ᱟᱢ ᱫᱚ ᱮᱱᱟᱱ ᱠᱷᱚᱱ ᱞᱟᱝ ᱢᱮᱛᱟᱢ ᱠᱟᱱᱟ ᱛᱚ ᱡᱮ ᱟᱸᱡᱚᱢ ᱢᱮ ᱛᱟᱦᱞᱮ᱾ ᱟᱨᱮ 13 ᱨᱮ ᱪᱮᱫ ᱚᱞ ᱠᱟᱱᱟ ᱚᱱᱟ ᱯᱟᱲᱦᱟᱣ ᱠᱟᱛᱮ ᱟᱸᱡᱚᱢ ᱢᱮ, ᱛᱚᱵᱮ ᱛᱚᱧ ᱢᱮᱛᱟᱢᱟ ᱦᱮᱸ ᱥᱚᱫᱟ ᱟᱵᱷᱮᱱ ᱨᱮᱱ ᱟᱹᱰᱤ ᱢᱟᱨᱟᱝ ᱤᱭᱩᱴᱤᱭᱩᱵᱟᱨ ᱠᱟᱱᱟᱢ᱾ ᱟᱪᱪᱷᱟ᱾ ᱡᱟᱱᱠᱟᱨᱤ ᱢᱮᱱᱟᱜ ᱛᱟᱢᱟ᱾ 13 ᱨᱮᱭᱟᱜ ᱯᱟᱲᱦᱟᱣ ᱠᱟᱛᱮ ᱟᱸᱡᱚᱢᱟᱹᱧ ᱢᱮᱥᱮ, ᱚᱱᱟ ᱨᱮᱜᱮ ᱞᱟᱝ ᱰᱤᱵᱮᱴᱟ, ᱚᱱᱟ 13 ᱨᱮᱭᱟᱜ ᱨᱮᱜᱮ᱾ ᱟᱨ 13, 14ᱢ ᱞᱟᱹᱭ ᱞᱮᱠᱷᱟᱱ ᱜᱮ ᱟᱫᱚ ᱞᱟᱹᱭ ᱫᱟᱲᱮᱭᱟᱜᱼᱟ᱾ ᱢᱟᱱᱮ ᱡᱷᱚᱛᱚ ᱠᱤᱪᱷᱩ ᱦᱮᱸ, ᱦᱳᱭ, ᱦᱳᱭ, 13 ᱟᱨ 14 ᱨᱮᱭᱟᱜ ᱟᱨ 15 ᱨᱮᱭᱟᱜ ᱚᱱᱟ ᱯᱮᱱᱮ ᱨᱚᱲ ᱢᱮ᱾ 13, 14, 15᱾ ᱦᱳᱭ᱾ ᱟᱢ ᱴᱷᱮᱱ ᱥᱚᱝᱵᱤᱫᱷᱟᱱ ᱢᱮᱱᱟᱜᱼᱟ ᱥᱟᱢᱱᱮ ᱨᱮ? ᱥᱚᱝᱵᱤᱫᱷᱟᱱ ᱫᱚ ᱛᱟᱦᱮᱱ ᱜᱮᱭᱟ, ᱮᱱᱤ ᱴᱟᱭᱤᱢ ᱛᱟᱦᱮᱱᱟ, ᱵᱩᱡᱷᱟᱹᱣ ᱠᱮᱫᱟᱢ ᱥᱮ? ᱥᱚᱝᱵᱤᱫᱷᱟᱱ ᱛᱟᱦᱮᱱ ᱫᱚ ᱵᱟᱝ, ᱢᱮᱱᱟᱜᱼᱟ ᱟᱢ ᱴᱷᱮᱱ ᱥᱮ ᱥᱟᱢᱱᱮ ᱨᱮ ᱵᱟᱹᱱᱩᱜᱼᱟ? ᱟᱫᱚ ᱚᱠᱟ ᱦᱤᱞᱳᱜ ᱵᱟᱠᱷᱟᱡ ᱥᱟᱢᱱᱮ ᱨᱮ ᱚᱠᱟ ᱦᱤᱞᱳᱜ ᱮᱢ ᱫᱚᱦᱚᱭᱟ, ᱩᱱ ᱦᱤᱞᱳᱜ ᱟᱨᱦᱚᱸᱧ ᱯᱷᱳᱱᱟ᱾ ᱟᱪᱪᱷᱟ, ᱫᱤᱥᱚᱢ ᱫᱚ ᱪᱮᱫ ᱞᱮᱠᱟᱛᱮ ᱪᱟᱞᱟᱜ ᱠᱟᱱᱟ? ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ ᱥᱮ ᱦᱮᱴᱷᱮᱫ ᱛᱮ ᱪᱟᱞᱟᱜ ᱠᱟᱱᱟ? ᱪᱮᱫ? ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ ᱥᱮ ᱦᱮᱴᱷᱮᱫ ᱛᱮ ᱪᱟᱞᱟᱜ ᱠᱟᱱᱟ? ᱦᱮᱴᱷᱮᱫ ᱢᱟᱱᱮ? ᱦᱮᱴᱷᱮᱫ ᱢᱟᱱᱮ ᱵᱟᱢ ᱵᱩᱡᱷᱟᱹᱣ ᱫᱟ? ᱵᱟ᱾ ᱛᱚᱵᱮ ᱫᱚ ᱚᱱᱮ ᱚᱱᱟ ᱜᱮᱛᱚ ᱯᱮ ᱵᱟᱝᱜᱟᱞ ᱨᱮᱱ ᱫᱚᱯᱮ ᱜᱟᱲᱵᱟᱲᱟᱣ ᱜᱮᱭᱟ, ᱦᱚᱲ ᱫᱚ ᱚᱱᱟ ᱜᱮ ᱵᱟᱯᱮ ᱵᱩᱡᱷᱟᱹᱣᱟ᱾ ᱟᱨ ᱠᱤ ᱠᱷᱟᱵᱮᱱ, ᱠᱚᱛᱷᱟ ᱡᱟᱵᱮᱱ, ᱤᱱᱟᱹ ᱠᱚᱯᱮ ᱵᱟᱲᱟᱭᱟ᱾ ᱟᱫᱚ ᱚᱠᱟ ᱴᱷᱮᱱ ᱵᱩᱡᱷᱟᱹᱣᱟ? ᱚᱱᱟ ᱦᱮᱴᱷᱮᱫ ᱵᱟᱢ ᱵᱩᱡᱷᱟᱹᱣ ᱠᱷᱟᱱ ᱫᱚ ᱪᱮᱫ ᱮᱢ ᱵᱩᱡᱷᱟᱹᱣᱟ? ᱟᱫᱚ ᱵᱟᱝᱜᱟᱞ ᱚᱱᱟ ᱫᱚ ᱚᱸᱰᱮ ᱠᱷᱚᱡ ᱫᱚ ᱫᱟᱹᱲ ᱯᱮ, ᱱᱚᱛᱮ ᱥᱟᱱᱛᱟᱞ ᱯᱟᱨᱜᱟᱱᱟ ᱥᱮᱫ ᱦᱤᱡᱩᱜ ᱯᱮ᱾ ᱥᱮ ᱵᱟᱝᱞᱟᱫᱮᱥᱤ ᱠᱟᱱᱟ ᱦᱳ? ᱦᱮᱞᱳ᱾ ᱦᱮᱸ, ᱦᱮᱸ, ᱵᱟᱝᱞᱟᱫᱮᱥᱤ ᱠᱟᱱᱟᱢ ᱥᱮ ᱪᱮᱫ? ᱵᱟᱝᱞᱟᱫᱮᱥᱤ ᱫᱚ ᱵᱟᱝ ᱠᱟᱹᱱᱟᱹᱧ, ᱥᱟᱱᱛᱟᱲ ᱠᱟᱹᱱᱟᱹᱧ᱾ ᱟᱫᱚ ᱛᱚᱵᱮ ᱥᱟᱱᱛᱟᱲ ᱫᱚ ᱪᱤᱠᱟᱹᱛᱮ ᱵᱟᱢ ᱵᱩᱡᱷᱟᱹᱣ ᱫᱟ ᱚᱱᱟ ᱦᱮᱴᱷᱮᱫ ᱢᱚᱛᱞᱚᱵ? ᱚᱱᱟ ᱫᱚ ᱡᱚᱛᱚ ᱥᱮᱱᱟᱜ ᱨᱚᱲ ᱵᱷᱮᱜᱟᱨ ᱜᱮᱭᱟ᱾ ᱥᱟᱱᱛᱟᱲ ᱠᱟᱱᱟᱢ, ᱥᱟᱱᱛᱟᱲ ᱠᱟᱱᱟᱢ ᱟᱨ ᱦᱮᱴᱷᱮᱫ ᱵᱟᱢ ᱵᱩᱡᱷᱟᱹᱣ ᱫᱟ, ᱟᱫᱚᱢ ᱪᱮᱫ ᱞᱮᱠᱟᱱ ᱥᱟᱱᱛᱟᱲ ᱠᱟᱱᱟ? ᱰᱩᱯᱞᱤᱠᱮᱴ? 13-14 ᱱᱚᱢᱵᱚᱨ ᱨᱮ ᱚᱱᱟᱜᱤᱧ ᱤᱭᱟᱹ ᱟᱢ ᱠᱟᱱᱟ, ᱞᱟᱹᱭᱟᱢ ᱢᱮᱱᱛᱮ᱾ ᱦᱮᱸ, 13-14 ᱞᱟᱹᱭ ᱢᱮ᱾ ᱢᱳᱣᱞᱤᱠ ᱚᱫᱷᱤᱠᱟᱨ ᱡᱟᱦᱟᱸ ᱮᱢᱚᱜ ᱠᱟᱱ 13 ᱱᱚᱢᱵᱚᱨ ᱟᱨ 14 ᱱᱚᱢᱵᱚᱨ᱾ 13 ᱱᱚᱢᱵᱚᱨ ᱠᱷᱚᱡ ᱯᱳᱭᱞᱳ ᱞᱟᱹᱭ ᱢᱮ᱾ ᱢᱳᱣᱞᱤᱠ ᱚᱫᱷᱤᱠᱟᱨ ᱨᱮᱱᱟᱜ ᱥᱩᱨᱚᱠᱠᱷᱟ ᱠᱚᱵᱚᱪ ᱮᱢᱚᱜ ᱠᱟᱱᱟ ᱡᱟᱦᱟᱸ᱾ ᱦᱮᱸ, 13, 14, 15 ᱠᱷᱚᱡ 32, 35 ᱫᱷᱟᱹᱵᱤᱡ ᱢᱳᱣᱞᱤᱠ ᱚᱫᱷᱤᱠᱟᱨ ᱢᱮᱱᱟᱜᱼᱟ, ᱦᱮᱸ᱾ ᱟᱨ ᱢᱳᱣᱞᱤᱠ ᱚᱫᱷᱤᱠᱟᱨ ᱫᱚ ᱪᱮᱫ ᱠᱚ? ᱟᱫᱚ ᱢᱳᱣᱞᱤᱠ ᱚᱫᱷᱤᱠᱟᱨ ᱫᱚ ᱪᱮᱫ ᱠᱚ ᱢᱮᱛᱟᱜᱼᱟ? ᱵᱚᱞᱮ ᱚᱫᱷᱤᱠᱟᱨ, ᱢᱳᱣᱞᱤᱠ ᱚᱫᱷᱤᱠᱟᱨ ᱮᱢ ᱞᱟᱹᱭ ᱠᱮᱫᱟ, ᱟᱫᱚ ᱢᱳᱣᱞᱤᱠ ᱚᱫᱷᱤᱠᱟᱨ ᱨᱮ ᱪᱮᱫ ᱠᱚ ᱢᱮᱛᱟᱜᱼᱟ? ᱢᱳᱣᱞᱤᱠ ᱚᱫᱷᱤᱠᱟᱨ ᱚᱱᱟ ᱤᱧ ᱵᱟᱹᱧ ᱵᱟᱲᱟᱭᱟ, ᱞᱟᱹᱭᱟᱹᱧ ᱢᱮ᱾ ᱢᱳᱣᱞᱤᱠ ᱚᱫᱷᱤᱠᱟᱨ ᱢᱮᱱᱛᱮ ᱦᱚᱸ ᱵᱟᱢ ᱵᱩᱡᱷᱟᱹᱣᱟ, ᱛᱟᱦᱞᱮ ᱟᱫᱚ ᱪᱮᱫ ᱤᱧ ᱞᱟᱹᱭᱟᱢᱟ? ᱟᱫᱚ ᱵᱟᱝ, ᱤᱧ ᱡᱟᱦᱟᱸᱧ ᱵᱩᱡᱷᱟᱹᱣ ᱥᱮ ᱵᱟᱹᱧ ᱵᱩᱡᱷᱟᱹᱣᱟ, ᱟᱫᱚ ᱟᱢ ᱞᱟᱹᱭ ᱢᱮᱥᱮ, ᱢᱳᱣᱞᱤᱠ ᱚᱫᱷᱤᱠᱟᱨ ᱫᱚ ᱪᱮᱫ ᱠᱚ ᱢᱮᱛᱟᱜᱼᱟ? ᱟᱨ ᱥᱮ ᱤᱝᱞᱤᱥ ᱛᱮᱦᱚᱸ ᱢᱮᱱ ᱢᱮ, ᱟᱨ ᱵᱟᱠᱷᱟᱱ ᱥᱟᱱᱛᱟᱞᱤ ᱛᱮ ᱨᱚᱲ ᱢᱮ᱾ ᱟᱫᱚ ᱟᱯᱮ ᱫᱚ ᱵᱟᱝᱞᱟ ᱫᱚ ᱵᱟᱝ ᱯᱮ ᱵᱩᱡᱷᱟᱹᱣᱟ ᱛᱚ, ᱚᱱᱟ ᱠᱷᱟᱹᱛᱤᱨ᱾ ᱵᱟᱝᱞᱟ, ᱟᱫᱚ ᱚᱱᱟ ᱜᱮᱪᱚᱢ ᱟᱢ ᱫᱚ ᱵᱟᱝᱞᱟ ᱛᱮᱢ ᱨᱚᱲᱟ᱾ ᱟᱨ ᱛᱚᱵᱮ ᱦᱤᱱᱫᱤ ᱛᱮ ᱨᱚᱲ ᱢᱮ, ᱦᱤᱱᱫᱤ ᱛᱮ᱾ ᱡᱚᱛᱚ ᱦᱚᱲᱟᱜ ᱵᱟᱝᱞᱟ ᱛᱚ ᱵᱟᱝ ᱵᱟᱝᱞᱟ, ᱢᱮᱱᱠᱷᱟᱱ ᱟᱱᱛᱚᱨᱨᱟᱥᱴᱨᱤᱭᱚ ᱚᱱᱟ ᱫᱚ ᱵᱷᱟᱨᱚᱛ ᱨᱮᱭᱟᱜ ᱵᱷᱟᱥᱟ ᱠᱟᱱᱟ ᱦᱤᱱᱫᱤ, ᱛᱚ ᱦᱤᱱᱫᱤ ᱛᱮ ᱨᱚᱲ ᱢᱮ᱾ ᱟᱞᱮ ᱫᱚ ᱵᱟᱝᱞᱟ ᱛᱮᱞᱮ ᱯᱟᱲᱦᱟᱜᱼᱟ, ᱦᱮᱸ ᱥᱮ? ᱟᱫᱚ ᱵᱟᱝᱞᱟ ᱛᱮᱯᱮ ᱯᱟᱲᱦᱟᱜᱼᱟ, ᱚᱱᱟ ᱜᱮᱪᱚ ᱯᱮ ᱵᱟᱹᱲᱤᱡ ᱮᱫ ᱠᱟᱱ᱾ ᱤᱝᱞᱤᱥ ᱛᱮᱞᱟᱝ ᱢᱮᱛᱟᱣ ᱫᱟᱲᱮᱭᱟᱜᱼᱟ᱾ ᱯᱩᱨᱟᱹ ᱵᱷᱟᱨᱚᱛ ᱫᱤᱥᱚᱢ ᱦᱤᱱᱫᱤ ᱛᱮ ᱪᱟᱞᱟᱜ ᱠᱟᱱᱟ, ᱟᱨ ᱟᱯᱮ ᱪᱤᱠᱟᱛᱮ ᱵᱟᱝᱞᱟ ᱛᱮᱯᱮ ᱤᱭᱟᱹᱜ ᱠᱟᱱᱟ? ᱚᱱᱟ ᱛᱮᱜᱮ ᱪᱚ ᱡᱟᱹᱨᱩᱲ ᱟᱯᱮ ᱵᱟᱝᱞᱟᱫᱮᱥᱤ ᱠᱟᱱᱟ ᱯᱮ ᱟᱯᱮ ᱫᱚ᱾ ᱤᱝᱞᱤᱥ ᱛᱮᱞᱟᱝ ᱢᱮᱱ ᱫᱟᱲᱮᱭᱟᱜᱼᱟ, ᱤᱝᱞᱤᱥ ᱛᱮ᱾ ᱦᱮᱸ, ᱦᱮᱸ, ᱤᱝᱞᱤᱥ ᱛᱮᱦᱚᱸ ᱨᱚᱲ ᱢᱮ᱾ Fundamental right. ᱦᱳᱭ, ᱯᱷᱟᱱᱰᱟᱢᱮᱱᱴᱟᱞ ᱨᱟᱭᱤᱴ ᱫᱚ ᱚᱱᱟ ᱠᱚ ᱢᱮᱛᱟᱜᱼᱟ, ᱚᱠᱟ ᱫᱚ ᱥᱚᱝᱵᱤᱫᱷᱟᱱ ᱡᱚᱛᱚ ᱦᱚᱲ ᱚᱫᱷᱤᱠᱟᱨᱮ ᱮᱢ ᱟᱠᱟᱫ ᱠᱚᱣᱟ, ᱟᱨ ᱚᱱᱟ ᱫᱚ ᱚᱠᱚᱭ ᱦᱚᱸ ᱵᱟᱭ ᱠᱟᱬᱜᱩ ᱫᱟᱲᱮᱭᱟᱜᱼᱟ᱾ ᱟᱨ ᱨᱚᱲ ᱢᱮ, ᱤᱥᱠᱮ ᱵᱟᱫ ᱚᱱᱟ ᱯᱷᱟᱱᱰᱟᱢᱮᱱᱴᱟᱞ ᱫᱚ ᱦᱩᱭᱱᱟ 12 ᱠᱷᱚᱡ ᱮᱦᱚᱵ ᱮᱱᱟ, ᱢᱮᱱᱠᱷᱟᱱ ᱟᱥᱚᱞ ᱫᱚ 13 ᱠᱷᱚᱡ ᱮᱦᱚᱵ ᱮᱱᱟ᱾ 13 ᱨᱮᱭᱟᱜ ᱨᱚᱲ ᱢᱮ ᱯᱟᱦᱞᱮ᱾ 13 ᱨᱮᱭᱟᱜ ᱪᱮᱫ ᱚᱠᱛᱚ ᱢᱟ ᱵᱟᱹᱱᱩᱜ ᱛᱤᱧᱟᱹ ᱤᱧᱟᱹᱜ ᱫᱚ ᱱᱤᱛᱚᱜ, ᱡᱟᱦᱟᱸ ᱞᱮᱠᱟᱱᱟᱜ ᱜᱟᱞᱢᱟᱨᱟᱣ ᱡᱩᱫᱤ ᱛᱟᱦᱮᱱ ᱠᱷᱟᱱ ᱫᱚ ᱞᱟᱹᱭ ᱢᱮ, ᱵᱟᱠᱷᱟᱱ ᱫᱚ ᱠᱟᱹᱢᱤ ᱦᱚᱸ ᱢᱮᱱᱟᱜ ᱛᱤᱧᱟᱹ ᱤᱧᱟᱹᱜ ᱫᱚ᱾ ᱵᱟᱝ, ᱵᱟᱝ, ᱠᱟᱹᱢᱤ ᱢᱮᱱᱟᱜ ᱛᱟᱢᱟ, ᱟᱫᱚ ᱠᱟᱹᱢᱤ ᱢᱮᱱᱟᱜ ᱛᱟᱢ ᱠᱷᱟᱱ ᱵᱟᱢ ᱢᱮᱱᱟ, ᱤᱱᱟᱹᱜ ᱜᱤᱧ ᱨᱚᱲᱟ, ᱮᱴᱟᱜ ᱫᱤᱱᱤᱧ ᱨᱚᱲᱟ᱾ ᱚᱠᱟ ᱦᱤᱞᱳᱜ ᱚᱱᱟ ᱞᱟᱹᱭᱟᱹᱧ ᱢᱮ, ᱩᱱ ᱦᱤᱞᱳᱜ ᱚᱱᱟ ᱤᱭᱟᱹᱧ 13:3 ᱨᱮᱭᱟᱜ ᱤᱧ ᱠᱚᱞ, 13 ᱨᱮᱭᱟᱜ ᱤᱧ ᱠᱩᱞᱤ ᱢᱮᱭᱟ ᱦᱟᱸᱜ, ᱵᱟᱹᱲᱤᱭᱟᱹ ᱛᱮ ᱯᱟᱲᱦᱟᱣ ᱠᱟᱛᱮ ᱥᱴᱟᱰᱤ ᱞᱮᱢ, 13 ᱪᱮᱫ ᱮ ᱢᱮᱱ ᱮᱫᱟ? ᱡᱚᱛᱚ ᱯᱟᱲᱦᱟᱣ ᱦᱩᱭ ᱠᱟᱱᱟ, ᱠᱤᱱᱛᱩ ᱡᱟᱦᱟᱸ ᱡᱤᱱᱤᱥᱴᱟ ᱦᱩᱭᱩᱜ ᱠᱟᱱᱟ, ᱟᱯᱮ ᱫᱚ ᱢᱟᱱᱮ ᱯᱟᱲᱦᱟᱣ ᱦᱩᱭ ᱠᱟᱱ ᱠᱷᱟᱱ ᱞᱟᱹᱭ ᱨᱮᱭᱟᱜ ᱠᱟᱛᱷᱟ ᱟᱸᱡᱚᱢ ᱢᱮ, ᱟᱞᱮ ᱫᱚ ᱟᱯᱮ ᱥᱟᱞᱟᱜ ᱫᱚ ᱠᱷᱟᱹᱯᱟᱹᱨᱤ ᱛᱟᱯᱟᱢ ᱫᱚ ᱵᱟᱞᱮ ᱪᱟᱞᱟᱜ ᱠᱟᱱᱟ᱾ ᱟᱫᱚ ᱪᱮᱠᱟ? ᱟᱞᱮ ᱫᱚ ᱵᱟᱞᱮ ᱡᱳᱨ ᱡᱚᱵᱚᱥᱛᱤᱭᱮᱫ ᱯᱮᱭᱟ, ᱴᱷᱤᱠ ᱜᱮᱭᱟ? ᱟᱫᱚ ᱡᱩᱜᱽᱱᱩ ᱥᱟᱶᱛᱮ ᱟᱢ ᱪᱮᱫᱟᱜ ᱮᱢ ᱨᱚᱯᱚᱲ ᱮᱱᱟ ᱛᱚᱵᱮ? ᱪᱮᱫᱟᱜ ᱮᱢ ᱨᱚᱯᱚᱲᱱᱟ? ᱩᱱᱤ ᱛᱚ ᱪᱮᱞᱮᱧᱡᱽ ᱮᱫᱟᱭ ᱥᱟᱱᱛᱟᱲ ᱠᱚ ᱥᱟᱞᱟᱜ᱾ ᱟᱫᱚ ᱴᱷᱤᱠ ᱜᱮᱪᱚ, ᱪᱮᱞᱮᱧᱡᱽ ᱮᱫ ᱠᱷᱟᱱ ᱚᱱᱟ ᱤᱭᱟᱹᱛᱮᱧ ᱢᱮᱛᱟᱢ ᱠᱟᱱᱟ, ᱵᱚᱞᱮ 13 ᱨᱮᱭᱟᱜ ᱟᱢ ᱞᱟᱹᱭ ᱢᱮᱥᱮ᱾ ᱦᱮᱸ᱾ ᱩᱱᱤ ᱫᱚᱭ ᱵᱟᱰᱟᱭᱟ 13 ᱨᱮᱭᱟᱜ᱾ ᱥᱟᱱᱛᱟᱲ ᱠᱚ ᱥᱟᱞᱟᱜ᱾ ᱟᱫᱚ ᱩᱱᱤ ᱵᱟᱰᱟᱭ ᱜᱮᱭᱟ ᱵᱚᱞᱮ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ᱾ ᱦᱮᱸ ᱥᱮ ᱵᱟᱝ? ᱠᱟᱱᱟ ᱛᱚ, ᱦᱮᱸ, ᱦᱮᱸ ᱛᱚ᱾ ᱠᱤᱱᱛᱩ ᱥᱚᱝᱵᱤᱫᱷᱟᱱ ᱨᱮᱱᱟᱜ ᱥᱤᱥᱴᱮᱢ ᱜᱮ ᱩᱠᱩᱨ ᱠᱚ ᱢᱟᱱᱟᱣ ᱮᱫᱟ? ᱛᱚ ᱥᱚᱝᱵᱤᱫᱷᱟᱱ ᱨᱮᱭᱟᱜ ᱥᱤᱥᱴᱮᱢ, ᱟᱫᱚ ᱚᱱᱟ ᱜᱮᱪᱚ ᱞᱟᱹᱭ ᱢᱮ, ᱥᱚᱝᱵᱤᱫᱷᱟᱱ ᱨᱮᱭᱟᱜ ᱥᱤᱥᱴᱮᱢ ᱫᱚ ᱪᱮᱫ ᱠᱟᱱᱟ? 13 ᱨᱮᱭᱟᱜ ᱚᱱᱟ ᱜᱮᱪᱚᱧ ᱠᱩᱞᱤᱭᱮᱫ ᱢᱮ᱾ ᱟᱫᱚ ᱥᱤᱥᱴᱮᱢ ᱤᱧ ᱞᱟᱹᱭ ᱟᱢᱟ, 13 ᱨᱮᱭᱟᱜ ᱟᱢ ᱵᱟᱢ ᱵᱟᱲᱟᱭ ᱠᱟᱱ ᱛᱮᱜᱮ ᱟᱢ ᱫᱚ ᱚᱱᱟ ᱫᱚ ᱮᱴᱟᱜ, ᱟᱫᱚ ᱚᱱᱟ ᱵᱮᱱ ᱟᱨ ᱤᱭᱟᱹ ᱚᱱᱟ ᱰᱤᱞᱤᱥᱴᱤᱝ ᱚᱱᱟ ᱠᱚᱫᱚᱢ ᱨᱚᱲ ᱮᱫᱟ᱾ ᱟᱢ ᱛᱤᱱᱟᱹᱜ ᱤᱧ ᱠᱩᱞᱤ ᱠᱮᱫ ᱢᱮᱭᱟ? ᱥᱚᱝᱵᱤᱫᱷᱟᱱ ᱨᱮᱱᱟᱜ ᱟᱹᱭᱤᱱ ᱫᱚᱢᱮ ᱯᱮ ᱢᱟᱱᱟᱣ ᱮᱫᱟ, ᱠᱟᱛᱷᱟ ᱟᱸᱡᱚᱢ ᱢᱮ᱾ 342 ᱤᱧ ᱠᱩᱞᱤ ᱠᱮᱫ ᱢᱮᱭᱟ, ᱚᱱᱟ ᱵᱟᱢ ᱞᱟᱹᱭ ᱫᱟᱲᱮᱭᱟᱫᱟ᱾ ᱦᱮᱸ, ᱟᱯᱮ ᱴᱷᱮᱡ ᱫᱚ ᱟᱪᱪᱷᱟ ᱯᱟᱸᱪᱣᱤ ᱚᱱᱩᱥᱩᱪᱤ ᱢᱮᱱᱟᱜᱼᱟ? ᱠᱟᱛᱷᱟ ᱟᱸᱡᱚᱢ ᱞᱮᱢ, ᱵᱟᱢ ᱟᱸᱡᱚᱢ ᱫᱟ ᱟᱨᱮ ᱛᱚ᱾ ᱠᱟᱛᱷᱟ ᱫᱚ ᱪᱮᱫ ᱤᱧ ᱟᱸᱡᱚᱢᱟ? ᱟᱢ ᱯᱟᱸᱪᱣᱤ ᱚᱠᱟᱧ ᱠᱩᱞᱤᱭᱮᱫ ᱢᱮ, ᱚᱱᱟ ᱨᱮᱭᱟᱜ ᱡᱚᱵᱟᱵ ᱤᱢᱟᱹᱧ ᱢᱮ ᱤᱧ ᱫᱚ᱾ ᱪᱮᱫ ᱨᱮᱱᱟᱜ? ᱟᱯᱮ ᱴᱷᱮᱡ ᱯᱟᱸᱪᱣᱤ ᱚᱱᱩᱥᱩᱪᱤ ᱢᱮᱱᱟᱜᱼᱟ? ᱚᱠᱟ ᱡᱮᱞᱟ ᱨᱮ ᱢᱮᱱᱟᱜᱼᱟ ᱯᱟᱸᱪᱣᱤ ᱚᱱᱩᱥᱩᱪᱤ? ᱯᱟᱸᱪᱣᱤ ᱚᱱᱩᱥᱩᱪᱤ ᱢᱟᱱᱮ? ᱟᱫᱚ ᱚᱱᱮ ᱯᱷᱤᱨ ᱟᱨᱦᱚᱸ ᱤᱧᱮᱢ ᱠᱩᱞᱤᱭᱮᱫᱤᱧ ᱠᱟᱱᱟ, ᱚᱱᱟ ᱨᱮᱜᱮ ᱟᱢ ᱫᱚ, ᱚᱱᱟ ᱨᱮᱜᱮ ᱡᱩᱜᱽᱱᱩ ᱫᱚᱭ ᱢᱮᱛᱟᱢ ᱠᱟᱱᱟ, ᱟᱯᱮ ᱜᱮᱯᱮ ᱟᱫ ᱪᱟᱵᱟ ᱠᱮᱫᱟ᱾ ᱟᱫᱚ ᱟᱢ ᱡᱩᱜᱽᱱᱩ ᱟᱨᱦᱚᱸ ᱩᱞᱴᱟᱹ ᱜᱮᱢ ᱢᱮᱛᱟᱭ ᱠᱟᱱ, ᱴᱷᱤᱠᱮ ᱜᱮ ᱡᱩᱜᱽᱱᱩ ᱫᱚᱭ ᱢᱮᱛᱟᱢ ᱠᱟᱱᱟ, ᱡᱚᱵᱠᱤ ᱚᱱᱮ ᱵᱟᱢ ᱞᱟᱹᱭ ᱫᱟᱲᱮᱭᱟᱜ ᱠᱟᱱ᱾ ᱟᱫᱚ ᱪᱤᱠᱟᱛᱤᱧ ᱵᱩᱡᱷᱟᱹᱣᱟ ᱵᱚᱞᱮ ᱟᱹᱰᱤ ᱡᱟᱱᱠᱟᱨᱤ ᱦᱚᱲ ᱠᱟᱱᱟᱢ ᱟᱢ? 13 ᱨᱮᱭᱟᱜ ᱵᱟᱢ ᱞᱟᱹᱭᱟ, 14 ᱨᱮᱭᱟᱜ ᱵᱟᱢ ᱞᱟᱹᱭᱟ, 15 ᱨᱮᱭᱟᱜ ᱵᱟᱢ ᱞᱟᱹᱭᱟ, 21 ᱨᱮᱭᱟᱜ ᱵᱟᱢ ᱞᱟᱹᱭᱟ, ᱤᱥᱠᱮ ᱵᱟᱫ 342 ᱵᱟᱢ ᱞᱟᱹᱭᱟ, ᱯᱟᱸᱪᱣᱤ ᱚᱱᱩᱥᱩᱪᱤ ᱵᱟᱢ ᱵᱟᱲᱟᱭᱟ, ᱟᱫᱚ ᱪᱮᱫ ᱮᱢ ᱵᱟᱲᱟᱭᱟ? ᱮᱠᱮᱱ ᱵᱚᱞᱮ ᱪᱮᱫ ᱵᱚᱞᱮ ᱤᱭᱟᱹ, ᱮᱠᱮᱱ ᱦᱟᱹᱠᱩ ᱡᱚᱢ, ᱢᱟᱪᱷ ᱠᱷᱟᱵᱚ, ᱤᱱᱟᱹᱜᱮ᱾ ᱠᱟᱛᱷᱟ ᱟᱸᱡᱚᱢ ᱞᱮᱢ᱾ ᱠᱟᱛᱷᱟ ᱢᱟᱧ ᱟᱸᱡᱚᱢᱮᱫ ᱠᱟᱱ, ᱤᱧ ᱚᱠᱟᱧ ᱥᱟᱣᱟᱞᱟᱢ ᱠᱟᱱᱟ ᱚᱱᱟ ᱡᱟᱵᱟᱵ ᱤᱢᱟᱹᱧ ᱢᱮ, ᱛᱚᱵᱮ ᱛᱚ ᱞᱟᱦᱟ ᱥᱮᱫ ᱫᱚᱧ ᱢᱮᱛᱟᱢᱟ, ᱤᱧ ᱵᱩᱡᱷᱟᱹᱣ ᱢᱟ᱾ ᱟᱨ ᱱᱤᱛ ᱦᱟᱹᱵᱤᱡ ᱟᱢ ᱫᱚ ᱵᱟᱢ ᱵᱩᱡᱷᱟᱹᱣ ᱠᱟᱜᱼᱟ ᱵᱚᱞᱮ᱾ ᱪᱮᱫ ᱤᱧ ᱞᱟᱹᱭᱫᱟ, ᱟᱸᱡᱚᱢ ᱞᱮᱢ᱾ ᱦᱮᱸ᱾ ᱤᱧᱟᱹᱜ ᱠᱟᱛᱷᱟ ᱫᱚ ᱵᱟᱢ ᱟᱸᱡᱚᱢᱟ ᱛᱚ᱾ 13 ᱪᱮᱫ ᱮ ᱢᱮᱱᱫᱟ ᱚᱱᱟ ᱯᱟᱦᱞᱮ ᱚᱱᱟ ᱯᱟᱲᱦᱟᱣ ᱠᱟᱛᱮ᱾ ᱥᱚᱝᱵᱤᱫᱷᱟᱱᱚᱜ ᱠᱟᱱᱟ, ᱮᱱᱟᱱ ᱠᱷᱚᱱᱤᱧ ᱟᱸᱡᱚᱢ ᱮᱫᱟ, ᱦᱮᱸ᱾ ᱦᱮᱸ, ᱦᱮᱸ, ᱥᱚᱝᱵᱤᱫᱷᱟᱱ ᱛᱮ ᱫᱤᱥᱚᱢ, ᱟᱨᱮ, ᱥᱚᱝᱵᱤᱫᱷᱟᱱ ᱛᱮ, ᱠᱟᱛᱷᱟ ᱟᱸᱡᱚᱢ ᱞᱮᱢ ᱥᱮ ᱠᱟᱹᱴᱤᱡ, ᱠᱟᱛᱷᱟ ᱟᱨᱮ, ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱚᱠᱚᱭ ᱵᱮᱥᱤ ᱠᱚ ᱢᱟᱱᱟᱣᱟ ᱥᱚᱝᱵᱤᱫᱷᱟᱱ, ᱚᱱᱟ ᱜᱮ ᱵᱚᱞᱟᱝ ᱯᱨᱚᱢᱟᱱᱟ ᱱᱚᱰᱮ, ᱴᱷᱤᱠ ᱜᱮᱭᱟ? ᱦᱮᱸ, ᱥᱚᱝᱵᱤᱫᱷᱟᱱ᱾ ᱦᱮᱸ, ᱦᱮᱸ᱾ ᱱᱤᱛᱚᱜ ᱟᱨᱮ ᱢᱚᱢᱚᱛᱟ ᱵᱟᱱᱟᱨᱡᱤ ᱪᱮᱫ ᱞᱮᱠᱟᱛᱮ ᱦᱟᱨᱟᱣᱱᱟ? ᱥᱚᱝᱵᱤᱫᱷᱟᱱ ᱞᱮᱠᱟ ᱛᱮᱜᱮ ᱛᱚ᱾ ᱠᱟᱛᱷᱟ ᱟᱸᱡᱚᱢ ᱞᱮᱢ᱾ ᱴᱷᱤᱠ ᱠᱟᱛᱷᱟᱧ ᱟᱸᱡᱚᱢᱟ, ᱯᱟᱦᱞᱮ ᱚᱱᱟ ᱞᱟᱹᱭᱟᱹᱧ ᱢᱮ, ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ ᱥᱮ ᱢᱟᱱᱩ ᱥᱢᱨᱤᱛᱤ ᱪᱟᱞᱟᱜ ᱠᱟᱱᱟ ᱥᱮ ᱤᱭᱟᱹᱛᱮ ᱪᱟᱞᱟᱜ ᱠᱟᱱᱟ, ᱱᱚᱣᱟ ᱚᱠᱟᱴᱟᱜ ᱛᱮ ᱟᱢᱮᱢ ᱞᱟᱹᱭᱫᱟ, ᱚᱱᱟ ᱫᱚ ᱚᱠᱟᱴᱟᱜ ᱛᱮ ᱪᱟᱞᱟᱜ ᱠᱟᱱᱟ, ᱢᱟ ᱞᱟᱹᱭ ᱢᱮ᱾ ᱤᱧᱟᱹᱜ ᱠᱟᱛᱷᱟ ᱵᱟᱢ ᱟᱸᱡᱚᱢ ᱫᱟ? ᱫᱤᱥᱚᱢ ᱫᱚ ᱱᱚᱣᱟ 1947 ᱨᱮ ᱡᱟᱵ ᱫᱮᱥ ᱟᱡᱟᱫ ᱮᱱᱟ ᱥᱮ ᱛᱤᱥ ᱟᱡᱟᱫ ᱠᱟᱱᱟ, ᱚᱱᱟ ᱦᱚᱸ ᱫᱤᱥᱚᱢ ᱫᱚ ᱛᱤᱥ ᱟᱡᱟᱫ ᱠᱟᱱᱟ? ᱟᱡᱟᱫᱤ ᱠᱟᱱᱟ ᱛᱚ, ᱚᱱᱟ ᱫᱚᱧ ᱵᱩᱡᱽ ᱫᱟᱲᱮᱭᱟᱜ ᱠᱟᱱᱟ, ᱠᱤᱱᱛᱩ ᱟᱢ ᱱᱚᱣᱟ ᱫᱷᱟᱨᱟ ᱛᱤᱥ ᱟᱡᱟᱫ ᱠᱟᱱᱟ, ᱛᱤᱥ ᱟᱡᱟᱫ ᱠᱟᱱᱟ? 356, 352 ᱟᱨ 351 ᱫᱷᱟᱨᱟ ᱡᱟᱦᱟᱸ ᱢᱮᱱᱟᱜᱼᱟ, ᱚᱱᱟ ᱟᱨᱴᱤᱠᱮᱞ ᱟᱢᱮᱢ ᱯᱟᱲᱦᱟᱣ ᱠᱟᱫᱟ ᱠᱤ ᱠᱳᱱᱳ ᱫᱤᱱ? ᱦᱮᱸ? ᱟᱯᱮ ᱡᱮ ᱩᱱᱟᱹᱜ ᱥᱟᱱᱛᱟᱲ ᱠᱚ ᱪᱮᱛᱟᱱ ᱨᱮᱯᱮ, ᱥᱟᱱᱛᱟᱲ ᱫᱚ ᱵᱟᱝ, ᱠᱟᱛᱷᱟ ᱟᱸᱡᱚᱢ ᱞᱮᱢ, ᱥᱟᱱᱛᱟᱲ ᱠᱚ ᱟᱭᱢᱟ ᱨᱚᱠᱚᱢ ᱵᱷᱟᱵ ᱛᱮᱠᱚ ᱚᱯᱚᱢᱟᱱ ᱠᱚ ᱛᱟᱦᱮᱸᱫ, ᱢᱟᱨᱟᱝ ᱵᱩᱨᱩ ᱥᱚᱭᱛᱟᱱ ᱠᱚ ᱢᱮᱛᱟᱣ ᱞᱮᱫᱮᱭᱟ᱾ ᱜᱩᱨᱩ ᱜᱚᱢᱠᱮ ᱚᱱᱮ ᱪᱷᱚᱵᱤ ᱪᱤᱛᱟᱹᱨ ᱯᱮ ᱞᱮᱵᱮᱫ ᱞᱚᱴᱚᱢᱮᱫ ᱛᱟᱦᱮᱸᱫ᱾ ᱟᱨᱮ ᱥᱟᱱᱛᱟᱲ ᱫᱚ ᱟᱞᱚᱢ ᱢᱮᱱᱟ, ᱥᱟᱱᱛᱟᱞ ᱨᱚᱲ ᱢᱮ, ᱥᱟᱱᱛᱟᱞ ᱵᱤᱨᱳᱫᱷᱤ ᱡᱤᱱᱤᱥ ᱫᱚ ᱥᱟᱱᱛᱟᱞ ᱠᱟᱱᱟ᱾ ᱢᱟᱱᱮ ᱪᱮᱫ ᱥᱟᱱᱛᱟᱲ ᱠᱚ ᱚᱯᱚᱢᱟᱱᱮᱫ ᱠᱚ ᱛᱟᱦᱮᱸᱫ, ᱱᱚᱣᱟ ᱪᱮᱫ ᱟᱯᱮᱭᱟᱜ? ᱚᱱᱟ ᱜᱮᱪᱚ, ᱚᱱᱮ ᱥᱟᱱᱛᱟᱲᱮᱢ ᱨᱚᱲᱮᱫ ᱠᱟᱱ, ᱚᱱᱟ ᱜᱮᱛᱚ ᱜᱟᱲᱵᱟᱲ ᱫᱚ ᱦᱩᱭᱱᱟ᱾ ᱟᱯᱮ ᱚᱱᱟ ᱨᱟᱭᱤᱴ ᱮ ᱮᱢ ᱠᱟᱜ ᱯᱮᱭᱟ ᱠᱤ? ᱪᱮᱫ? ᱯᱷᱟᱱᱰᱟᱢᱮᱱᱴᱟᱞ ᱨᱟᱭᱤᱴ ᱮ ᱮᱢ ᱠᱟᱜ ᱯᱮᱭᱟ ᱠᱤ ᱟᱯᱮ? ᱯᱷᱟᱱᱰᱟᱢᱮᱱᱴᱟᱞ ᱨᱟᱭᱤᱴ ᱮ ᱮᱢ ᱟᱠᱟᱫ ᱠᱚ ᱯᱩᱨᱟᱹ ᱫᱤᱥᱚᱢ ᱨᱮᱱ ᱦᱚᱲ᱾ ᱟᱪᱪᱷᱟ, ᱟᱪᱪᱷᱟ, 352, ᱟᱢ 352 ᱟᱨᱴᱤᱠᱮᱞ ᱨᱮ ᱚᱱᱟ ᱤᱭᱟᱹ ᱧᱮᱞ ᱢᱮ, BNS ᱫᱷᱟᱨᱟ ᱧᱮᱞ ᱢᱮ᱾ ᱵᱚᱞᱮ ᱯᱷᱟᱱᱰᱟᱢᱮᱱᱴᱟᱞ ᱨᱟᱭᱤᱴ ᱮ ᱮᱢ ᱟᱠᱟᱱᱟ, ᱟᱢ ᱡᱟᱦᱟᱸ ᱨᱮᱜᱮᱢ 352 ᱟᱨ ᱢᱤᱫᱴᱮᱱ ᱡᱟᱦᱟᱸ ᱮᱴᱟᱜ ᱟᱸᱡᱚᱢ ᱢᱮᱥᱮ, ᱯᱷᱟᱱᱰᱟᱢᱮᱱᱴᱟᱞ ᱨᱟᱭᱤᱴ ᱨᱮᱭᱟᱜ ᱯᱟᱦᱞᱮ ᱫᱚ ᱯᱷᱟᱱᱰᱟᱢᱮᱱᱴᱟᱞ ᱨᱟᱭᱤᱴ ᱢᱮᱱᱟᱜᱼᱟ, ᱡᱟᱦᱟᱸ ᱨᱮᱜᱮᱢ ᱛᱟᱦᱮᱸ ᱫᱟᱲᱮᱭᱟᱜᱼᱟ, ᱡᱟᱦᱟᱱᱟᱜ ᱜᱮᱢ ᱫᱷᱚᱨᱚᱢᱟ, ᱡᱟᱦᱟᱱᱟᱜ ᱜᱮᱢ ᱡᱚᱢᱟ, ᱟᱨ ᱡᱟᱦᱟᱱᱟᱜ ᱜᱮᱢ ᱨᱚᱲᱟ, ᱢᱮᱱᱠᱷᱟᱱ ᱵᱟᱢ ᱮᱜᱮᱨ ᱫᱟᱲᱮᱭᱟᱭᱟ᱾ ᱦᱮᱸ, ᱟᱯᱮ ᱪᱤᱠᱟᱹᱛᱮ ᱯᱮ ᱮᱜᱮᱨ ᱫᱟᱲᱮᱭᱟᱭᱟ? ᱤᱥᱠᱮ ᱵᱟᱫ ᱟᱢ ᱡᱟᱦᱟᱱᱟᱜ ᱜᱮᱢ ᱫᱷᱚᱨᱚᱢᱟ, ᱵᱮᱥᱤ ᱟᱨᱴᱤᱠᱮᱞ ᱮ ᱢᱟᱱᱟᱣ ᱮᱫᱟ᱾ ᱦᱮᱸ᱾ ᱟᱢᱟᱜ ᱠᱩᱥᱤ ᱞᱮᱠᱟ ᱡᱟᱦᱟᱱᱟᱜ ᱜᱮᱢ ᱫᱷᱚᱨᱚᱢ ᱫᱟᱲᱮᱭᱟᱜᱼᱟ, ᱚᱱᱟ ᱟᱨᱴᱤᱠᱮᱞ ᱨᱮ ᱢᱮᱱᱟᱜᱼᱟ, ᱯᱷᱟᱱᱰᱟᱢᱮᱱᱴᱟᱞ ᱨᱟᱭᱤᱴ ᱨᱮ ᱢᱮᱱᱟᱜᱼᱟ᱾ ᱟᱞᱮ ᱫᱚ ᱚᱱᱟ ᱱᱤᱭᱮ ᱫᱚ ᱟᱞᱮ ᱫᱚ ᱡᱟᱦᱟᱸᱭ ᱨᱟᱠᱟᱵ ᱠᱟᱫᱟ᱾ ᱟᱨ ᱡᱟᱦᱟᱸᱭ ᱩᱱᱤ ᱵᱟᱢ ᱢᱟᱱᱟ ᱫᱟᱲᱮᱭᱟᱭᱟ, ᱡᱟᱦᱟᱱᱟᱜ ᱜᱮ ᱫᱷᱚᱨᱚᱢ, ᱡᱟᱦᱟᱱᱟᱜ ᱜᱮ ᱡᱚᱢ, ᱩᱱᱤ ᱡᱟᱦᱟᱸᱭ ᱵᱟᱢ ᱢᱟᱱᱟ ᱫᱟᱲᱮᱭᱟᱜ, ᱟᱢᱟᱜ ᱢᱟᱱᱟ ᱨᱮᱭᱟᱜ ᱨᱟᱭᱤᱴ ᱵᱟᱹᱱᱩᱜ ᱛᱟᱢᱟ᱾ ᱚᱠᱚᱭ ᱵᱟᱨᱚᱱᱮᱫ ᱯᱮᱭᱟ ᱟᱯᱮ ᱫᱚ? ᱚᱠᱚᱭ ᱢᱟᱱᱟᱭᱮᱫ ᱯᱮᱭᱟ? ᱟᱯᱮ ᱯᱮ ᱢᱮᱱᱮᱫ ᱠᱟᱱ ᱩᱱᱤ ᱡᱩᱜᱽᱱᱩᱢ ᱢᱮᱛᱟᱭ ᱠᱟᱱ ᱵᱚᱞᱮ, ᱪᱮᱫ ᱢᱮᱛᱟᱭ ᱠᱟᱱᱟ ᱡᱩᱜᱽᱱᱩ? ᱚᱱᱟ ᱰᱤᱞᱤᱥᱴᱤᱝ ᱱᱤᱭᱮ ᱜᱟᱯᱟᱞᱢᱟᱨᱟᱣ ᱦᱩᱭ ᱞᱮᱱᱟ ᱛᱚ, ᱚᱱᱟ ᱜᱮ ᱵᱟᱢ ᱟᱸᱡᱚᱢ ᱠᱟᱫᱟ? ᱰᱤᱞᱤᱥᱴᱤᱝ ᱟᱢ ᱫᱚᱢ ᱡᱟᱡᱽ ᱠᱟᱱᱟ ᱵᱚᱞᱮ? ᱥᱮ ᱯᱨᱚᱫᱷᱟᱱ ᱢᱚᱱᱛᱨᱤ ᱠᱟᱱᱟ ᱥᱮ ᱨᱟᱥᱴᱨᱚᱯᱚᱛᱤ? ᱡᱩᱜᱽᱱᱩ ᱰᱤᱞᱤᱥᱴᱤᱝ ᱮᱨᱤᱭᱟ ᱟᱢ ᱫᱚᱢ ᱚᱠᱚᱭ ᱠᱟᱱᱟᱢ? ᱚᱠᱚᱭ ᱟᱢ ᱫᱚ ᱤᱭᱟᱹ ᱯᱟᱣᱟᱨ ᱮ ᱮᱢᱟᱜ ᱢᱮᱭᱟ ᱵᱚᱞᱮ? ᱟᱫᱚ ᱱᱚᱣᱟ ᱠᱷᱟᱹᱛᱤᱨ ᱜᱮ ᱜᱟᱯᱟᱞᱢᱟᱨᱟᱣ ᱦᱩᱭ ᱞᱮᱱᱟ, ᱚᱱᱮ ᱡᱮ ᱢᱮᱱ ᱞᱟᱜᱼᱟ ᱡᱮ ᱪᱮᱞᱮᱧᱡᱽ ᱠᱟᱱᱟᱭ ᱥᱟᱱᱛᱟᱲ ᱠᱚ ᱥᱟᱞᱟᱜ, ᱦᱮᱸ ᱥᱮ? ᱚᱠᱚᱭ ᱥᱟᱶᱛᱮ ᱜᱟᱞᱢᱟᱨᱟᱣ, ᱚᱠᱚᱭ ᱥᱟᱶᱛᱮ ᱦᱩᱭᱱᱟ ᱤᱭᱟᱹ, ᱫᱤᱞᱤᱯ ᱥᱚᱨᱮᱱ ᱥᱟᱶᱛᱮ? ᱡᱟᱦᱟᱸᱭ ᱥᱟᱞᱟᱜ ᱜᱮ ᱦᱩᱭᱮᱱ᱾ ᱦᱮᱸ ᱥᱮ, ᱟᱫᱚ ᱪᱮᱫ ᱵᱟᱝ ᱱᱤᱥᱠᱚᱨᱥ ᱪᱮᱫ ᱮᱢ ᱩᱰᱩᱠ ᱠᱮᱫᱟ ᱵᱚᱞᱮ? ᱚᱠᱟ ᱦᱤᱞᱳᱜ ᱠᱷᱚᱱ ᱰᱤᱞᱤᱥᱴᱤᱝ ᱫᱤ ᱠᱟᱱᱟ ᱤᱭᱟᱹ ᱡᱩᱜᱽᱱᱩ? ᱟᱢ ᱢᱟ ᱵᱟᱝᱜᱟᱞ ᱨᱮᱱ ᱠᱟᱱ, ᱟᱨ ᱩᱱᱤ ᱢᱟ ᱡᱷᱟᱲᱠᱷᱚᱸᱰ ᱨᱮᱱ ᱠᱟᱱ, ᱟᱫᱚᱢ ᱪᱤᱠᱟᱹᱭᱟ? ᱡᱟᱦᱟᱸ ᱨᱮᱱ ᱜᱮ ᱦᱩᱭᱮᱱ, ᱡᱟᱦᱟᱸ ᱨᱮᱱ ᱜᱮ ᱦᱩᱭᱮᱱ, ᱤᱧ ᱛᱚ ᱚᱱᱟ ᱫᱚ ᱵᱟᱹᱧ ᱤᱭᱟᱹᱭᱮᱫᱟ, ᱫᱟᱹᱵᱤᱭᱮᱫᱟ, ᱠᱤᱱᱛᱩ ᱫᱤᱥᱚᱢ ᱦᱚᱲ ᱠᱚ ᱫᱟᱹᱵᱤᱭᱮᱫᱟ, ᱴᱷᱤᱠ ᱜᱮᱭᱟ? ᱵᱟᱝ, ᱡᱩᱜᱽᱱᱩᱣᱟᱜ ᱡᱟᱭᱜᱟᱢ ᱥᱤᱭᱟ? ᱠᱟᱨᱚᱱ ᱫᱚ ᱦᱩᱭᱩᱜ ᱠᱟᱱᱟ, ᱴᱷᱤᱠ ᱠᱚ ᱠᱚᱨᱟᱣ ᱫᱟ ᱩᱱᱠᱩ᱾ ᱵᱟᱝ, ᱡᱩᱜᱽᱱᱩᱣᱟᱜ ᱡᱟᱭᱜᱟᱢ ᱥᱤᱭᱟ ᱟᱢ? ᱪᱮᱫᱟᱜ ᱤᱧ ᱥᱤᱭᱟ? ᱟᱫᱚ ᱛᱚᱵᱮ ᱪᱮᱫ ᱫᱚᱨᱠᱟᱨ ᱯᱟᱲᱟᱣ ᱠᱟᱱᱟ? ᱟᱫᱚ ᱪᱮᱫ ᱞᱮᱠᱟᱛᱮᱢ ᱰᱤᱞᱤᱥᱴᱤᱝ ᱮᱭᱟ ᱩᱱᱤᱭᱟᱜ ᱫᱚ? ᱟᱫᱚ ᱟᱞᱮᱨᱮᱱ ᱚᱱᱠᱟ ᱞᱮᱠᱟᱱ ᱡᱟᱦᱟᱸᱭ ᱢᱟᱨᱟᱝ ᱵᱚᱦᱚᱜ ᱠᱚ ᱢᱮᱱᱟᱜ ᱠᱚ ᱛᱟᱞᱮᱭᱟ, ᱟᱯᱮᱨᱮᱱ ᱦᱮᱡ ᱠᱟᱛᱮ ᱚᱱᱮ ᱡᱩᱜᱩ ᱡᱟᱭᱜᱟ ᱠᱚ ᱥᱤᱭᱟ ᱛᱚᱵᱮ ᱛᱚ᱾ ᱟᱫᱚ ᱟᱢ ᱫᱚ ᱪᱮᱫᱟᱜ ᱩᱱᱟᱹᱜ ᱮᱢ ᱡᱚᱞᱟᱜ ᱠᱟᱱᱟ? ᱟᱫᱚ ᱡᱩᱜᱽᱱᱩ ᱟᱢᱮᱢ ᱢᱮᱛᱟᱭ ᱠᱟᱱᱟ ᱰᱤᱞᱤᱥᱴᱤᱝ ᱮᱭᱟ, ᱟᱫᱚ ᱡᱩᱜᱽᱱᱩ ᱰᱤᱞᱤᱥᱴᱤᱝ ᱟᱨ ᱟᱢ ᱫᱚ ᱚᱠᱚᱭ ᱯᱟᱣᱟᱨ ᱮ ᱮᱢᱟᱜ ᱢᱮᱭᱟ ᱵᱚᱞᱮ? ᱟᱫᱚ ᱤᱧᱟᱹᱜ ᱫᱚ ᱯᱟᱣᱟᱨ ᱨᱮᱱᱟᱜ ᱞᱟᱹᱠᱛᱤ ᱵᱟᱹᱱᱩᱜ ᱛᱤᱧᱟᱹ ᱛᱚ᱾ ᱟᱫᱚ ᱯᱟᱣᱟᱨ ᱨᱮᱱᱟᱜ ᱞᱟᱹᱠᱛᱤ ᱢᱮᱱᱟᱜ ᱛᱟᱢ ᱠᱷᱟᱡ ᱫᱚ ᱛᱷᱤᱨ ᱠᱚᱜ ᱢᱮ ᱛᱚᱵᱮ᱾ ᱡᱟᱵ ᱟᱢ ᱵᱟᱢ ᱟᱨᱴᱤᱠᱮᱞ 13 ᱵᱟᱢ ᱵᱟᱰᱟᱭᱟ, 342 ᱡᱟᱵᱠᱤ ᱵᱟᱢ ᱞᱟᱹᱭ ᱫᱟᱲᱮᱭᱟᱜᱼᱟ, ᱢᱟᱱᱮ ᱡᱚᱛᱚ ᱠᱤᱪᱷᱩ ᱞᱟᱹᱭ ᱠᱟᱛᱮ ᱨᱮᱦᱚᱸ ᱵᱟᱢ ᱨᱚᱲ ᱫᱟᱲᱮᱭᱟᱜᱼᱟ, ᱛᱚᱵᱮ ᱛᱮᱦᱮᱧ ᱠᱷᱚᱡ ᱤᱭᱩᱴᱤᱭᱩᱵ ᱫᱚ ᱱᱚᱛᱮ ᱟᱸᱡᱚᱢ ᱢᱮ᱾ ᱦᱮᱸ, ᱦᱮᱸ᱾ ᱛᱮᱦᱮᱧ ᱠᱷᱚᱡ ᱤᱭᱩᱴᱤᱭᱩᱵ ᱫᱚ ᱟᱢ ᱫᱚ ᱥᱟᱱᱛᱟᱲ ᱯᱟᱨᱜᱟᱱᱟ ᱟᱞᱚᱢ ᱩᱫᱩᱜ ᱦᱚᱪᱚᱭᱟ, ᱵᱟᱝᱜᱟᱞ ᱨᱮᱜᱮ ᱩᱫᱩᱜ ᱦᱚᱪᱚᱭ ᱢᱮ᱾ ᱚᱱᱟ ᱫᱷᱟᱨᱟ ᱢᱟᱨᱟ ᱠᱚᱫᱚ ᱟᱞᱚᱢ ᱵᱩᱡᱷᱟᱹᱣ ᱞᱮᱭᱟ, ᱵᱩᱡᱷᱟᱹᱣ ᱠᱮᱫᱟᱢ ᱥᱮ? ᱟᱫᱚ ᱪᱮᱫᱟᱜ ᱚᱱᱟᱢ ᱦᱚᱲ ᱠᱚ ᱧᱮᱞᱟ, ᱤᱧᱤᱧ ᱧᱮᱞ ᱠᱮᱫ ᱨᱮᱜᱮ ᱵᱟᱝ ᱤᱧ ᱢᱮᱱᱫᱟ᱾ ᱟᱯᱮ ᱜᱮ ᱵᱟᱝ ᱯᱮ ᱢᱟᱱᱟᱣ ᱫᱟ ᱛᱚ, ᱟᱯᱮ ᱜᱮ ᱵᱟᱝ ᱯᱮ ᱢᱟᱱᱟᱣ ᱫᱟ᱾ ᱟᱯᱮ ᱫᱚ ᱪᱮᱫ ᱨᱟᱭᱤᱴ ᱢᱮᱱᱟᱜᱼᱟ ᱩᱱᱤᱭᱟᱜ, ᱡᱩᱜᱽᱱᱩᱣᱟᱜ ᱨᱟᱭᱤᱴ ᱢᱮᱱᱟᱜ ᱛᱟᱭᱟ, ᱡᱟᱦᱟᱱᱟᱜ ᱜᱮ ᱡᱚᱢᱟ, ᱡᱟᱦᱟᱱᱟᱜ ᱜᱮ ᱫᱷᱚᱨᱚᱢᱟ᱾ ᱩᱱᱤᱭᱟᱜ ᱢᱟᱱᱟᱣ ᱨᱮᱭᱟᱜ ᱟᱢ ᱫᱚᱢ ᱚᱠᱚᱭ ᱠᱟᱱᱟᱢ? ᱡᱟᱡᱽ? 356, 351 ᱟᱨ 352 ᱫᱷᱟᱨᱟ ᱡᱟᱦᱟᱸ ᱢᱮᱱᱟᱜᱼᱟ, ᱚᱱᱟ ᱠᱚ ᱪᱮᱫ ᱯᱚᱭᱮᱱᱴ ᱢᱮᱱᱟᱜᱼᱟ, ᱚᱱᱟ ᱠᱚ ᱞᱟᱹᱭ ᱞᱮᱢ ᱥᱮ ᱞᱟᱦᱟ᱾ ᱢᱟ ᱟᱫᱚ ᱞᱟᱹᱭ ᱢᱮ, 356 ᱨᱮ ᱪᱮᱫ ᱢᱮᱱᱟᱜᱼᱟ, ᱞᱟᱹᱭ ᱢᱮ᱾ ᱟᱪᱪᱷᱟ, ᱤᱧᱤᱧ ᱞᱟᱹᱭᱟ᱾ ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱢᱟᱱᱮ ᱡᱚᱛᱚ ᱠᱤᱪᱷᱩ ᱤᱧ ᱞᱟᱹᱭᱟᱢᱟ ᱟᱨ ᱤᱧ ᱜᱤᱧ ᱵᱩᱡᱷᱟᱹᱣ ᱢᱮᱭᱟ, ᱥᱮ ᱪᱮᱫ? ᱦᱮᱸ, ᱢᱟᱱᱮ ᱟᱢ ᱫᱚ ᱢᱟᱱᱮ ᱮᱱᱥᱟᱨ ᱫᱚ ᱵᱟᱢ ᱮᱢᱟ, ᱤᱧ ᱢᱟᱱᱮ ᱮᱱᱟᱱ ᱠᱷᱚᱱ ᱮᱱᱥᱟᱨ ᱞᱟᱝ ᱮᱢᱟᱜ ᱢᱮᱭᱟ᱾ ᱵᱟᱝ, ᱟᱨᱚ 14 ᱞᱟᱝ ᱵᱩᱡᱷᱟᱹᱣ ᱠᱮᱫ ᱢᱮᱭᱟ, ᱟᱨ ᱤᱧ ᱜᱮ ᱟᱨᱚᱧ ᱢᱮᱱᱟ ᱱᱤᱛᱚᱜ᱾ 356 ᱛᱚᱵᱮ ᱛᱚᱧ ᱵᱩᱡᱷᱟᱹᱣᱟ, ᱤᱧ ᱢᱟ ᱥᱚᱝᱵᱤᱫᱷᱟᱱ ᱤᱧ ᱩᱰᱩᱠ ᱟᱠᱟᱫ ᱱᱚᱰᱮ᱾ ᱦᱮᱸ, ᱩᱰᱩᱠ ᱢᱮ, ᱢᱟ ᱩᱫᱩᱜ ᱢᱮ᱾ ᱟᱫᱚ ᱪᱮᱫ ᱯᱟᱲᱦᱟᱣ? ᱦᱮᱸ, ᱟᱫᱚ ᱯᱟᱲᱦᱟᱣ ᱠᱟᱛᱮ ᱩᱫᱩᱜ ᱢᱮ, ᱯᱟᱥᱮ ᱟᱢᱟᱜ ᱡᱩᱫᱟᱹ ᱜᱮ, ᱤᱧᱟᱹᱜ ᱡᱩᱫᱟᱹ ᱜᱮ᱾ ᱪᱤᱠᱟᱹᱛᱮ ᱡᱩᱫᱟᱹᱜᱼᱟ? ᱜᱚᱴᱟ ᱚᱞ ᱤᱱᱰᱤᱭᱟ ᱨᱮ ᱪᱟᱞᱟᱜ ᱠᱟᱱᱟ ᱱᱚᱣᱟ᱾ ᱦᱮᱸ, ᱦᱳᱭ, ᱦᱳᱭ, ᱡᱩᱫᱟᱹᱜᱼᱟ? ᱚᱞ ᱤᱱᱰᱤᱭᱟ ᱡᱚᱵ ᱚᱞ ᱤᱱᱰᱤᱭᱟ ᱪᱟᱞᱟᱜ ᱠᱟᱱᱟ, ᱛᱚᱵᱮ ᱟᱢ ᱪᱤᱠᱟᱛᱮᱢ ᱢᱮᱱᱟ ᱵᱚᱞᱮ ᱡᱩᱫᱟᱹᱭᱮᱱᱟ? ᱟᱢ ᱜᱮᱛᱚᱢ ᱞᱟᱹᱭᱫᱟ ᱡᱮ ᱡᱩᱫᱟᱹᱭᱮᱱᱟ᱾ ᱟᱨᱮ ᱭᱟᱨ, ᱟᱢ ᱫᱚ, ᱤᱧ ᱫᱚ ᱪᱮᱫ ᱟᱨᱮ ᱭᱟᱨ ᱫᱚ ᱵᱟᱝ, ᱟᱢ, ᱟᱨᱮ ᱭᱟᱨ ᱠᱟᱛᱮ ᱫᱚ ᱠᱟᱹᱢᱤ ᱵᱟᱭ ᱦᱩᱭᱩᱜ ᱛᱟᱢᱟ᱾ ᱟᱢ ᱡᱚᱵᱠᱤ ᱥᱚᱝᱵᱤᱫᱷᱟᱱ ᱛᱮ ᱫᱮᱥ ᱪᱟᱞᱟᱜ ᱠᱟᱱᱟ, ᱟᱫᱚ ᱟᱢ ᱫᱚ ᱩᱱᱤ ᱡᱩᱜᱽᱱᱩ ᱫᱚ ᱪᱤᱠᱟᱛᱮᱢ ᱢᱮᱱ ᱠᱟᱱᱟ, ᱦᱟᱱᱟ ᱱᱚᱣᱟᱢ ᱢᱮᱛᱟᱭ ᱠᱟᱱᱟ, ᱟᱢ ᱫᱚ ᱵᱤᱫᱮᱥᱤ ᱠᱟᱱᱟᱢ, ᱟᱢ ᱩᱱᱤᱢ ᱯᱨᱚᱢᱟᱱ ᱫᱟᱲᱮᱭᱟᱜᱼᱟ ᱵᱤᱫᱮᱥᱤ ᱠᱟᱱᱟᱭ? ᱯᱨᱚᱢᱟᱱᱚᱜ ᱠᱟᱱᱟᱭ ᱛᱚ ᱟᱡ ᱛᱮᱜᱮ᱾ ᱯᱨᱚᱢᱟᱱ ᱪᱮᱫ ᱞᱮᱠᱟᱛᱮ ᱯᱨᱚᱢᱟᱱᱚᱜ ᱠᱟᱱᱟ ᱞᱟᱹᱭ ᱢᱮ? ᱩᱱᱤ ᱥᱮ ᱟᱢ ᱤᱭᱟᱹᱭ ᱩᱫᱩᱜ ᱢᱟ, ᱚᱱᱟ ᱯᱟᱨᱪᱟᱭ ᱩᱫᱩᱜ ᱢᱟ ᱥᱮ ᱪᱮᱫ? ᱟᱢᱟᱜ ᱯᱟᱨᱪᱟ ᱢᱮᱱᱟᱜ ᱜᱮᱭᱟ, ᱯᱟᱨᱪᱟᱢ ᱵᱩᱡᱷᱟᱹᱣ ᱫᱟ ᱥᱮ ᱵᱟᱝ? ᱱᱚᱣᱟ ᱫᱚ ᱫᱤᱥᱚᱢ ᱦᱚᱲ ᱦᱚᱸᱠᱚ ᱢᱮᱱᱫᱟ ᱡᱮ ᱟᱨᱮ ᱫᱤᱥᱚᱢ ᱦᱚᱲ ᱪᱮᱫ ᱮ ᱢᱮᱱᱫᱟ? ᱫᱤᱥᱚᱢ ᱦᱚᱲ ᱵᱚᱠᱟ, ᱟᱨᱮ ᱫᱤᱥᱚᱢ ᱦᱚᱲ ᱩᱲᱭᱩᱜ ᱛᱮ ᱟᱢ ᱦᱚᱸ ᱩᱲᱭᱩᱜ ᱮᱢ ᱨᱚᱲᱟ᱾ ᱦᱮᱸ, ᱦᱮᱸ, ᱢᱤᱫᱴᱮᱱ ᱡᱤᱱᱤᱥ ᱫᱤᱥᱚᱢ ᱦᱚᱲ ᱢᱟ, ᱟᱨᱮ ᱫᱤᱥᱚᱢ ᱦᱚᱲ ᱢᱟ ᱤᱭᱩᱴᱤᱭᱩᱵ ᱢᱟ ᱵᱟᱠᱚ ᱪᱟᱞᱟᱜ ᱠᱟᱱ, ᱟᱢᱮᱢ ᱪᱟᱞᱟᱣ ᱫᱟ᱾ ᱟᱫᱚ ᱫᱤᱥᱚᱢ ᱦᱚᱲᱟᱜ ᱩᱲᱭᱩᱜ ᱜᱮ ᱠᱷᱟᱡ ᱟᱢ ᱦᱚᱸ ᱩᱲᱭᱩᱜ ᱮᱢ ᱜᱟᱞᱢᱟᱨᱟᱜᱼᱟ ᱥᱮ ᱪᱮᱫ? ᱤᱧ ᱫᱚ ᱚᱱᱠᱟ ᱞᱮᱠᱟ, ᱤᱧ ᱫᱚ ᱵᱷᱟᱞᱮ ᱟᱛᱢᱚᱥᱚᱢᱢᱟᱱ ᱵᱷᱟᱵ ᱛᱮᱜᱮ ᱨᱚᱲ ᱦᱩᱭ ᱠᱟᱱᱟ᱾ ᱢᱤᱫᱴᱮᱡ ᱟᱢ ᱚᱱᱟ ᱤᱭᱟᱹ, ᱟᱢ ᱡᱩᱫᱤ ᱟᱢᱮᱢ ᱢᱮᱱ ᱮᱫᱟ ᱵᱚᱞᱮ, ᱵᱟᱝ, ᱟᱢ ᱡᱩᱜᱽᱱᱩ ᱫᱚ ᱪᱮᱠᱟ, ᱪᱮᱫ ᱟᱫᱷᱟᱨ ᱛᱮ ᱵᱤᱫᱮᱥᱤ ᱫᱚ ᱪᱮᱫ ᱛᱮᱠᱚ ᱢᱮᱛᱟ ᱠᱚᱣᱟ? ᱵᱤᱫᱮᱥ ᱨᱮᱠᱚ ᱡᱟᱱᱟᱢ ᱟᱠᱟᱱ᱾ ᱦᱮᱸ, ᱟᱨ ᱚᱠᱚᱭ ᱨᱮᱱ ᱜᱚᱜᱚ ᱵᱟᱵᱟ ᱟᱡᱟᱫᱤ ᱠᱷᱚᱡ ᱞᱟᱦᱟ ᱨᱮᱠᱚ ᱦᱟᱱᱛᱮ ᱨᱮᱠᱚ ᱛᱟᱦᱮᱱ, ᱛᱟᱭᱱᱚᱢ ᱛᱮᱠᱚ ᱦᱮᱡ ᱮᱱ ᱩᱱᱠᱩ᱾ ᱵᱷᱩᱞ ᱵᱷᱟᱞᱮᱢ ᱨᱚᱲ ᱫᱟ᱾ ᱟᱨ ᱤᱝᱞᱮᱱᱰ ᱵᱩᱡᱷᱟᱹᱣ ᱧᱟᱢ ᱵᱟᱨᱭᱟ ᱞᱮᱠᱟᱱ ᱦᱚᱲ ᱢᱮᱱᱟᱜ ᱠᱚᱣᱟ᱾ ᱤᱧ ᱢᱮᱱ ᱠᱟᱫᱟᱹᱧ ᱡᱮ ᱵᱤᱫᱮᱥᱤ ᱠᱟᱱᱟᱢ, ᱤᱧ ᱢᱮᱱ ᱠᱟᱫᱟᱹᱧ ᱡᱮ ᱵᱤᱫᱮᱥᱤ ᱠᱟᱱᱟᱢ, ᱵᱤᱫᱮᱥᱤ ᱯᱮ ᱢᱟᱱᱟᱣ ᱮᱫᱟ, ᱚᱱᱟ ᱠᱟᱛᱷᱟ ᱞᱟᱦᱟ ᱵᱩᱡᱽ ᱦᱩᱭᱩᱜᱼᱟ᱾ ᱢᱟᱱᱟᱣ ᱫᱚ ᱩᱱᱤᱭᱟᱜ ᱨᱟᱭᱤᱴ ᱠᱟᱱ ᱛᱟᱭᱟ ᱢᱟᱱᱟᱣ ᱨᱮᱭᱟᱜ᱾ ᱵᱤᱫᱮᱥᱤ, ᱚᱱᱟ ᱤᱭᱟᱹ ᱛᱮᱜᱮ ᱪᱚᱧ ᱠᱩᱞᱤᱭᱮᱫ ᱢᱮ, 14 ᱟᱨ 15 ᱚᱱᱟ ᱪᱮᱫ ᱮ ᱚᱞ ᱫᱟ? ᱟᱫᱚ ᱢᱟᱱᱟᱣ ᱯᱮ ᱥᱮ, ᱚᱠᱚᱭ ᱫᱚ ᱵᱟᱨᱚᱱᱮᱫ ᱯᱮᱭᱟ ᱟᱯᱮ ᱫᱚ? ᱟᱫᱚ ᱦᱟᱹᱥᱩ ᱪᱮᱫᱟᱜ ᱮᱢ ᱨᱚᱲ ᱫᱟ? ᱟᱢ ᱦᱟᱹᱥᱩ ᱪᱮᱫᱟᱜ? ᱚᱠᱚᱭ ᱦᱟᱹᱥᱩᱭᱮ ᱠᱟᱱᱟ? ᱚᱠᱚᱭ ᱦᱚᱸ ᱵᱟᱝ ᱦᱟᱹᱥᱩᱭᱮ ᱠᱟᱱᱟ᱾ ᱟᱯᱮ ᱢᱟᱱᱟᱣ ᱯᱮ᱾ ᱠᱤᱱᱛᱩ ᱚᱱᱟ ᱮᱥᱴᱤ ᱨᱮᱱᱟᱜ ᱚᱱᱟ ᱯᱷᱮᱥᱤᱞᱤᱴᱤ ᱪᱤᱠᱟᱹ ᱛᱮᱯᱮ ᱧᱟᱢᱟ ᱮᱸᱰᱮᱠᱷᱟᱱ? ᱚᱱᱟ ᱜᱮᱛᱚ 342 ᱟᱢᱮᱢ ᱚᱪᱚᱜ ᱫᱟᱲᱮᱭᱟᱜᱼᱟ᱾ ᱚᱱᱟ 42 ᱫᱚ ᱟᱢ ᱡᱟᱡᱽ ᱠᱟᱱᱟ ᱵᱚᱞᱮ 342 ᱟᱢᱮᱢ ᱚᱪᱚᱜ ᱫᱟᱲᱮᱭᱟᱜᱼᱟ, ᱥᱮᱢ ᱤᱭᱟᱹ ᱠᱟᱱᱟ, ᱢᱤᱫᱴᱮᱡ ᱮᱢᱯᱤ ᱠᱟᱱᱟᱢ ᱟᱢ ᱵᱚᱞᱮ 342 ᱮᱢ᱾ ᱟᱫᱚ ᱤᱧ ᱥᱟᱞᱟᱜ ᱛᱚᱨᱠᱚ ᱠᱟᱛᱮ ᱞᱟᱵᱷ ᱵᱟᱹᱱᱩᱜᱼᱟ, ᱟᱫᱚ ᱡᱟᱦᱟᱸᱭ ᱡᱩᱫᱤ ᱠᱚ ᱚᱪᱚᱜ ᱠᱷᱟᱱ ᱪᱮᱫ ᱮᱢ ᱪᱤᱠᱟᱹ ᱫᱟᱲᱮᱭᱟᱜᱼᱟ? ᱟᱢ ᱚᱱᱟᱢ ᱨᱚᱲᱮᱫ ᱠᱟᱱ ᱡᱩᱜᱽᱱᱩ ᱪᱮᱫᱟᱜ ᱮᱢ ᱢᱮᱛᱟᱭ ᱠᱟᱱᱟ? ᱵᱟᱝ, ᱡᱩᱜᱽᱱᱩ ᱟᱢ ᱪᱮᱫᱟᱜ ᱮᱢ ᱢᱮᱛᱟᱭ ᱠᱟᱱᱟ ᱤᱧ ᱰᱤᱞᱤᱥᱴᱤᱝ ᱢᱮᱭᱟ? ᱟᱫᱚ ᱟᱢ ᱰᱤᱞᱤᱥᱴᱤᱝ, ᱡᱩᱜᱽᱱᱩ ᱰᱤᱞᱤᱥᱴᱤᱝ ᱨᱮᱭᱟᱜ ᱟᱢ ᱫᱚ ᱚᱠᱚᱭ ᱯᱟᱣᱟᱨ ᱮᱢᱟᱜ ᱢᱮᱭᱟ? ᱮᱥ, ᱤᱧ ᱢᱮᱛᱟ ᱫᱮ ᱡᱮ ᱰᱤᱞᱤᱥᱴᱤᱝ ᱢᱮᱭᱟᱹᱧ᱾ ᱤᱧ ᱟᱸᱡᱚᱢ ᱟᱠᱟᱫ᱾ ᱰᱤᱞᱤᱥᱴᱤᱝᱚᱜᱼᱟ ᱯᱮ, ᱚᱱᱟ ᱠᱷᱟᱹᱛᱤᱨ ᱜᱤᱧ ᱢᱮᱛᱟᱭ ᱠᱟᱱᱟ ᱰᱤᱞᱤᱥᱴᱤᱝᱚᱜᱼᱟ ᱯᱮ᱾ ᱚᱱᱠᱟ ᱢᱟᱯᱮ, ᱢᱟᱯᱮ, ᱢᱚᱛᱞᱚᱵ ᱡᱩᱜᱽᱱᱩ ᱦᱚᱸᱢ ᱢᱮᱛᱟ ᱫᱮᱭᱟ᱾ ᱟᱨ ᱵᱟᱝᱜᱟᱞ ᱨᱮᱱ ᱛᱤᱱᱟᱹᱜ ᱦᱚᱲ ᱢᱮᱱᱟᱜ ᱠᱚᱣᱟ, ᱩᱱᱟᱹᱜ ᱮᱢ ᱢᱮᱛᱟᱜ ᱠᱚᱣᱟ᱾ ᱟᱫᱚ ᱟᱢᱟᱜ ᱠᱷᱮᱢᱚᱛᱟ ᱢᱮᱱᱟᱜ ᱠᱷᱟᱡ ᱫᱚ ᱱᱤᱛ ᱨᱮ ᱪᱮᱫᱟᱜ ᱵᱟᱢ, ᱦᱟᱱᱮ ᱤᱭᱟᱹ ᱵᱟᱢ ᱪᱩᱱᱟᱹ, ᱤᱭᱟᱹ ᱮᱢᱯᱤᱢ ᱞᱟᱹᱲᱦᱟᱹᱭ ᱠᱚᱜᱼᱟ, ᱮᱢᱮᱞᱮᱢ ᱞᱟᱹᱲᱦᱟᱹᱭ ᱠᱚᱜᱼᱟ, ᱟᱨ ᱦᱟᱸᱰᱮᱢ ᱨᱚᱲ ᱠᱮᱭᱟ ᱦᱟᱸᱰᱮ ᱤᱭᱟᱹ ᱨᱮ, ᱵᱤᱫᱷᱟᱱ ᱥᱚᱵᱷᱟ ᱨᱮ᱾ ᱟᱞᱮ ᱥᱮᱫ ᱫᱚ ᱮᱢᱯᱤ ᱦᱚᱸ ᱢᱮᱱᱟᱜ ᱠᱚᱣᱟ, ᱛᱮᱭᱟᱨ ᱠᱟᱱᱟ ᱠᱚ ᱥᱟᱱᱛᱟᱲ ᱠᱚ, ᱵᱟᱲᱟᱭᱟᱢ ᱛᱚ? ᱦᱮᱸ, ᱦᱮᱸ᱾ ᱵᱟᱲᱟᱭᱟᱢ ᱛᱚ? ᱟᱫᱚ ᱩᱱᱠᱩ ᱵᱚᱠᱟ ᱵᱚᱠᱟ ᱥᱟᱱᱛᱟᱲ ᱤᱭᱟᱹᱛᱮ ᱵᱚᱞᱮ ᱩᱱᱤ ᱵᱚᱠᱟᱭ ᱨᱚᱲ ᱠᱮᱫ ᱫᱚ, ᱟᱫᱚ ᱥᱚᱝᱵᱤᱫᱷᱟᱱ ᱚᱠᱚᱭ ᱫᱚ ᱢᱮᱱᱟᱜ ᱠᱚᱣᱟ ᱦᱩᱸᱥᱤᱭᱟᱹᱨ, ᱚᱠᱚᱭ ᱫᱚ ᱥᱚᱝᱵᱤᱫᱷᱟᱱ ᱠᱚ ᱵᱟᱰᱟᱭᱟ, ᱩᱱᱠᱩ ᱫᱚ ᱵᱟᱠᱚ ᱨᱚᱲ ᱫᱟ᱾ ᱟᱨ ᱚᱠᱚᱭ ᱫᱚ ᱩᱲᱭᱩᱜ ᱠᱚ ᱦᱚᱲ ᱠᱚ ᱵᱮᱱᱟᱣ ᱠᱚᱣᱟ, ᱩᱱᱠᱩ ᱫᱚᱠᱚ